ᱡᱚᱛᱚ ᱦᱚᱲ ᱫᱟᱠᱟ ᱵᱚᱱ ᱡᱚᱢ ᱠᱮᱫᱟ ᱥᱮ ᱵᱟᱝ? ᱡᱚᱢ ᱠᱮᱫᱟ ᱵᱚᱱ ᱥᱮ ᱵᱟᱝ? ᱡᱚᱢ ᱠᱟᱜ ᱜᱮᱭᱟ ᱵᱚᱱ᱾ ᱞᱟᱡ ᱵᱤ ᱵᱚᱱ ᱡᱚᱢ ᱠᱮᱫᱟ᱾ ᱴᱷᱤᱠ ᱜᱮᱭᱟ᱾ ᱮᱱᱟᱱ ᱥᱮᱛᱟᱜ ᱠᱷᱚᱱ ᱟᱵᱚ ᱫᱚ ᱟᱛᱢᱤᱠ ᱡᱤᱵᱚᱱ ᱨᱮᱭᱟᱜ ᱡᱚᱢ ᱵᱚᱱ ᱡᱚᱢ ᱟᱹᱜᱩ ᱠᱮᱫᱟ᱾ ᱟᱨ ᱱᱤᱛ ᱛᱤᱠᱤᱱ ᱵᱮᱞᱟ ᱟᱵᱚ ᱫᱚ ᱦᱚᱲᱢᱚ ᱥᱮᱭᱟᱜ ᱡᱚᱢ ᱦᱚᱸᱵᱚᱱ ᱡᱚᱢ ᱠᱮᱫᱟ᱾ ᱟᱨ ᱚᱱᱟᱛᱮ ᱤᱧ ᱟᱥᱤᱧ ᱫᱚᱦᱚᱭᱮᱫᱟ, ᱱᱤᱛᱚᱜ ᱫᱚ ᱟᱵᱚ ᱫᱚ ᱚᱠᱟᱴᱟᱜ ᱴᱮᱱᱥᱚᱱ ᱵᱤᱱᱫᱷᱟᱥ ᱮᱠᱫᱚᱢ ᱟᱨᱟᱢ ᱛᱮᱵᱚᱱ ᱫᱩᱲᱩᱵ ᱫᱟᱲᱮᱭᱟᱜᱼᱟ, ᱟᱨᱟᱢ ᱛᱮᱵᱚᱱ ᱟᱸᱡᱚᱢ ᱫᱟᱲᱮᱭᱟᱜᱼᱟ ᱤᱥᱚᱨᱟᱜ ᱠᱟᱛᱷᱟ, ᱟᱨᱟᱢ ᱛᱮᱵᱚᱱ ᱜᱟᱯᱟᱞᱢᱟᱨᱟᱣ ᱫᱟᱲᱮᱭᱟᱜᱼᱟ, ᱟᱨ ᱚᱱᱠᱟᱛᱮ ᱤᱥᱚᱨ ᱵᱚᱱ ᱥᱟᱨᱦᱟᱣᱮᱭᱟ᱾ ᱚᱱᱟᱛᱮ ᱤᱥᱚᱨ ᱜᱮ ᱥᱟᱨᱦᱟᱣ ᱫᱮ ᱠᱟᱱᱟ᱾ ᱛᱮᱦᱮᱧ ᱱᱚᱰᱮ ᱛᱤᱱᱟᱹᱜ ᱵᱚᱱ ᱡᱟᱨᱣᱟ ᱟᱠᱟᱱ, ᱥᱩᱨ ᱟᱨ ᱥᱟᱺᱜᱤᱧ ᱠᱷᱚᱱ ᱵᱚᱱ ᱦᱮᱡ ᱡᱟᱨᱣᱟ ᱟᱠᱟᱱ, ᱡᱚᱛᱚ ᱠᱚᱜᱮ ᱤᱥᱚᱨ ᱜᱮ ᱥᱟᱨᱦᱟᱣ ᱠᱚᱢᱟ᱾ ᱟᱫᱚ ᱛᱮᱦᱮᱧ ᱯᱨᱳᱜᱨᱟᱢ ᱞᱮᱠᱟᱛᱮ ᱟᱵᱚᱣᱟᱜ ᱥᱚᱢᱚᱭ ᱠᱚᱫᱚ ᱱᱚᱰᱮ ᱪᱟᱞᱟᱣ ᱯᱟᱨᱚᱢᱮᱱᱟ, ᱥᱮ ᱤᱧᱟᱹᱜ ᱥᱚᱢᱚᱭ ᱵᱤᱥᱮᱥ ᱠᱟᱭᱛᱮ ᱱᱤᱛᱚᱜ 2ᱴᱟ ᱠᱷᱚᱱ ᱯᱟᱨᱚᱢᱮᱱᱟ᱾ ᱟᱫᱚ ᱚᱱᱟ ᱤᱭᱟᱹᱛᱮ ᱟᱞᱚᱵᱚᱱ ᱧᱮᱞ ᱢᱟ ᱥᱚᱢᱚᱭ ᱫᱚ, ᱤᱧ ᱟᱹᱰᱤ ᱩᱥᱟᱹᱨᱟ ᱛᱮᱜᱮ ᱱᱟᱦᱟᱜ ᱢᱩᱪᱟᱹᱫ ᱛᱟᱵᱚᱱᱟ, ᱠᱟᱨᱚᱱ ᱤᱧᱟᱹᱜ ᱯᱨᱳᱜᱨᱟᱢ ᱛᱟᱭᱚᱢ ᱨᱮ ᱟᱨᱦᱚᱸ ᱢᱤᱫ ᱵᱟᱨ ᱯᱨᱳᱜᱨᱟᱢ ᱠᱚ ᱢᱮᱱᱟᱜᱼᱟ, ᱧᱮᱞᱮᱫ ᱠᱟᱱᱟ ᱯᱨᱳᱜᱨᱟᱢ ᱥᱤᱴ ᱨᱮ, ᱟᱨ ᱩᱱᱠᱩ ᱠᱚᱦᱚᱸ ᱟᱵᱚ ᱥᱚᱢᱚᱭ ᱮᱢᱟ ᱠᱚ ᱡᱟᱹᱨᱩᱲ ᱢᱮᱱᱟᱜ ᱛᱟᱵᱚᱱᱟ᱾ ᱚᱱᱟ ᱤᱭᱟᱹᱛᱮ ᱩᱥᱟᱹᱨᱟ ᱜᱤᱧ ᱪᱟᱵᱟᱭ ᱛᱟᱵᱚᱱᱟ ᱱᱟᱦᱟᱜ᱾ ᱟᱫᱚ ᱥᱟᱹᱨᱤᱜᱮ ᱛᱮᱦᱮᱧ ᱮᱱᱟᱱ ᱥᱮᱛᱟᱜ ᱠᱷᱚᱱ ᱟᱵᱚ ᱤᱥᱚᱨᱟᱜ ᱠᱟᱛᱷᱟ ᱟᱸᱡᱚᱢ ᱟᱹᱜᱩ ᱟᱹᱜᱩ ᱛᱮ ᱱᱤᱛ ᱦᱟᱹᱵᱤᱡ ᱛᱮᱵᱚᱱ ᱦᱮᱡ ᱥᱮᱴᱮᱨᱮᱱᱟ ᱟᱨ ᱵᱚᱱ ᱟᱸᱡᱚᱢ ᱟᱹᱜᱩ ᱠᱮᱫᱟ, ᱟᱨ ᱟᱹᱰᱤ ᱩᱛᱟᱹᱨ ᱫᱟᱢᱟᱱᱟᱜ ᱤᱥᱚᱨᱟᱜ ᱠᱟᱛᱷᱟ ᱠᱚᱵᱚᱱ ᱪᱮᱫ ᱟᱹᱜᱩ ᱠᱮᱫᱟ ᱥᱮᱵᱚᱱ ᱟᱸᱡᱚᱢ ᱠᱮᱫᱟ᱾ ᱚᱱᱟᱛᱮ ᱤᱧ ᱥᱮᱫ ᱠᱷᱚᱱ ᱦᱚᱸ ᱟᱭᱢᱟ ᱥᱟᱨᱦᱟᱣ ᱤᱧ ᱮᱢᱟᱵᱚᱱ ᱠᱟᱱᱟ᱾ ᱟᱨᱦᱚᱸ ᱱᱤᱛᱚᱜ ᱢᱩᱪᱟᱹᱫ ᱚᱠᱛᱮ ᱨᱮ ᱫᱮᱞᱟ ᱛᱷᱚᱲᱟ ᱜᱟᱱ ᱠᱷᱟᱴᱚ ᱛᱮ ᱤᱥᱚᱨᱟᱜ ᱠᱟᱛᱷᱟ ᱵᱚᱱ ᱟᱵᱚ ᱵᱚᱱ ᱧᱮᱞᱟᱵᱚᱱ ᱟᱨ ᱪᱮᱫᱟᱵᱚᱱ᱾ ᱤᱥᱚᱨ ᱵᱟᱵᱟ ᱛᱮᱦᱮᱧ ᱱᱤᱭᱟᱹ ᱥᱚᱢᱚᱭ, ᱱᱤᱭᱟᱹ ᱚᱠᱛᱮ ᱨᱮ ᱪᱮᱫ ᱮ ᱜᱟᱯᱟᱞᱢᱟᱨᱟᱣ ᱵᱚᱱ ᱞᱟᱹᱜᱤᱫ ᱤᱭᱟᱹᱛᱮ᱾ ᱟᱫᱚ ᱚᱱᱟ ᱤᱭᱟᱹᱛᱮ ᱤᱥᱚᱨᱟᱜ ᱠᱟᱛᱷᱟ ᱵᱚᱱ ᱧᱮᱞᱟᱵᱚᱱ᱾ ᱛᱮᱦᱮᱧ ᱵᱚᱱ ᱧᱮᱞ ᱠᱮᱫᱟ ᱱᱚᱰᱮ ᱴᱚᱯᱤᱠ ᱞᱮᱠᱟᱛᱮ ᱡᱮᱥᱟᱭᱟ ᱱᱟᱵᱤ ᱥᱟᱴᱤ ᱦᱟᱹᱴᱤᱧ ᱨᱮᱭᱟᱜ ᱟᱨ ᱢᱤᱫ ᱠᱟᱹᱞᱤ ᱥᱟᱱᱛᱟᱞᱤ ᱛᱮ ᱱᱚᱝᱠᱟᱧ ᱯᱟᱲᱦᱟᱣ ᱟᱵᱚᱱᱟ, ᱟᱨ ᱟᱵᱚ ᱟᱯᱟᱱ ᱟᱹᱯᱤᱱ ᱯᱟᱹᱨᱥᱤ ᱛᱮ ᱡᱟᱦᱟᱸᱭ ᱜᱮ ᱡᱟᱦᱟᱸᱴᱟᱜ ᱯᱟᱹᱨᱥᱤ ᱵᱚᱱ ᱟᱹᱜᱩ ᱟᱠᱟᱫ ᱚᱱᱟ ᱛᱮᱵᱚᱱ ᱧᱮᱞᱟᱵᱚᱱ᱾ ᱡᱮᱥᱟᱭᱟ ᱱᱟᱵᱤ 60 ᱟᱨ ᱯᱟᱹᱦᱤᱞ ᱠᱟᱹᱞᱤ ᱯᱟᱲᱦᱟᱣ ᱟᱸᱡᱚᱢ ᱵᱚᱱᱟᱹᱧ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱵᱮᱨᱮᱫ ᱢᱮ, ᱡᱷᱟᱞᱠᱟᱣ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱟᱨ ᱢᱤᱫ ᱫᱚᱢ, ᱵᱮᱨᱮᱫ ᱢᱮ, ᱡᱷᱟᱞᱠᱟᱣ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱫᱮᱞᱟ ᱥᱟᱱᱟᱢ ᱠᱚ ᱢᱮᱫ ᱵᱚᱱ ᱡᱟᱹᱯᱤᱫᱟ ᱟᱨ ᱤᱧ ᱠᱷᱟᱴᱚ ᱛᱮ ᱯᱨᱚᱵᱷᱩ ᱴᱷᱮᱱ ᱤᱧ ᱠᱚᱭ ᱛᱟᱵᱚᱱᱟ᱾ ᱢᱟᱱ ᱟᱨ ᱢᱚᱦᱤᱢᱟ ᱛᱮ ᱯᱮᱨᱮᱡ ᱟᱠᱟᱱ ᱪᱚᱴ ᱨᱮ ᱥᱟᱱᱟᱢ ᱫᱟᱲᱮ ᱡᱤᱣᱤ ᱤᱥᱚᱨ ᱵᱟᱵᱟ, ᱜᱩᱱ ᱢᱟᱱ ᱟᱨ ᱡᱚᱦᱟᱨ ᱞᱮ ᱮᱢᱟᱢ ᱠᱟᱱᱟ ᱯᱨᱚᱵᱷᱩ, ᱱᱤᱭᱟᱹ ᱥᱚᱢᱚᱭ ᱟᱨ ᱱᱤᱭᱟᱹ ᱚᱠᱛᱮ ᱨᱮ᱾ ᱪᱮᱫᱟᱜ ᱡᱮ ᱯᱨᱚᱵᱷᱩ, ᱟᱢ ᱫᱚ ᱮᱱᱟᱱ ᱥᱮᱛᱟᱜ ᱠᱷᱚᱱ ᱱᱤᱛ ᱦᱟᱹᱵᱤᱡ ᱛᱮ ᱟᱞᱮ ᱡᱚᱛᱚ ᱠᱚ ᱛᱩᱞᱩᱡ ᱮᱢ ᱛᱟᱦᱮᱸᱭᱮᱱᱟ ᱵᱟᱵᱟ᱾ ᱟᱨ ᱯᱨᱚᱵᱷᱩ, ᱟᱢᱨᱮᱱ ᱵᱤᱵᱷᱤᱱᱱᱚ ᱚᱱᱠᱟᱱ ᱫᱟᱥ ᱟᱨ ᱫᱟᱥᱤ ᱦᱚᱛᱮ ᱛᱮ ᱯᱨᱚᱵᱷᱩ ᱟᱢᱟᱜ ᱠᱟᱛᱷᱟ ᱠᱚᱞᱮ ᱜᱟᱯᱟᱞᱢᱟᱨᱟᱣ ᱠᱮᱫᱟ, ᱟᱨ ᱞᱮ ᱟᱸᱡᱚᱢ ᱠᱮᱫᱟ, ᱟᱨ ᱞᱮ ᱜᱟᱸᱰᱚᱱ ᱠᱮᱫᱟ ᱯᱨᱚᱵᱷᱩ᱾ ᱚᱱᱟᱛᱮ ᱟᱹᱰᱤ ᱩᱛᱟᱹᱨ ᱥᱟᱨᱦᱟᱣ ᱞᱮ ᱮᱢᱟᱢ ᱠᱟᱱᱟ᱾ ᱵᱟᱵᱟ ᱤᱥᱥᱚᱨ, ᱟᱢ ᱫᱚ ᱪᱚᱴ ᱨᱮᱱ ᱥᱚᱱᱚᱛ ᱩᱛᱟᱹᱨ ᱤᱥᱥᱚᱨ ᱠᱟᱱᱟᱢ, ᱟᱞᱮ ᱫᱚ ᱠᱟᱹᱭ ᱢᱟᱱᱣᱟ ᱠᱟᱱᱟᱞᱮ ᱯᱨᱚᱵᱷᱩ ᱡᱤᱥᱩ᱾ ᱟᱢ ᱥᱟᱢᱟᱝ ᱨᱮ ᱯᱨᱚᱵᱷᱩ ᱟᱞᱮ ᱛᱤᱸᱜᱩ ᱨᱮᱭᱟᱜ ᱡᱳᱜᱽᱜᱚ ᱥᱮ ᱞᱮᱠ ᱞᱮ ᱵᱟᱝ ᱠᱟᱱᱟ᱾ ᱟᱞᱮ ᱠᱚᱣᱟᱜ ᱠᱟᱹᱭ ᱟᱨ ᱜᱷᱟᱹᱴᱤᱢ ᱥᱟᱵ ᱞᱮᱠᱟ ᱫᱷᱩᱲᱤ ᱵᱟᱨᱟᱠ ᱚᱴᱟᱝ ᱞᱮᱠ ᱞᱮ ᱛᱟᱦᱮᱸ ᱠᱟᱱᱟ᱾ ᱢᱮᱱᱠᱷᱟᱱ ᱟᱢᱟᱜ ᱵᱤᱱ ᱢᱩᱪᱟᱹᱫ ᱫᱩᱞᱟᱹᱲ ᱛᱮᱢ ᱫᱩᱞᱟᱹᱲ ᱟᱠᱟᱫ ᱞᱮᱭᱟ ᱟᱨ ᱟᱢ ᱨᱮᱱ ᱜᱤᱫᱽᱨᱟᱹ ᱦᱩᱭᱩᱜ ᱨᱮ ᱮᱠᱛᱤᱨᱮᱢ ᱮᱢᱟᱫ ᱞᱮᱭᱟ ᱵᱟᱵᱟ᱾ ᱯᱨᱚᱵᱷᱩ, ᱚᱱᱟᱛᱮ ᱱᱤᱭᱟᱹ ᱚᱠᱛᱮ, ᱱᱤᱭᱟᱹ ᱥᱚᱢᱚᱭ ᱨᱮ ᱯᱨᱚᱵᱷᱩ, ᱛᱤᱱᱟᱹᱜ ᱞᱮ ᱡᱟᱨᱣᱟ ᱟᱠᱟᱱ ᱱᱚᱰᱮ, ᱠᱟᱹᱴᱤᱡ ᱠᱷᱚᱱ ᱞᱟᱹᱴᱩ ᱯᱨᱚᱵᱷᱩ, ᱟᱞᱮ ᱥᱟᱱᱟᱢ ᱠᱚ ᱟᱢ ᱴᱷᱮᱱ ᱞᱮ ᱡᱤᱢᱟᱹᱭᱮᱱᱟ ᱵᱟᱵᱟ᱾ ᱯᱨᱚᱵᱷᱩ, ᱟᱢ ᱥᱚᱱᱚᱛ ᱡᱤᱣᱤ ᱦᱚᱛᱮ ᱛᱮ ᱟᱹᱭᱩᱨ ᱥᱩᱛᱩᱜ ᱞᱮᱢ, ᱟᱞᱮᱭᱟᱜ ᱢᱚᱱ ᱚᱱᱛᱚᱨ ᱠᱚ ᱡᱷᱤᱡ ᱛᱟᱞᱮ ᱢᱮ ᱯᱨᱚᱵᱷᱩ ᱡᱤᱥᱩ, ᱟᱨ ᱚᱱᱠᱟᱛᱮ ᱟᱢᱟᱜ ᱠᱟᱛᱷᱟ ᱠᱚᱞᱮ ᱵᱩᱡᱷᱟᱹᱣ ᱫᱟᱲᱮᱭᱟᱜ ᱞᱟᱹᱜᱤᱫ ᱛᱮ ᱥᱮᱨᱢᱟ ᱠᱷᱚᱱ ᱵᱩᱫ ᱟᱹᱠᱤᱞ ᱜᱮᱭᱟᱱ ᱮᱢᱟ ᱞᱮ ᱢᱮ᱾ ᱵᱟᱵᱟ ᱤᱥᱥᱚᱨ, ᱟᱢ ᱨᱮᱱ ᱜᱤᱫᱽᱨᱟᱹ ᱞᱮᱠᱟᱛᱮ ᱱᱚᱰᱮ ᱛᱤᱸᱜᱩ ᱟᱠᱟᱱ ᱯᱨᱚᱵᱷᱩ, ᱤᱧ ᱱᱤᱡᱚᱨ ᱟᱨ ᱵᱟᱹᱯᱩᱲᱤ ᱜᱮ ᱵᱟᱵᱟ ᱯᱨᱚᱵᱷᱩ ᱡᱤᱥᱩ, ᱟᱢ ᱴᱷᱮᱱ ᱡᱤᱢᱟᱹᱜ ᱠᱟᱱᱟ, ᱴᱮᱦᱟᱴᱚᱜ ᱠᱟᱹᱱᱟᱹᱧ, ᱵᱷᱚᱨᱥᱟᱜ ᱠᱟᱹᱱᱟᱹᱧ ᱵᱟᱵᱟ᱾ ᱤᱧᱟᱹᱜ ᱟᱲᱟᱝ, ᱤᱧᱟᱹᱜ ᱢᱚᱪᱟ, ᱤᱧᱟᱹᱜ ᱞᱩᱴᱤ ᱡᱚᱛᱚ ᱫᱚ ᱟᱢ ᱴᱷᱮᱱ ᱡᱤᱢᱟᱹᱭᱮᱫᱟ ᱯᱨᱚᱵᱷᱩ᱾ ᱟᱢ ᱜᱮ ᱫᱮ ᱨᱚᱲ ᱦᱚᱪᱚᱧ ᱢᱮ ᱵᱟᱵᱟ᱾ ᱟᱨ ᱱᱚᱰᱮ ᱛᱤᱱᱟᱹᱜ ᱞᱮ ᱫᱩᱲᱩᱵ ᱟᱠᱟᱱ ᱟᱢ ᱨᱮᱱ ᱜᱤᱫᱽᱨᱟᱹ ᱠᱚ ᱥᱟᱱᱟᱢ ᱠᱚ ᱯᱨᱚᱵᱷᱩ ᱡᱮᱢᱚᱱ ᱟᱢ ᱞᱮ ᱥᱟᱨᱦᱟᱣ ᱥᱮᱨᱮᱧ ᱫᱟᱲᱮᱭᱟᱜ᱾ ᱱᱚᱣᱟ ᱥᱚᱢᱚᱭ, ᱱᱚᱣᱟ ᱚᱠᱛᱮ ᱟᱨ ᱤᱧᱟᱹᱜ ᱡᱚᱛᱚ ᱱᱚᱣᱟ ᱫᱟᱢᱟᱱᱟᱜ ᱠᱟᱛᱷᱟ ᱠᱚ ᱡᱚᱛᱚ ᱟᱢ ᱴᱷᱮᱱ ᱡᱤᱢᱟᱹ ᱠᱟᱛᱮ ᱠᱚᱭ ᱠᱮᱫᱟ ᱞᱮ ᱵᱟᱵᱟ ᱵᱟᱧᱪᱟᱣᱤᱡ ᱱᱟᱥᱟᱨᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱮᱞᱟ ᱱᱤᱭᱟᱹ ᱚᱠᱛᱮ ᱨᱮ ᱱᱚᱰᱮ ᱵᱚᱱ ᱧᱮᱞ ᱠᱮᱫᱟ ᱟᱨ ᱴᱚᱯᱤᱠ ᱞᱮᱠᱟᱛᱮ ᱱᱚᱰᱮ ᱚᱞ ᱟᱠᱟᱱᱟ ᱱᱚᱣᱟ ᱯᱨᱳᱜᱨᱟᱢ ᱥᱤᱴ ᱨᱮ᱾ ᱪᱮᱫ ᱢᱮᱱᱮᱫ ᱠᱟᱱᱟ ᱚᱸᱰᱮ ᱫᱚ? ᱵᱮᱨᱮᱫ ᱢᱮ ᱢᱮᱱᱮᱫ ᱠᱟᱱᱟ ᱟᱨ ᱢᱟᱨᱥᱟᱞᱚᱜ ᱢᱮ᱾ ᱡᱮᱥᱟᱭᱟ 60 ᱦᱟᱹᱴᱤᱧ ᱨᱮᱭᱟᱜ ᱟᱨ 1 ᱠᱟᱹᱞᱤ ᱨᱮᱵᱚᱱ ᱧᱮᱞ ᱠᱮᱫᱟ᱾ ᱥᱟᱹᱨᱤᱜᱮ ᱱᱚᱰᱮ ᱛᱮᱦᱮᱧ ᱫᱚ ᱱᱚᱣᱟ ᱵᱤᱥᱮᱥ ᱠᱟᱛᱷᱟ ᱫᱚ ᱱᱩᱠᱩ ᱡᱤᱦᱩᱫᱤ ᱠᱚᱭ ᱢᱮᱛᱟ ᱠᱚ ᱠᱟᱱᱟ, ᱤᱥᱨᱟᱭᱮᱞ ᱠᱚᱭ ᱢᱮᱛᱟ ᱠᱚ ᱠᱟᱱᱟ, ᱤᱵᱨᱤ ᱠᱚ ᱦᱚᱲᱮ ᱢᱮᱛᱟ ᱠᱚ ᱠᱟᱱᱟ, ᱯᱨᱚᱵᱷᱩ ᱡᱤᱥᱩ ᱢᱟᱹᱥᱤ ᱫᱚ ᱵᱮᱨᱮᱫ ᱢᱮ, ᱵᱮᱨᱮᱫ ᱢᱮ ᱟᱨ ᱪᱮᱫ ᱮ ᱢᱮᱛᱟᱭ ᱠᱟᱱᱟ? ᱢᱟᱨᱥᱟᱞᱚᱜ ᱢᱮ ᱥᱮ ᱡᱷᱟᱞᱠᱟᱣᱚᱜ ᱢᱮ᱾ ᱯᱟᱹᱦᱤᱞ ᱛᱮᱫᱚ ᱟᱵᱚ ᱡᱟᱦᱟᱸᱭ ᱜᱮᱵᱚᱱ ᱱᱚᱣᱟ ᱵᱚᱱ ᱢᱮᱱ ᱠᱮᱭᱟ, ᱵᱮᱨᱮᱫ ᱢᱮ ᱫᱚ ᱪᱮᱫᱟᱜ ᱵᱚᱱ ᱢᱮᱛᱟᱣ ᱠᱚᱣᱟ? ᱛᱮᱦᱮᱧ ᱥᱟᱫᱷᱟᱨᱚᱱ ᱨᱩᱯ ᱛᱮᱵᱚᱱ ᱢᱮᱱ ᱞᱮᱠᱷᱟᱱ ᱵᱮᱨᱮᱫ ᱢᱮ, ᱡᱟᱦᱟᱸᱭ ᱜᱮ ᱫᱩᱲᱩᱵ ᱟᱠᱟᱱ, ᱩᱱᱤ ᱫᱚ ᱪᱤᱠᱟ ᱦᱚᱪᱚᱭᱮ ᱵᱚᱱ ᱢᱮᱱᱟ, ᱢᱟ ᱵᱮᱨᱮᱫ ᱢᱮ, ᱢᱟ ᱛᱤᱸᱜᱩᱜ ᱢᱮ, ᱛᱚᱵᱮ ᱟᱢ ᱫᱚ ᱛᱟᱲᱟᱢ ᱢᱮ ᱟᱨ ᱟᱢ ᱫᱚ ᱠᱟᱹᱢᱤᱭ ᱢᱮ᱾ ᱤᱥᱚᱨ ᱵᱟᱵᱟ ᱩᱱᱠᱩ ᱤᱥᱨᱟᱭᱮᱞ ᱠᱚ, ᱡᱤᱦᱩᱫᱤ ᱠᱚᱦᱚᱸ ᱚᱱᱟ ᱠᱟᱛᱷᱟᱭ ᱢᱮᱛᱟ ᱠᱚ ᱠᱟᱱᱟ ᱡᱮ ᱟᱢ ᱫᱚ ᱵᱮᱨᱮᱫ ᱢᱮ, ᱟᱯᱮ ᱫᱚ ᱵᱮᱨᱮᱫ ᱯᱮ ᱟᱨ ᱛᱤᱸᱜᱩᱜ ᱯᱮ, ᱟᱨ ᱛᱤᱸᱜᱩ ᱠᱟᱛᱮ ᱟᱯᱮ ᱫᱚ ᱤᱥᱚᱨᱟᱜ ᱴᱷᱚᱱᱚᱠ ᱫᱚ ᱟᱯᱮ ᱫᱚ ᱥᱚᱫᱚᱨ ᱯᱮ, ᱚᱱᱟᱭ ᱢᱮᱱᱮᱫ ᱠᱟᱱᱟ᱾ ᱥᱟᱹᱨᱤ ᱠᱟᱱ ᱜᱮᱭᱟ, ᱛᱮᱦᱮᱧ ᱤᱥᱨᱟᱭᱮᱞ ᱠᱚ ᱞᱟᱹᱜᱤᱫ ᱛᱮ ᱟᱵᱚ ᱵᱚᱱ ᱵᱟᱰᱟᱭ ᱜᱮᱭᱟ, ᱥᱚᱥᱛᱚᱨ ᱨᱮ ᱚᱞ ᱟᱠᱟᱱᱟ ᱯᱩᱥᱴᱟᱹᱣ ᱛᱮ, ᱤᱥᱚᱨ ᱵᱟᱵᱟ ᱫᱚ ᱤᱥᱨᱟᱭᱮᱞ ᱠᱚ ᱞᱟᱹᱜᱤᱫ ᱛᱮ, ᱤᱥᱚᱨ ᱵᱟᱵᱟ ᱫᱚ ᱩᱱᱠᱩ ᱡᱤᱦᱩᱫᱤ ᱠᱚ ᱞᱟᱹᱜᱤᱫ ᱛᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱠᱩᱞ ᱞᱮᱫᱮᱭᱟ᱾ 2000 ᱵᱚᱪᱷᱚᱨ ᱞᱟᱦᱟᱨᱮ ᱵᱮᱛᱞᱮᱦᱮᱢ ᱱᱚᱜᱚᱨ ᱨᱮ ᱚᱠᱟᱴᱟᱜ ᱡᱤᱥᱩ ᱢᱟᱹᱥᱤ ᱩᱱᱤ ᱫᱚᱭ ᱡᱟᱱᱟᱢ ᱞᱮᱱ᱾ ᱟᱨ ᱩᱱᱠᱩ ᱫᱚ ᱤᱥᱚᱨ ᱵᱟᱵᱟ ᱫᱚ ᱩᱱᱠᱩ ᱠᱚ ᱞᱟᱹᱜᱤᱫ ᱛᱮ ᱟᱹᱰᱤ ᱢᱟᱨᱟᱝ ᱫᱟᱭ, ᱟᱹᱰᱤ ᱢᱟᱨᱟᱝ ᱫᱟᱭᱟ, ᱟᱹᱰᱤ ᱢᱟᱨᱟᱝ ᱫᱩᱞᱟᱹᱲ, ᱟᱹᱰᱤ ᱢᱟᱨᱟᱝ ᱩᱱᱠᱩ ᱞᱟᱹᱜᱤᱫ ᱛᱮ ᱪᱮᱫ ᱛᱟᱦᱮᱸ ᱠᱟᱱ ᱛᱟᱭᱟ? ᱨᱮᱥᱯᱚᱱᱥᱤᱵᱤᱞᱤᱴᱤ᱾ ᱟᱨ ᱚᱱᱟᱛᱮ ᱤᱥᱚᱨ ᱵᱟᱵᱟ ᱫᱚ ᱩᱱᱠᱩ ᱠᱚ ᱞᱟᱹᱜᱤᱫ ᱛᱮ ᱦᱮᱡ ᱠᱟᱛᱮ ᱱᱚᱣᱟ ᱡᱮᱥᱟᱭ ᱱᱟᱵᱤ ᱫᱚᱭ ᱢᱮᱛᱟᱭ ᱠᱟᱱᱟ, ᱢᱟ ᱩᱱᱠᱩ ᱡᱤᱦᱩᱫᱤ ᱠᱚᱫᱚ, ᱢᱟ ᱩᱱᱠᱩ ᱤᱥᱨᱟᱭᱮᱞ ᱠᱚᱫᱚ ᱟᱢ ᱫᱚ ᱢᱮᱛᱟᱣ ᱠᱚ ᱢᱮ, ᱵᱮᱨᱮᱫ ᱯᱮ, ᱮᱵᱷᱮᱱᱚᱜ ᱯᱮ, ᱟᱨ ᱟᱯᱮ ᱫᱚ ᱡᱷᱟᱞᱠᱟᱣ ᱯᱮ ᱥᱮ ᱢᱟᱨᱥᱟᱞᱚᱜ ᱯᱮ, ᱚᱱᱟᱭ ᱢᱮᱛᱟ ᱠᱚ ᱠᱟᱱᱟ᱾ ᱛᱮᱦᱮᱧ ᱟᱵᱚ ᱫᱚ ᱱᱚᱣᱟ ᱥᱚᱢᱚᱭ, ᱱᱚᱣᱟ ᱚᱠᱛᱮ ᱨᱮ ᱟᱵᱚ ᱫᱚ ᱪᱮᱫ ᱵᱚᱱ ᱦᱮᱡ ᱛᱤᱭᱟᱹᱜ ᱠᱟᱜᱼᱟ? ᱟᱵᱚ ᱫᱚ ᱢᱟᱨᱟᱝ ᱫᱤᱱ ᱥᱚᱢᱚᱭ, ᱥᱮ ᱵᱟᱝ? ᱢᱟᱨᱟᱝ ᱫᱤᱱ ᱥᱚᱢᱚᱭ ᱵᱚᱱ ᱦᱮᱡ ᱛᱤᱭᱟᱹᱜ ᱠᱟᱜᱼᱟ᱾ ᱢᱟᱨᱟᱝ ᱫᱤᱱ ᱵᱚᱱ ᱢᱮᱱ ᱞᱮᱠᱷᱟᱱ ᱟᱹᱰᱤ ᱩᱛᱟᱹᱨ ᱡᱤᱱᱤᱥ ᱱᱚᱰᱮ ᱫᱚ ᱪᱤᱠᱟᱹᱜ ᱠᱟᱱᱟ? ᱢᱟᱱᱮ ᱪᱮᱫ ᱵᱚᱱ ᱢᱮᱱ ᱠᱮᱭᱟ? ᱧᱩᱢᱩᱜᱚᱜ ᱠᱟᱱᱟ᱾ ᱢᱟᱨᱟᱝ ᱫᱤᱱ ᱨᱮᱵᱚᱱ ᱢᱮᱱ ᱞᱮᱠᱷᱟᱱ ᱚᱠᱚᱭ ᱫᱚ ᱡᱚᱢ ᱧᱩ ᱨᱮᱠᱚ ᱡᱟᱹᱥᱛᱤ ᱠᱚ ᱫᱷᱮᱭᱟᱱᱟᱜᱼᱟ, ᱚᱠᱚᱭ ᱫᱚ ᱦᱚᱨᱚᱜ ᱵᱟᱸᱫᱮ ᱨᱮ ᱡᱟᱹᱥᱛᱤ ᱠᱚ ᱫᱷᱮᱭᱟᱱᱟᱜᱼᱟ, ᱚᱠᱚᱭ ᱫᱚ ᱚᱱᱠᱟ ᱜᱮ ᱢᱤᱢᱤᱫ ᱥᱟᱡᱟᱣ ᱥᱟᱯᱲᱟᱣ ᱨᱮᱠᱚ ᱫᱷᱮᱭᱟᱱᱟᱜᱼᱟ, ᱟᱨ ᱚᱠᱚᱭ ᱫᱚ ᱚᱱᱠᱟ ᱢᱤᱢᱤᱫ ᱰᱮᱠᱳᱨᱮᱥᱚᱱ ᱠᱚ, ᱢᱟᱱᱮ ᱟᱠᱚᱣᱟᱜ ᱚᱲᱟᱜ ᱫᱩᱣᱟᱹᱨ ᱥᱮ ᱜᱤᱨᱡᱟᱹ ᱠᱚ ᱥᱮ ᱮᱢᱟᱱ ᱛᱮᱭᱟᱜ ᱠᱚ ᱟᱠᱚᱣᱟᱜ ᱦᱚᱲᱢᱚ ᱥᱟᱡᱽᱵᱟᱡᱽ ᱨᱮ, ᱚᱱᱟ ᱢᱤᱫᱴᱮᱡ ᱢᱟᱨᱟᱝ ᱫᱤᱱ ᱠᱚ ᱢᱮᱛᱟᱣᱟᱜᱼᱟ᱾ ᱛᱮᱦᱮᱧ ᱢᱤᱢᱤᱫ ᱡᱟᱭᱜᱟ ᱨᱤᱧ ᱪᱟᱞᱟᱣᱱᱟ, ᱱᱚᱝᱠᱟ ᱠᱚ ᱥᱟᱡᱟᱣ ᱥᱟᱯᱲᱟᱣ ᱠᱟᱜᱼᱟ ᱟᱠᱚ ᱠᱚᱣᱟᱜ ᱚᱲᱟᱜ ᱫᱩᱣᱟᱹᱨ ᱠᱚ ᱥᱮ ᱱᱚᱝᱠᱟᱱᱟᱜ ᱢᱤᱢᱤᱫ ᱡᱟᱭᱜᱟ ᱠᱚ, ᱵᱚᱞᱮ ᱢᱮᱱ ᱠᱮᱭᱟ ᱱᱚᱸᱰᱮ ᱫᱚ ᱯᱟᱥᱮᱡ ᱟᱹᱰᱤ ᱢᱟᱨᱟᱝ ᱵᱟᱯᱞᱟ ᱦᱩᱭᱩᱜ ᱠᱟᱱᱟ ᱥᱮ ᱪᱮᱫ ᱪᱚᱝ ᱟᱹᱰᱤ ᱢᱟᱨᱟᱝ ᱯᱨᱳᱜᱨᱟᱢ ᱦᱩᱭᱩᱜ ᱠᱟᱱᱟ, ᱢᱮᱱᱠᱷᱟᱱ ᱢᱟᱨᱟᱝ ᱫᱤᱱ ᱫᱚ ᱟᱹᱣᱨᱤ ᱥᱮᱴᱮᱨᱚᱜᱼᱟ, ᱚᱱᱟ ᱞᱟᱦᱟ ᱨᱮᱜᱮ ᱩᱱᱠᱩ ᱫᱚᱠᱚ ᱪᱤᱠᱟᱹᱣ ᱠᱟᱜᱼᱟ? ᱥᱟᱡᱟᱣ ᱥᱟᱯᱲᱟᱣ ᱠᱟᱜᱼᱟ ᱠᱚ᱾ ᱛᱚ ᱢᱟᱨᱟᱝ ᱫᱤᱱ ᱵᱚᱱ ᱢᱮᱱ ᱞᱮᱠᱷᱟᱱ ᱟᱹᱰᱤ ᱩᱛᱟᱹᱨ ᱡᱤᱱᱤᱥ ᱪᱤᱠᱟᱹᱜᱼᱟ, ᱟᱵᱚ ᱫᱚᱵᱚᱱ ᱚᱸᱰᱮ ᱵᱚᱱ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱚᱱᱟ ᱫᱚ ᱪᱮᱫ ᱠᱟᱱᱟ? ᱟᱵᱚ ᱫᱚ ᱥᱟᱡᱟᱣ ᱥᱟᱯᱲᱟᱣ ᱨᱮ ᱟᱵᱚ ᱵᱚᱱ ᱥᱟᱡᱟᱣ ᱥᱟᱯᱲᱟᱜ ᱠᱟᱱᱟ᱾ ᱮᱱᱛᱮ ᱚᱠᱛᱮ ᱫᱚ ᱥᱩᱨᱩᱜ ᱠᱟᱱᱟ, ᱥᱮ ᱚᱠᱛᱮ ᱫᱚ ᱥᱩᱨ ᱮᱱᱟ, ᱟᱨ ᱚᱱᱟᱛᱮ ᱱᱤᱛᱚᱜ ᱫᱚ ᱟᱵᱚ ᱱᱤᱛ ᱠᱷᱚᱱ ᱥᱟᱯᱲᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮ ᱤᱥᱥᱚᱨ ᱵᱟᱵᱟ ᱫᱚ ᱩᱱᱠᱩ ᱡᱤᱦᱩᱫᱤ ᱠᱚ, ᱤᱥᱨᱟᱭᱮᱞ ᱠᱚᱭ ᱢᱮᱛᱟ ᱠᱚ ᱠᱟᱱᱟ, "ᱢᱟ ᱵᱮᱨᱮᱫ ᱢᱮ, ᱥᱮ ᱵᱮᱨᱮᱫ ᱯᱮ", ᱚᱱᱟᱭ ᱢᱮᱱᱮᱫ ᱠᱟᱱᱟ᱾ ᱟᱨ ᱩᱱᱤ ᱟᱡ ᱨᱮᱱ ᱱᱟᱵᱤ ᱦᱚᱛᱮ ᱛᱮ ᱩᱱᱠᱩ ᱤᱥᱨᱟᱭᱮᱞ ᱠᱚ ᱴᱷᱮᱱ ᱩᱱᱤ ᱫᱚ ᱠᱩᱞ ᱠᱟᱠᱚ ᱠᱟᱱᱟ ᱟᱨᱮ ᱢᱮᱛᱟ ᱠᱚ ᱠᱟᱱᱟ, ᱢᱟ ᱩᱱᱠᱩ ᱫᱚ ᱮᱵᱷᱮᱱ ᱦᱚᱪᱚ ᱠᱚᱢ, ᱠᱟᱨᱚᱱ ᱛᱤᱦᱤᱧ ᱱᱤᱛ ᱦᱚᱸᱠᱚ ᱩᱱᱠᱩ ᱫᱚᱠᱚ ᱡᱟᱹᱯᱤᱫ ᱟᱠᱟᱫ, ᱱᱤᱛ ᱦᱚᱸ ᱩᱱᱠᱩ ᱫᱚᱠᱚ ᱛᱷᱤᱨ ᱟᱠᱟᱱᱟ᱾ ᱵᱟᱵᱟᱧᱪᱟᱣᱤᱡ ᱚᱠᱚᱭ ᱠᱟᱱᱟᱭ, ᱚᱱᱟ ᱫᱚ ᱵᱟᱠᱚ ᱵᱟᱰᱟᱭ ᱟᱠᱟᱫ ᱛᱟᱦᱮᱱᱟ, ᱵᱟᱠᱚ ᱩᱨᱩᱢ ᱟᱠᱟᱫ ᱛᱟᱦᱮᱱᱟ᱾ ᱩᱱᱠᱩ ᱫᱚ ᱠᱚᱭᱚᱜ ᱦᱚᱨ ᱨᱮᱠᱚ ᱛᱟᱦᱮᱸ ᱠᱟᱱᱟ ᱟᱨ ᱩᱱᱠᱩ ᱫᱚ ᱚᱱᱟ ᱟᱸᱥ ᱨᱮᱜᱮ ᱠᱚ ᱛᱟᱦᱮᱸ ᱠᱟᱱᱟ᱾ ᱚᱱᱟᱛᱮ ᱤᱥᱥᱚᱨ ᱥᱮᱫ ᱠᱷᱚᱱ ᱩᱱᱤ ᱥᱯᱮᱥᱟᱞᱤ, ᱩᱱᱤ ᱫᱚ ᱵᱮᱠᱛᱤᱜᱚᱛ ᱞᱮᱠᱟᱛᱮ ᱡᱮᱥᱟᱭᱟ ᱫᱚᱭ ᱢᱮᱛᱟᱭ ᱠᱟᱱᱟ, "ᱫᱩ ᱪᱟᱞᱟᱜ ᱢᱮ ᱟᱨ ᱢᱮᱛᱟᱣ ᱠᱚᱢᱮ, ᱱᱩᱠᱩ ᱫᱚ ᱵᱮᱨᱮᱫ ᱠᱚᱢ᱾ ᱟᱨ ᱛᱤᱦᱤᱧ ᱱᱩᱠᱩ ᱵᱟᱠᱚ ᱵᱮᱨᱮᱫ ᱞᱮᱱᱠᱷᱟᱱ, ᱵᱟᱠᱚ ᱮᱵᱷᱮᱱ ᱞᱮᱱᱠᱷᱟᱱ, ᱩᱱᱤ ᱡᱤᱥᱩ ᱢᱟᱹᱥᱤ ᱫᱚ ᱵᱟᱠᱚ ᱩᱨᱩᱢ ᱫᱟᱲᱮᱣᱟᱭᱟ᱾" ᱟᱵᱚ ᱢᱚᱡᱽ ᱛᱮᱵᱚᱱ ᱵᱩᱡᱷᱟᱹᱣ ᱫᱟᱲᱮᱭᱟᱜ ᱠᱟᱱᱟ, ᱢᱟᱛᱷᱟᱭ ᱨᱮ ᱚᱞ ᱟᱠᱟᱱᱟ, ᱞᱩᱠ ᱨᱮ ᱚᱞ ᱟᱠᱟᱱᱟ, ᱟᱹᱰᱤ ᱯᱩᱥᱴᱟᱹᱣ ᱛᱮ ᱩᱱᱠᱩ ᱯᱮᱭᱟ ᱵᱷᱤᱰᱤ ᱜᱩᱯᱤ ᱦᱚᱲ ᱠᱚ ᱛᱟᱦᱮᱸ ᱠᱟᱱ, ᱩᱱᱠᱩ ᱫᱚ ᱪᱤᱠᱟᱹᱭᱮᱱᱟ ᱠᱚ? ᱩᱱᱠᱩ ᱫᱚ ᱛᱤᱨᱮ ᱥᱮᱨᱢᱟ ᱜᱩᱰᱤᱛ ᱦᱮᱡ ᱠᱟᱛᱮ ᱩᱱᱤ ᱫᱚᱭ ᱵᱷᱟᱹᱜᱤ ᱥᱚᱢᱵᱟᱫ ᱮ ᱞᱟᱹᱭᱟᱫ ᱠᱚᱣᱟ, ᱟᱨ ᱩᱱᱠᱩ ᱛᱤᱱ ᱨᱮᱠᱚ ᱟᱸᱡᱚᱢ ᱠᱮᱫᱟ, ᱵᱟᱰᱟᱭ ᱠᱮᱫᱟ, ᱟᱨ ᱩᱱᱠᱩ ᱫᱚᱠᱚ ᱪᱟᱞᱟᱣ ᱮᱱᱟ᱾ ᱩᱱᱠᱩ ᱵᱷᱤᱰᱤ ᱵᱟᱹᱜᱤ ᱦᱚᱴᱚ ᱠᱟᱛᱮ ᱩᱱᱠᱩ ᱫᱚᱠᱚ ᱚᱠᱟ ᱛᱮᱠᱚ ᱪᱟᱞᱟᱣᱱᱟ? ᱦᱟᱱᱮ ᱚᱠᱟᱨᱮ ᱵᱮᱛᱞᱮᱦᱮᱢ ᱱᱚᱜᱚᱨ ᱨᱮ ᱡᱤᱥᱩ ᱢᱟᱹᱥᱤ ᱡᱟᱱᱟᱢ ᱟᱠᱟᱱ ᱜᱟᱹᱭ ᱜᱚᱲᱟ ᱱᱟᱸᱫᱣᱟ ᱨᱮ ᱩᱱᱠᱩ ᱫᱚ ᱚᱸᱰᱮ ᱪᱟᱞᱟᱣ ᱠᱟᱛᱮ ᱠᱚ ᱥᱮᱸᱫᱽᱨᱟ ᱧᱟᱢ ᱠᱮᱫᱮᱭᱟ᱾ ᱠᱟᱨᱚᱱ ᱚᱱᱟ ᱥᱚᱱᱫᱮᱥ ᱫᱚ, ᱚᱱᱟ ᱵᱷᱟᱹᱜᱤ ᱥᱚᱢᱵᱟᱫ ᱫᱚ, ᱚᱱᱟ ᱫᱚ ᱤᱥᱥᱚᱨ ᱨᱮᱱ ᱫᱩᱛ ᱠᱚ ᱦᱚᱛᱮᱛᱮ ᱩᱱᱠᱩ ᱫᱚᱠᱚ ᱵᱟᱰᱟᱭ ᱦᱚᱪᱚᱭᱮᱱᱟ, ᱡᱟᱹᱦᱤᱨ ᱦᱚᱪᱚᱭᱮᱱᱟ᱾ ᱟᱨ ᱚᱱᱠᱟᱛᱮ ᱩᱱᱠᱩ ᱫᱚ ᱵᱮᱨᱮᱫ ᱠᱟᱛᱮ ᱠᱚ ᱪᱟᱞᱟᱣ ᱮᱱᱟ ᱚᱠᱟᱨᱮ? ᱦᱟᱱᱮ ᱫᱟᱹᱣᱤᱫ ᱱᱟᱝᱜᱽᱨᱟᱦᱟ ᱨᱮ, ᱵᱮᱛᱞᱮᱦᱮᱢ ᱱᱚᱜᱚᱨ ᱨᱮ᱾ ᱛᱚᱵᱮ ᱚᱱᱟ ᱠᱟᱛᱷᱟ ᱜᱮ ᱛᱤᱦᱤᱧ ᱱᱚᱰᱮ ᱡᱮᱥᱟᱭ ᱱᱟᱵᱤ ᱫᱚ ᱩᱱᱠᱩ ᱤᱥᱨᱟᱭᱮᱞ ᱠᱚᱫᱚᱭ ᱢᱮᱛᱟ ᱠᱚ ᱠᱟᱱᱟ, ᱡᱤᱥᱩ ᱢᱟᱹᱥᱤ ᱚᱠᱟᱨᱮ ᱡᱟᱱᱟᱢ ᱟᱠᱟᱱᱟ, ᱢᱟ ᱟᱯᱮ ᱫᱚ ᱵᱮᱨᱮᱫ ᱯᱮ, ᱱᱤᱛᱚᱜ ᱫᱚ ᱥᱚᱢᱚᱭ ᱦᱩᱭᱱᱟ ᱡᱟᱜᱽᱣᱟᱨᱚᱜ ᱥᱚᱢᱚᱭ ᱥᱮ ᱮᱵᱷᱮᱱᱚᱜ ᱥᱚᱢᱚᱭ᱾ ᱚᱱᱟᱛᱮ ᱛᱤᱦᱤᱧ ᱫᱩᱞᱟᱹᱲᱤᱭᱟᱹ ᱜᱚᱜᱚ, ᱵᱟᱵᱟ, ᱵᱚᱭᱦᱟ, ᱢᱤᱥᱨᱟ ᱠᱚ, ᱛᱮᱦᱮᱧ ᱟᱵᱚ ᱢᱟᱨᱟᱝ ᱫᱤᱱ ᱟᱛᱟᱝ ᱫᱟᱨᱟᱢ ᱥᱮᱫ ᱛᱮ ᱟᱨ ᱢᱟᱨᱟᱝ ᱫᱤᱱ ᱚᱠᱟᱴᱟᱜ ᱟᱵᱚ ᱵᱚᱱ ᱟᱸᱥ ᱡᱚᱝ ᱟᱠᱟᱱ ᱥᱮ ᱵᱚᱱ ᱠᱚᱭᱚᱜ ᱦᱚᱨ ᱟᱠᱟᱱ, ᱚᱱᱟ ᱥᱮᱫ ᱛᱮ, ᱥᱟᱡᱽᱵᱟᱡᱽ ᱥᱮᱫ ᱛᱮ ᱟᱨ ᱚᱱᱠᱟᱜᱮ ᱵᱮᱱᱟᱣ ᱥᱮᱫ ᱛᱮ, ᱫᱮᱞᱟ ᱟᱵᱚ ᱦᱚᱸᱵᱚᱱ ᱪᱤᱠᱟᱹᱜ ᱟᱵᱚᱱ, ᱟᱛᱢᱤᱠ ᱡᱤᱵᱚᱱ ᱥᱮᱫ ᱞᱮᱠᱟᱛᱮ ᱟᱵᱚ ᱵᱚᱱ ᱡᱟᱜᱽᱣᱟᱨᱚᱜ ᱢᱟ, ᱟᱵᱚ ᱵᱚᱱ ᱮᱵᱷᱮᱱᱚᱜ ᱢᱟ᱾ ᱟᱨ ᱩᱱᱤ ᱵᱟᱵᱟᱧᱪᱟᱣᱤᱡ ᱚᱠᱟᱴᱟᱜ ᱫᱚ 2 ᱵᱚᱪᱷᱚᱨ ᱞᱟᱦᱟᱨᱮ ᱡᱟᱱᱟᱢ ᱞᱮᱱ ᱵᱮᱛᱞᱮᱦᱮᱢ ᱱᱚᱜᱚᱨ ᱨᱮ ᱥᱮ ᱱᱟᱝᱜᱽᱨᱟᱦᱟ ᱨᱮ, ᱩᱱᱤ ᱫᱚ ᱡᱮᱢᱚᱱ ᱤᱧᱟᱹᱜ ᱚᱱᱛᱚᱨ ᱨᱮᱦᱚᱸᱭ ᱡᱟᱱᱟᱢᱚᱜ ᱛᱤᱦᱤᱧ, ᱟᱨ ᱚᱱᱠᱟᱛᱮ ᱤᱧ ᱵᱟᱰᱟᱭᱮ ᱡᱮ ᱱᱩᱭ ᱫᱚ ᱤᱧ ᱨᱮᱱ ᱵᱟᱵᱟᱧᱪᱟᱣᱤᱡ ᱠᱟᱱᱟᱭ ᱢᱮᱱᱛᱮ᱾ ᱩᱱᱤ ᱨᱮᱱ ᱵᱟᱵᱟᱧᱪᱤ ᱠᱟᱱᱟᱭ ᱢᱮᱱᱛᱮ᱾ ᱛᱮᱦᱮᱧ ᱟᱹᱰᱤ ᱩᱛᱟᱹᱨ ᱦᱚᱲ ᱜᱮ ᱪᱮᱫ ᱵᱚᱱ ᱪᱤᱠᱟᱹᱭᱟ? ᱟᱵᱚ ᱫᱚ ᱱᱮᱢᱥᱮᱠ ᱠᱷᱨᱤᱥᱴᱟᱱ ᱢᱮᱱᱟᱜ ᱵᱚᱱᱟ, ᱱᱚᱢᱤᱱᱟᱞ ᱠᱷᱨᱤᱥᱴᱟᱱ, ᱧᱩᱛᱩᱢ ᱛᱮ ᱤᱥᱟᱹᱭ᱾ ᱵᱟᱵᱟᱧᱪᱟᱣᱤᱡ ᱚᱠᱚᱭ ᱠᱟᱱᱟᱭ, ᱚᱠᱚᱭ ᱦᱚᱛᱮᱛᱮ ᱵᱟᱧᱪᱟᱣ ᱧᱟᱢᱚᱜᱼᱟ ᱟᱨ ᱚᱠᱚᱭ ᱵᱟᱧᱪᱟᱣ ᱫᱚᱭ ᱮᱢᱚᱜᱼᱟ, ᱚᱱᱟ ᱡᱤᱱᱤᱥ ᱫᱚ ᱛᱮᱦᱮᱧ ᱫᱚ ᱵᱟᱵᱚᱱ ᱵᱟᱰᱟᱭ ᱠᱟᱜᱼᱟ ᱥᱮ ᱵᱟᱵᱚᱱ ᱩᱨᱩᱢ ᱩᱛᱟᱹᱨ ᱠᱟᱜᱼᱟ᱾ ᱚᱱᱟᱛᱮ ᱱᱚᱰᱮ ᱡᱮᱥᱟᱭᱟ ᱱᱟᱵᱤ ᱩᱱᱠᱩ ᱫᱚᱭ ᱪᱤᱠᱟ ᱦᱚᱪᱚᱭᱮᱫ ᱠᱚᱣᱟ? ᱪᱮᱦᱟᱣᱱᱟ ᱥᱮ ᱩᱱᱠᱩ ᱫᱚᱭ ᱮᱵᱷᱮᱱ ᱦᱚᱪᱚᱭᱮᱫ ᱠᱚᱣᱟ᱾ ᱚᱱᱟᱛᱮ ᱢᱮᱛᱟᱣᱟᱭ ᱠᱟᱱᱟ, ᱢᱟ ᱵᱮᱨᱮᱫ ᱢᱮ᱾ ᱟᱨ ᱱᱚᱰᱮ ᱢᱮᱛᱟᱭ ᱠᱟᱱᱟ, ᱡᱷᱟᱞᱠᱟᱣ ᱢᱮ᱾ ᱛᱮᱦᱮᱧ ᱟᱵᱚ ᱛᱤᱱᱟᱹᱜ ᱢᱟᱹᱥᱤ ᱵᱚᱱ ᱧᱟᱢ ᱟᱠᱟᱫᱮ, ᱛᱤᱱᱟᱹᱜ ᱢᱟᱹᱥᱤ ᱵᱚᱱ ᱟᱸᱜᱚᱪ ᱟᱠᱟᱫᱮ, ᱛᱤᱱᱟᱹᱜ ᱢᱟᱹᱥᱤ ᱟᱵᱚ ᱵᱚᱱ ᱟᱛᱟᱝ ᱠᱟᱫᱟ ᱟᱵᱚ ᱚᱱᱛᱚᱨ ᱨᱮ, ᱛᱮᱦᱮᱧ ᱪᱮᱫ ᱞᱮᱠᱟ ᱟᱵᱚ ᱫᱚᱵᱚᱱ ᱡᱷᱟᱞᱠᱟᱣᱜ ᱠᱟᱱᱟ? ᱪᱮᱫ ᱞᱮᱠᱟ ᱟᱵᱚᱣᱟᱜ ᱢᱟᱨᱥᱟᱞ ᱠᱚᱫᱚ ᱟᱵᱚ ᱵᱚᱱ ᱩᱫᱩᱜ ᱮᱫ ᱠᱟᱱᱟ? ᱛᱮᱦᱮᱧ ᱟᱹᱰᱤ ᱢᱟᱨᱟᱝ ᱵᱟᱭᱵᱮᱞ ᱜᱮᱭᱟᱱᱤ ᱦᱚᱲᱮ ᱢᱮᱱᱮᱫ ᱠᱟᱱᱟ, ᱛᱮᱦᱮᱧ ᱡᱤᱥᱩ ᱢᱟᱹᱥᱤ ᱫᱚ ᱦᱚᱲ ᱫᱚ ᱵᱟᱠᱚ ᱧᱮᱞᱮ ᱠᱟᱱᱟ ᱥᱮ ᱵᱟᱠᱚ ᱧᱮᱞ ᱟᱠᱟᱫᱮᱭᱟ, ᱵᱟᱵᱟᱧᱪᱩᱭ ᱚᱠᱚᱭ ᱠᱟᱱᱟᱭ? ᱠᱟᱨᱚᱱ ᱛᱮᱦᱮᱧ ᱡᱮᱨᱩᱥᱟᱞᱮᱢ ᱫᱚ ᱵᱟᱵᱚᱱ ᱥᱮᱱ ᱟᱠᱟᱱᱟ ᱟᱵᱚ ᱠᱚᱫᱚ᱾ ᱩᱱᱠᱩ ᱫᱚᱠᱚ ᱧᱮᱞᱮᱫ ᱵᱚᱱᱟ ᱚᱠᱚᱭ? ᱟᱢ ᱟᱨ ᱤᱧ ᱠᱚ ᱧᱮᱞᱮᱫ ᱵᱚᱱᱟ ᱟᱹᱨᱥᱤ ᱞᱮᱠᱟᱛᱮ, ᱥᱮ ᱚᱠᱟᱴᱟᱜ ᱢᱤᱫᱴᱮᱡ ᱯᱳᱥᱴᱟᱨ ᱞᱮᱠᱟ ᱵᱚᱱ ᱞᱟᱜᱟᱣᱮᱫ ᱠᱟᱱ, ᱡᱟᱦᱟᱸ ᱨᱮ ᱰᱟᱦᱟᱨ ᱵᱚᱱ ᱧᱮᱞᱮᱫ ᱠᱷᱟᱱ, ᱦᱚ, ᱱᱚᱰᱮ ᱫᱚ ᱟᱹᱰᱤ ᱢᱚᱡᱽ ᱯᱳᱥᱴᱟᱨ ᱠᱚ ᱚᱞ ᱟᱠᱟᱫᱼᱟ, ᱦᱮᱸ, ᱱᱚᱰᱮ ᱫᱚ ᱢᱚᱡᱽ ᱢᱤᱫᱴᱮᱡ ᱤᱱᱥᱴᱤᱴᱤᱭᱩᱥᱚᱱ ᱠᱚ ᱵᱮᱱᱟᱣ ᱟᱠᱟᱫᱼᱟ, ᱱᱚᱰᱮ ᱫᱚ ᱢᱚᱡᱽ ᱢᱤᱫᱴᱮᱡ ᱟᱹᱠᱤᱞᱟᱱ ᱡᱟᱭᱜᱟ ᱠᱟᱱᱟ, ᱱᱚᱰᱮ ᱢᱤᱫᱴᱮᱡ ᱢᱚᱡᱽ ᱠᱟᱢᱟᱣ ᱞᱮᱠᱟᱱ ᱡᱟᱭᱜᱟ ᱠᱟᱱᱟ᱾ ᱚᱱᱟ ᱢᱤᱫᱴᱮᱡ ᱪᱮᱫ ᱵᱚᱱ ᱧᱮᱞᱟ? ᱟᱵᱚ ᱫᱚ ᱯᱳᱥᱴᱟᱨ ᱵᱚᱱ ᱧᱮᱞᱟ᱾ ᱚᱱᱮ ᱚᱱᱠᱟ ᱜᱮ ᱛᱮᱦᱮᱧ ᱩᱱᱠᱩ ᱵᱟᱨᱦᱮ ᱨᱮᱱ ᱦᱚᱲ ᱫᱚ ᱪᱤᱠᱟᱹᱭᱮᱫ ᱵᱚᱱᱟ ᱠᱚ? ᱟᱵᱚ ᱫᱚ ᱛᱮᱦᱮᱧ ᱟᱵᱚ ᱠᱚ ᱯᱟᱲᱦᱟᱣᱮᱫ ᱵᱚᱱᱟ, ᱟᱢ ᱟᱨ ᱤᱧ ᱟᱯᱟᱱ ᱟᱹᱯᱤᱱ ᱠᱚ ᱯᱟᱲᱦᱟᱣᱮᱫ ᱵᱚᱱᱟ᱾ ᱟᱨ ᱚᱱᱠᱟᱛᱮ ᱛᱤᱱᱨᱮ ᱟᱵᱚ ᱚᱱᱟ ᱢᱟᱨᱥᱟᱞ ᱵᱚᱱ ᱡᱷᱟᱞᱠᱟᱣᱟ ᱡᱮ ᱱᱩᱠᱩᱣᱟᱜ ᱢᱟᱨᱥᱟᱞ ᱫᱚ ᱢᱚᱡᱽ ᱜᱮᱭᱟ, ᱵᱷᱟᱜᱮ ᱜᱮᱭᱟ, ᱟᱨ ᱩᱱᱠᱩ ᱴᱷᱮᱱ ᱫᱚ ᱵᱷᱟᱜᱮᱭᱟᱜ ᱢᱮᱱᱟᱜᱼᱟ, ᱛᱚ ᱛᱤᱱᱨᱮ ᱩᱱᱠᱩ ᱠᱚ ᱧᱮᱞᱟ ᱚᱱᱟ ᱵᱷᱟᱜᱮᱭᱟᱜ ᱡᱤᱱᱤᱥ, ᱩᱱᱠᱩ ᱚᱴᱳᱢᱮᱴᱤᱠ ᱪᱤᱠᱟᱹᱜ ᱟᱠᱚ? ᱢᱚᱱ ᱠᱚ ᱟᱹᱪᱩᱨ ᱛᱟᱠᱚᱣᱟ, ᱢᱚᱱ ᱠᱚ ᱯᱷᱮᱨᱟᱣ ᱛᱟᱠᱚᱣᱟ, ᱢᱚᱱ ᱠᱚ ᱵᱚᱫᱚᱞ ᱛᱟᱠᱚᱣᱟ᱾ ᱚᱱᱟᱛᱮ ᱛᱮᱦᱮᱧ ᱫᱮᱞᱟ ᱟᱵᱚ ᱦᱚᱸ ᱚᱸᱰᱮ ᱪᱮᱫ ᱞᱮᱠᱟ ᱡᱮᱥᱟᱭ ᱢᱮᱛᱟᱭ ᱠᱟᱱ, ᱚᱱᱠᱟ ᱜᱮ ᱛᱮᱦᱮᱧ ᱟᱵᱚ ᱵᱚᱱ ᱮᱵᱷᱮᱱᱚᱜ ᱢᱟ, ᱵᱮᱨᱮᱫᱚᱜ ᱢᱟ, ᱟᱨ ᱟᱵᱚ ᱵᱚᱱ ᱪᱤᱠᱟᱹᱜ ᱢᱟ? ᱢᱟᱨᱥᱟᱞᱚᱜ ᱢᱟ, ᱢᱟᱨᱥᱟᱞᱚᱜ ᱢᱟ᱾ ᱛᱮᱦᱮᱧ ᱢᱤᱫᱴᱮᱡ ᱦᱚᱲ ᱱᱚᱝᱠᱟᱭ ᱢᱮᱱᱮᱫ ᱠᱟᱱ ᱛᱟᱦᱮᱱᱟ ᱠᱟᱱᱟ, ᱚᱱᱠᱟ ᱜᱮ ᱢᱤᱫ ᱡᱟᱭᱜᱟ ᱨᱮ ᱢᱟᱨᱟᱝ ᱢᱤᱴᱤᱝ ᱥᱚᱵᱷᱟ ᱦᱩᱭᱩᱜ ᱠᱟᱱᱟ ᱱᱚᱝᱠᱟ ᱜᱮ, ᱟᱨ ᱚᱱᱟ ᱥᱚᱵᱷᱟ ᱨᱮᱫᱚ ᱟᱹᱰᱤ ᱩᱛᱟᱹᱨ ᱜᱟᱫᱮᱞ ᱦᱚᱲ ᱠᱚ ᱡᱟᱨᱣᱟ ᱞᱮᱱᱟ, ᱪᱟᱞᱟᱣ ᱞᱮᱱᱟ ᱠᱚ᱾ ᱟᱨ ᱩᱱᱠᱩ ᱫᱚ ᱠᱩᱨᱩᱢᱩᱴᱩ ᱛᱮ ᱪᱮᱫ ᱞᱮᱠᱟ ᱛᱮᱦᱮᱧ ᱟᱯᱮ ᱯᱮ ᱫᱩᱲᱩᱵ ᱟᱠᱟᱱ ᱚᱛ ᱨᱮ, ᱚᱱᱠᱟ ᱜᱮ ᱠᱩᱨᱩᱢᱩᱴᱩ ᱛᱮ ᱤᱥᱚᱨᱟᱜ ᱡᱤᱣᱮᱫ ᱠᱟᱛᱷᱟ ᱠᱚ ᱟᱸᱡᱚᱢᱮᱫ ᱠᱟᱱ ᱛᱟᱦᱮᱱᱟ᱾ ᱠᱟᱨᱚᱱ ᱩᱱᱤ ᱚᱠᱟᱴᱟᱜ ᱪᱤᱪᱤᱫ ᱮ ᱞᱟᱹᱭᱮᱫ ᱠᱟᱱ, ᱤᱥᱚᱨᱟᱜ ᱠᱟᱛᱷᱟ ᱪᱮᱫ ᱟᱠᱚ ᱠᱟᱱ, ᱱᱩᱱᱟᱹᱜ ᱜᱮ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱢᱚᱡᱽ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱥᱤᱵᱤᱞᱟ ᱦᱮᱲᱮᱢ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱜᱟᱹᱦᱤᱨ ᱤᱥᱚᱨᱟᱜ ᱠᱟᱛᱷᱟᱭ ᱞᱟᱹᱭ ᱟᱠᱚ ᱠᱟᱱᱟ, ᱮᱠᱟᱞᱛᱮ ᱢᱚᱡᱽ ᱛᱮᱠᱚ ᱟᱛᱮᱱ ᱟᱠᱟᱫ᱾ ᱛᱚ ᱚᱱᱟ ᱠᱚ ᱛᱟᱞᱟ ᱢᱩᱫᱽ ᱨᱮ ᱪᱮᱫ ᱪᱤᱠᱟᱹᱭᱮᱱᱟ? ᱢᱤᱫᱴᱮᱡ ᱜᱚᱜᱚ ᱦᱚᱲ ᱫᱚ ᱟᱹᱰᱤ ᱠᱟᱡᱟᱠ ᱜᱮ ᱩᱱᱤ ᱫᱚ ᱛᱚᱱ ᱢᱚᱱ ᱞᱟᱜᱟᱣ ᱠᱟᱛᱮ ᱟᱛᱮᱱᱮ ᱮᱦᱚᱵ ᱠᱮᱫᱟ᱾ ᱟᱨ ᱵᱟᱹᱭ ᱵᱟᱹᱭ ᱛᱮ ᱟᱭᱟᱜ ᱢᱮᱫ ᱠᱷᱚᱱ ᱢᱮᱫ ᱫᱟᱜ ᱫᱚ ᱡᱚᱨᱚ ᱮᱦᱚᱵ ᱮᱱ ᱛᱟᱭᱟ᱾ ᱟᱨ ᱴᱷᱤᱠ ᱩᱱᱤ ᱫᱚ ᱞᱟᱜᱽ ᱵᱷᱟᱜᱽ ᱢᱤᱰᱤᱞ ᱠᱚᱨᱮ ᱫᱩᱲᱩᱵ ᱠᱟᱱ ᱛᱟᱦᱮᱱᱟ, ᱟᱹᱰᱤ ᱦᱟᱱᱛᱮ ᱯᱟᱹᱪᱷᱞᱟᱹ ᱥᱮᱫ ᱦᱚᱸ ᱵᱟᱝ, ᱟᱹᱰᱤ ᱞᱟᱦᱟ ᱥᱮᱫ ᱦᱚᱸ ᱵᱟᱝ᱾ ᱟᱨ ᱚᱱᱠᱟ ᱜᱮ ᱩᱱᱤ ᱯᱨᱤᱪᱟᱨ ᱫᱚ, ᱩᱱᱤ ᱚᱠᱚᱭᱴᱟᱜ ᱵᱷᱟᱹᱜᱤ ᱥᱚᱢᱵᱟᱫ ᱮ ᱞᱟᱹᱭᱮᱫ ᱠᱟᱱ ᱫᱚ, ᱧᱮᱞ ᱧᱟᱢ ᱠᱮᱫᱮᱭᱟᱭ, ᱩᱱᱤᱭᱟᱜ ᱢᱮᱫ ᱠᱷᱚᱱ ᱫᱚ ᱢᱮᱫ ᱫᱟᱜ ᱫᱚ ᱮᱠᱟᱞᱛᱮ ᱦᱤᱰᱤᱨ ᱦᱤᱰᱤᱨ ᱡᱚᱨᱚᱜ ᱠᱟᱱ ᱛᱟᱭᱟ᱾ ᱟᱨ ᱩᱱᱤ ᱫᱚ ᱨᱩᱢᱟᱞ ᱠᱚᱛᱮ, ᱟᱭᱟᱜ ᱩᱨᱱᱤ ᱠᱚᱛᱮ ᱩᱱᱤ ᱫᱚᱭ ᱡᱚᱫᱚᱜ ᱠᱟᱱᱟᱭ᱾ ᱟᱫᱚ ᱩᱱᱤ ᱯᱨᱤᱪᱟᱨ ᱫᱚ ᱦᱩᱫᱤᱥ ᱠᱮᱫᱟ, ᱴᱷᱤᱠ ᱜᱮ, ᱤᱧᱟᱹᱜ ᱵᱷᱟᱹᱜᱤ ᱥᱚᱢᱵᱟᱫ ᱫᱚ, ᱤᱥᱚᱨᱟᱜ ᱠᱟᱛᱷᱟ ᱫᱚ ᱩᱱᱤ ᱫᱚ ᱟᱭᱟᱜ ᱢᱚᱱ ᱚᱱᱛᱚᱨ ᱨᱮ ᱵᱚᱞᱚ ᱠᱟᱣᱫᱮᱭᱟ, ᱵᱷᱤᱡᱟᱹ ᱠᱟᱣᱫᱮᱭᱟ, ᱟᱨ ᱵᱩᱡᱷᱟᱹᱣ ᱧᱟᱢ ᱠᱮᱫᱟ ᱛᱤᱦᱤᱧ ᱫᱚ ᱤᱥᱚᱨᱟᱜ ᱠᱟᱛᱷᱟ ᱪᱮᱫ ᱠᱟᱱᱟ ᱢᱮᱱᱛᱮ᱾ ᱟᱹᱰᱤ ᱠᱟᱡᱟᱠ ᱩᱱᱤ ᱦᱚᱸᱭ ᱨᱟᱹᱥᱠᱟᱹᱜ ᱠᱟᱱᱟ᱾ ᱛᱚᱵᱮ ᱩᱱᱤ ᱫᱚ ᱟᱡ ᱨᱮᱱ ᱥᱚᱸᱜᱮ ᱠᱚᱭ ᱢᱮᱛᱟᱜ ᱠᱚᱣᱟ, ᱢᱟ ᱩᱱᱤ ᱚᱠᱚᱭᱴᱟᱜ ᱢᱟᱹᱭᱡᱤᱣᱮ ᱨᱟᱜ ᱮᱫ ᱠᱟᱱ ᱛᱟᱦᱮᱸᱫ, ᱩᱱᱤ ᱫᱚ ᱛᱷᱚᱲᱟ ᱜᱟᱱ ᱠᱩᱞᱤᱭᱮ ᱯᱮ, ᱪᱮᱫ ᱤᱭᱟᱹᱛᱮ ᱩᱱᱤ ᱫᱚ ᱨᱟᱜ ᱮᱫ ᱠᱟᱱᱟᱭ᱾ ᱟᱫᱚ ᱩᱱᱤ ᱫᱚ ᱢᱤᱫ ᱦᱚᱲ ᱪᱟᱞᱟᱣ ᱠᱟᱛᱮ ᱠᱩᱞᱤ ᱠᱮᱫᱮᱭᱟ, ᱮ ᱫᱤᱫᱤ, ᱟᱢ ᱫᱚ ᱪᱮᱫᱟᱜ ᱩᱱᱟᱹᱜ ᱠᱟᱡᱟᱠ ᱫᱚᱢ ᱨᱟᱜ ᱮᱫ ᱠᱟᱱᱟ? ᱪᱮᱫ ᱠᱟᱱᱟ ᱱᱚᱣᱟ ᱨᱮᱭᱟᱜ ᱤᱭᱟᱹ ᱫᱚ? ᱪᱮᱫ ᱮᱢ ᱵᱩᱡᱷᱟᱹᱣ ᱠᱮᱫᱟ? ᱟᱫᱚᱭ ᱢᱮᱛᱟ ᱫᱮᱭᱟ, ᱪᱮᱫ ᱮ ᱢᱮᱛᱟ ᱫᱮᱭᱟ ᱵᱟᱰᱟᱭ? ᱮ ᱵᱟᱹᱵᱩ, ᱟᱹᱰᱤ ᱫᱤᱱ ᱨᱮ, ᱟᱹᱰᱤ ᱥᱮᱫᱟᱭ ᱨᱮ ᱤᱧ ᱫᱚ ᱢᱤᱫᱴᱮᱱ ᱢᱮᱨᱚᱢ ᱵᱚᱫᱟᱧ ᱟᱹᱥᱩᱞ ᱞᱮᱫᱮᱭᱟ᱾ ᱟᱹᱰᱤ ᱫᱤᱱ ᱨᱮ, ᱟᱹᱰᱤ ᱥᱮᱫᱟᱭ ᱨᱮ ᱢᱤᱫᱴᱮᱱ ᱢᱮᱨᱚᱢ ᱵᱚᱫᱟᱧ ᱟᱹᱥᱩᱞ ᱞᱮᱫᱮᱭᱟ᱾ ᱟᱨ ᱟᱹᱰᱤ ᱠᱟᱡᱟᱠ ᱤᱧ ᱫᱩᱞᱟᱹᱲ ᱫᱮ ᱠᱟᱱ ᱛᱟᱦᱮᱱᱟ, ᱟᱨ ᱟᱹᱰᱤ ᱢᱚᱴᱟ ᱛᱟᱜᱽᱲᱟ ᱛᱮ ᱦᱟᱨᱟ ᱞᱮᱱᱟᱭ᱾ ᱟᱨ ᱩᱱᱤ ᱢᱮᱨᱚᱢ ᱵᱚᱫᱟ ᱫᱚ ᱟᱹᱰᱤ ᱢᱚᱡᱽ ᱜᱮ, ᱟᱹᱰᱤ ᱪᱮᱦᱨᱟ ᱜᱮ ᱛᱟᱦᱮᱸ ᱠᱟᱱᱟᱭ᱾ ᱛᱚ ᱛᱤᱱᱨᱮ ᱩᱱᱤ ᱢᱟᱦᱟᱥᱚᱭ ᱤᱥᱚᱨᱟᱜ ᱠᱟᱛᱷᱟᱭ ᱞᱟᱹᱭᱮᱫ ᱠᱟᱱᱟᱭ, ᱟᱨ ᱩᱱᱤ ᱢᱟᱦᱟᱥᱚᱭᱟᱜ ᱚᱠᱟᱴᱟᱜ ᱢᱚᱪᱟ ᱨᱮ ᱥᱮ ᱩᱱᱤᱭᱟᱜ ᱠᱮᱣᱟ ᱨᱮ ᱢᱤᱫᱴᱮᱡ ᱚᱱᱟ ᱜᱩᱪᱩ ᱢᱮᱱᱟᱜ ᱛᱟᱭ, ᱜᱚᱫᱚᱨ ᱜᱚᱫᱚᱨ ᱜᱩᱪᱩ, ᱚᱱᱟ ᱜᱩᱪᱩ ᱫᱚ ᱨᱚᱲ ᱯᱤᱪᱷᱟᱹ ᱩᱱᱤ ᱫᱚ ᱤᱭᱟᱹ ᱠᱟᱱ ᱛᱟᱭᱟ, ᱦᱤᱞᱟᱹᱣ ᱠᱟᱱ ᱛᱟᱭᱟ ᱥᱮ ᱞᱟᱲᱟᱣ ᱠᱟᱱ ᱛᱟᱭᱟ, ᱢᱚᱡᱽ ᱜᱮ ᱚᱱᱟ ᱫᱚ᱾ ᱟᱫᱚ ᱤᱧ ᱫᱚ ᱩᱱᱤᱭᱟᱜ ᱢᱚᱪᱟ ᱧᱮᱞᱛᱮ, ᱩᱱᱤᱭᱟᱜ ᱪᱮᱦᱨᱟ ᱧᱮᱞᱛᱮ, ᱩᱱᱤᱭᱟᱜ ᱜᱩᱪᱩ ᱧᱮᱞᱛᱮ, ᱩᱱᱤ ᱟᱫ ᱠᱟᱱ ᱤᱧ ᱨᱮᱱ ᱢᱮᱨᱚᱢ ᱵᱚᱫᱟ ᱟᱹᱰᱤ ᱥᱮᱫᱟᱭ ᱨᱮ ᱚᱠᱚᱭ ᱵᱟᱝ ᱠᱚ ᱠᱩᱢᱵᱽᱲᱩ ᱠᱮᱫᱮ ᱥᱮ ᱠᱚ ᱡᱚᱢ ᱠᱮᱫᱮ, ᱤᱧ ᱫᱚ ᱩᱱᱤᱭᱟᱜ ᱫᱤᱥᱟᱹ ᱦᱮᱡ ᱟᱹᱫᱤᱧᱟ᱾ ᱩᱱᱤᱭᱟᱜ ᱪᱮᱦᱨᱟᱧ ᱧᱮᱞᱮᱫ ᱛᱮ ᱦᱟᱱᱮ ᱤᱧ ᱨᱮᱱ ᱢᱮᱨᱚᱢ ᱵᱚᱫᱟᱧ ᱫᱤᱥᱟᱹᱭᱮᱫᱮ ᱠᱟᱱᱟ᱾ ᱟᱨ ᱚᱱᱟ ᱤᱭᱟᱹᱛᱮ ᱤᱧ ᱫᱚ ᱢᱮᱫ ᱫᱟᱜ ᱫᱚ ᱤᱧ ᱫᱚ ᱵᱟᱹᱧ ᱥᱟᱢᱵᱲᱟᱣ ᱫᱟᱲᱮᱭᱟᱜᱼᱟ, ᱚᱱᱟᱛᱮ ᱡᱚᱨᱚᱜ ᱠᱟᱱ ᱛᱤᱧᱟ᱾ ᱟᱫᱚ ᱯᱟᱥᱮᱡ ᱛᱮᱦᱮᱧ ᱚᱱᱠᱟ ᱜᱮ ᱟᱵᱚ ᱠᱚᱦᱚᱸ, ᱛᱮᱦᱮᱧ ᱤᱧᱟᱹᱜ ᱜᱩᱪᱩ ᱫᱚ ᱵᱟᱹᱱᱩᱜ ᱛᱤᱧᱟ, ᱛᱟᱦᱮᱸ ᱠᱟᱱ ᱜᱮᱭᱟ, ᱠᱷᱟᱴᱚ ᱧᱚᱜ ᱦᱚᱞᱟᱫ ᱠᱤᱫᱟᱹᱧ᱾ ᱠᱟᱨᱚᱱ ᱵᱟᱝ ᱦᱤᱞᱟᱹᱜ ᱛᱤᱧᱟ ᱨᱚᱲ ᱯᱤᱪᱷᱟᱹ, ᱚᱱᱟᱛᱤᱧ ᱦᱚᱞᱟᱫ ᱥᱟᱯᱷᱟᱭᱮᱱᱟ᱾ ᱡᱤᱞᱤᱧᱚᱜ ᱛᱟᱦᱮᱱ ᱠᱷᱟᱡ ᱫᱚ ᱯᱟᱥᱮᱡ ᱚᱦᱚᱧ ᱦᱚᱞᱟᱫ ᱠᱚᱣᱟ, ᱟᱨ ᱯᱟᱥᱮᱡ ᱚᱱᱠᱟ ᱜᱮ ᱤᱧ ᱦᱚᱸ ᱦᱤᱞᱟᱹᱣ ᱠᱚᱜ ᱛᱤᱧᱟ᱾ ᱟᱫᱚ ᱱᱚᱣᱟ ᱜᱮ ᱤᱧ ᱫᱚᱧ ᱞᱟᱹᱭ ᱟᱯᱮ ᱠᱟᱱᱟ ᱛᱮᱦᱮᱧ, ᱪᱮᱫᱟᱜ ᱡᱮ ᱟᱯᱮ ᱠᱚᱦᱚᱸ ᱟᱹᱰᱤ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱᱟ᱾ ᱚᱠᱟ ᱞᱟᱹᱣᱲᱤᱯᱟᱲᱟ, ᱚᱠᱟ ᱦᱟᱛᱮ ᱚᱠᱟ ᱨᱟᱹᱱᱤᱠᱷᱟᱛᱟ, ᱚᱠᱟ ᱦᱟᱱᱟ ᱫᱟᱸᱛᱜᱷᱟᱹᱨᱤ, ᱮᱠᱟᱞ ᱵᱷᱩᱴᱟᱱ ᱵᱚᱰᱟᱨ, ᱦᱟᱛᱮ ᱚᱠᱟ ᱦᱟᱱᱟ ᱟᱭ ᱜᱟᱰᱟ ᱦᱟᱱᱟ ᱥᱟ ᱠᱷᱚᱱ, ᱟᱨ ᱦᱟᱛᱮ ᱫᱟᱹᱠᱷᱤᱱ ᱥᱮᱫ ᱠᱷᱚᱱ ᱟᱹᱰᱤ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱᱟ᱾ ᱟᱨ ᱱᱤᱛᱚᱜ ᱟᱵᱚᱣᱟᱜ ᱥᱚᱢᱚᱭ ᱠᱚ ᱜᱟᱥᱠᱟᱣ ᱪᱟᱞᱟᱜ ᱠᱟᱱᱟ᱾ ᱦᱩᱭ ᱫᱟᱲᱮᱭᱟᱜᱼᱟ ᱟᱯᱮ ᱠᱚᱴᱷᱮᱱ ᱞᱟᱹᱴᱩ ᱞᱟᱹᱴᱩ ᱥᱩᱠᱨᱤ ᱯᱮ ᱟᱹᱥᱩᱞ ᱟᱠᱟᱫ ᱠᱚᱣᱟ, ᱞᱟᱹᱴᱩ ᱞᱟᱹᱴᱩ ᱢᱮᱨᱚᱢ ᱯᱮ ᱟᱹᱥᱩᱞ ᱟᱠᱟᱫ ᱠᱚᱣᱟ, ᱞᱟᱹᱴᱩ ᱞᱟᱹᱴᱩ ᱥᱤᱢ ᱥᱟᱺᱰᱤ ᱯᱮ ᱟᱹᱥᱩᱞ ᱟᱠᱟᱫ ᱠᱚᱣᱟ, ᱥᱮ ᱵᱟᱝ? ᱩᱱᱠᱩ ᱠᱚᱣᱟᱜ ᱫᱤᱥᱟᱹ ᱦᱤᱡᱩᱜ ᱠᱟᱱᱟ᱾ ᱦᱮᱸ, ᱤᱧ ᱢᱟᱧ ᱨᱚᱲᱮᱫ ᱠᱟᱱ ᱜᱮ, ᱤᱧ ᱢᱟᱧ ᱜᱟᱯᱟᱞᱢᱟᱨᱟᱣᱮᱫ ᱠᱟᱱ ᱜᱮ, ᱢᱮᱱᱠᱷᱟᱱ ᱯᱟᱥᱮᱡ ᱟᱯᱮ ᱠᱚᱣᱟᱜ ᱢᱚᱱ ᱚᱱᱛᱚᱨ ᱚᱱᱛᱮ ᱪᱟᱞᱟᱜ ᱠᱟᱱ ᱛᱟᱯᱮᱭᱟ᱾ ᱟᱫᱚ ᱚᱱᱟᱛᱮᱧ ᱱᱮᱦᱚᱨ ᱟᱯᱮ ᱠᱟᱱᱟ, ᱛᱷᱚᱲᱟ ᱥᱚᱢᱚᱭ ᱟᱵᱚ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱩᱱᱤ ᱜᱚᱜᱚ ᱦᱚᱲ ᱞᱮᱠᱟᱛᱮ ᱡᱮᱢᱚᱱ ᱟᱞᱚᱵᱚᱱ ᱨᱟᱜᱽ, ᱟᱞᱚᱵᱚᱱ ᱦᱚᱢᱚᱨ᱾ ᱩᱱᱤ ᱟᱨ ᱤᱡ ᱫᱚ ᱟᱫ ᱱᱟᱭ, ᱟᱨᱦᱚᱸ ᱢᱤᱫᱴᱮᱡ ᱢᱮᱨᱚᱢ ᱵᱚᱫᱟᱭ ᱮᱢᱚᱜᱼᱟ ᱱᱟᱦᱟᱜ, ᱩᱱᱤ ᱞᱮᱠᱟᱜᱮ, ᱥᱮ ᱵᱟᱝ? ᱟᱫᱚ ᱚᱱᱟᱛᱮ ᱫᱮᱞᱟ ᱛᱮᱦᱮᱧ ᱠᱷᱟᱴᱚ ᱠᱷᱟᱴᱚ ᱛᱮ ᱤᱥᱚᱨᱟᱜ ᱠᱟᱛᱷᱟ ᱥᱮᱫ ᱵᱚᱱ ᱞᱟᱦᱟ ᱤᱫᱤᱭᱟ᱾ ᱱᱟᱣᱟ ᱱᱤᱭᱚᱢ ᱨᱮᱵᱚᱱ ᱧᱮᱞᱟ, ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ ᱵᱚᱱ ᱚᱴᱟᱜᱟ ᱯᱷᱤᱞᱤᱯᱤ ᱠᱚ ᱯᱩᱛᱷᱤ 2 ᱦᱟᱹᱴᱤᱧ ᱟᱨ ᱯᱟᱲᱦᱟᱣ ᱟᱵᱚᱱ 5 ᱠᱟᱹᱞᱤ ᱠᱷᱚᱱ ᱱᱟᱛᱮ ᱞᱟᱛᱟᱨ ᱥᱮᱫ᱾ ᱯᱷᱤᱞᱤᱯᱤ ᱠᱚ ᱯᱩᱛᱷᱤ 2 ᱦᱟᱹᱴᱤᱧ 5 ᱠᱟᱹᱞᱤ ᱠᱷᱚᱱ ᱱᱟᱛᱮ ᱞᱟᱛᱟᱨ ᱥᱮᱫ ᱵᱚᱱ ᱧᱮᱞ ᱤᱫᱤᱭᱟ᱾ ᱟᱨ ᱱᱚᱝᱠᱟ ᱚᱞ ᱟᱠᱟᱱᱟ, ᱤᱧ ᱯᱟᱲᱦᱟᱣ ᱛᱟᱵᱚᱱᱟ᱾ ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱦᱚᱸ ᱛᱟᱦᱮᱸ ᱠᱟᱱ᱾ ᱚᱱᱮ ᱩᱱᱤ ᱤᱥᱥᱚᱨ ᱨᱮᱭᱟᱜ ᱨᱩᱯᱟᱱᱮ ᱛᱟᱦᱮᱸ ᱠᱟᱱ ᱨᱮ ᱤᱥᱥᱚᱨ ᱵᱟᱨᱟᱵᱟᱹᱨᱤ ᱴᱷᱮᱱ ᱫᱚ ᱞᱩᱴ ᱡᱚᱱᱟᱜ ᱵᱟᱭ ᱢᱮᱛᱟᱫ, ᱢᱮᱱᱠᱷᱟᱱ ᱟᱡ ᱫᱚᱭ ᱠᱷᱟᱹᱞᱤᱭᱮᱱᱟ᱾ ᱜᱚᱞᱟᱢ ᱨᱮᱭᱟᱜ ᱨᱩᱯ ᱮ ᱦᱟᱛᱟᱣᱟᱱ ᱛᱮ ᱢᱟᱱᱣᱟ ᱨᱮᱭᱟᱜ ᱩᱨᱜᱟᱹᱱᱮ ᱦᱩᱭᱮᱱ ᱛᱮ, ᱟᱨ ᱢᱟᱱᱣᱟ ᱨᱮᱭᱟᱜ ᱨᱩᱯ ᱛᱮᱭᱮ ᱧᱮᱞ ᱧᱟᱢᱮᱱ ᱛᱮ ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱵᱟᱛᱟᱣ ᱠᱮᱫ ᱛᱮ᱾ ᱚᱱᱟᱛᱮ ᱤᱥᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱩᱠᱷᱲᱩᱢᱚᱜ ᱟᱨ ᱢᱤᱫ ᱠᱮ ᱢᱤᱫ ᱟᱞᱟᱝ ᱟᱸᱜᱚᱪ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱱᱚᱣᱟ ᱤᱥᱚᱨᱟᱜ ᱠᱟᱛᱷᱟ ᱯᱟᱲᱦᱟᱣ ᱟᱵᱚ ᱥᱟᱱᱟᱢ ᱠᱚᱭ ᱵᱷᱚᱨ ᱟᱵᱚᱱ ᱢᱟ᱾ ᱱᱚᱰᱮ ᱵᱚᱱ ᱧᱮᱞ ᱠᱮᱫᱟ, ᱛᱮᱦᱮᱧ ᱯᱷᱤᱞᱤᱯ ᱠᱚ ᱯᱩᱛᱷᱤ ᱨᱮ 2 ᱦᱟᱹᱴᱤᱧ ᱟᱨ ᱱᱚᱛᱮ ᱞᱟᱛᱟᱨ ᱥᱮᱫ ᱛᱮᱦᱮᱧ ᱱᱚᱰᱮ ᱢᱮᱱᱮᱫ ᱠᱟᱱᱟ, ᱛᱮᱦᱮᱧ ᱢᱟᱨᱟᱝ ᱫᱤᱱ ᱨᱮᱭᱟᱜ ᱵᱟᱵᱚᱛ ᱨᱮ ᱡᱮ ᱪᱮᱫ ᱟᱵᱚ ᱫᱚ ᱤᱥᱚᱨ ᱠᱟᱛᱷᱟ ᱟᱵᱚᱭ ᱮᱢᱟᱵᱚᱱ ᱠᱟᱱᱟ ᱛᱮᱦᱮᱧ ᱫᱚ᱾ 5 ᱠᱟᱹᱞᱤ ᱨᱮᱵᱚᱱ ᱧᱮᱞ ᱠᱮᱫᱟ ᱱᱚᱰᱮ, "ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱛᱟᱦᱮᱸ ᱠᱟᱱ᱾" ᱛᱮᱦᱮᱧ ᱱᱚᱰᱮ ᱟᱯᱚᱥᱛᱚᱞ ᱯᱟᱹᱣᱩᱞ ᱫᱚ ᱟᱡ ᱨᱮᱱ ᱚᱠᱟᱴᱟᱜ ᱫᱚ ᱵᱟᱪᱷᱟ ᱜᱤᱫᱽᱨᱟᱹ ᱛᱤᱢᱩᱛᱷᱤ ᱩᱱᱤ ᱢᱮᱛᱟᱭ ᱠᱟᱱ ᱛᱟᱦᱮᱸᱫ ᱡᱮ ᱱᱚᱣᱟ ᱢᱚᱱ ᱫᱚ ᱟᱯᱮ ᱨᱮ ᱛᱟᱦᱮᱸ ᱠᱟᱱ ᱛᱟᱦᱮᱱ ᱢᱟ, ᱚᱠᱟᱴᱟᱜ ᱛᱮᱦᱮᱧ ᱫᱚ ᱟᱵᱚ ᱵᱚᱱ ᱟᱸᱥ ᱠᱟᱱᱟ᱾ ᱟᱸᱥ ᱡᱚᱝᱟᱜ ᱫᱚ ᱟᱹᱰᱤ ᱢᱟᱨᱟᱝ ᱠᱟᱛᱷᱟ ᱠᱟᱱᱟ ᱟᱨ ᱟᱹᱰᱤ ᱢᱟᱨᱟᱝ ᱟᱸᱥ ᱠᱟᱱ ᱜᱮᱭᱟ᱾ ᱡᱟᱦᱟᱸᱭᱴᱟᱜ ᱡᱟᱦᱟᱸ ᱠᱟᱛᱷᱟ ᱠᱚ ᱢᱮᱛᱟ ᱵᱚᱱ, ᱛᱮᱦᱮᱧ ᱚᱱᱟ ᱫᱚ ᱟᱵᱚ ᱫᱚ ᱢᱚᱱ ᱨᱮᱵᱚᱱ ᱫᱚᱦᱚ ᱠᱟᱜᱼᱟ᱾ ᱚᱱᱠᱟ ᱜᱮ ᱛᱮᱦᱮᱧ ᱤᱥᱥᱚᱨ ᱵᱟᱵᱟ ᱦᱚᱸ ᱟᱹᱰᱤ ᱢᱟᱨᱟᱝ ᱟᱵᱚ ᱪᱮᱛᱟᱱ ᱨᱮ ᱪᱮᱫ ᱢᱮᱱᱟᱜ ᱛᱟᱭᱟ? ᱟᱸᱥ ᱢᱮᱱᱟᱜ ᱛᱟᱭᱟ, ᱢᱚᱱᱮ ᱢᱮᱱᱟᱜ ᱛᱟᱭᱟ᱾ ᱪᱮᱫ ᱟᱸᱥ ᱢᱮᱱᱟᱜ ᱛᱟᱭᱟ? ᱡᱮᱢᱚᱱ ᱟᱵᱚ ᱥᱟᱱᱟᱢ ᱠᱚ ᱤᱥᱥᱚᱨ ᱛᱤᱱᱟᱹᱜ ᱵᱚᱱ ᱟᱸᱜᱚᱪ ᱠᱟᱫᱮ, ᱛᱤᱱᱟᱹᱜ ᱵᱚᱱ ᱟᱛᱟᱝ ᱠᱟᱫᱮ, ᱢᱤᱫ ᱫᱤᱱ ᱦᱤᱞᱳᱜ ᱟᱵᱚ ᱫᱚ ᱥᱮᱨᱢᱟ ᱛᱮ ᱟᱵᱚ ᱫᱚᱵᱚᱱ ᱥᱮᱱ ᱫᱟᱲᱮᱭᱟᱜ ᱥᱮ ᱥᱮᱨᱢᱟ ᱡᱤᱭᱚᱱ ᱵᱚᱱ ᱟᱹᱭᱫᱟᱹᱨᱤ ᱡᱚᱝ᱾ ᱚᱱᱟᱛᱮ ᱢᱮᱛᱟᱭ ᱠᱟᱱᱟ ᱱᱚᱰᱮ, "ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ᱾" ᱛᱮᱦᱮᱧ ᱤᱥᱥᱚᱨ ᱵᱟᱵᱟ ᱫᱚ ᱱᱚᱣᱟ ᱟᱸᱥ ᱤᱭᱟᱹ ᱛᱮᱜᱮ ᱦᱮᱡ ᱞᱮᱱᱟ ᱱᱚᱣᱟ ᱫᱷᱟᱹᱨᱛᱤ ᱛᱮ, ᱥᱮ ᱯᱨᱚᱵᱷᱩ ᱡᱤᱥᱩ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱟᱵᱚ ᱡᱚᱦᱚᱱ 3 ᱨᱮᱭᱟᱜ 16 ᱨᱮᱵᱚᱱ ᱢᱮᱱᱮᱫ ᱠᱟᱱᱟ, ᱧᱟᱢᱮᱫ ᱠᱟᱱᱟ, ᱩᱱᱤ ᱫᱚ ᱜᱚᱴᱟ ᱢᱚᱱ ᱚᱱᱛᱚᱨ ᱛᱮ, ᱜᱚᱴᱟ ᱟᱭᱟᱜ ᱢᱚᱱ ᱚᱱᱛᱚᱨ ᱥᱮᱫ ᱛᱮ ᱟᱵᱚ ᱫᱚ ᱱᱚᱣᱟ ᱫᱷᱟᱹᱨᱛᱤ ᱨᱮᱱ ᱢᱟᱱᱣᱟ ᱠᱚᱫᱚᱭ ᱫᱩᱞᱟᱹᱲ ᱠᱮᱫ ᱵᱚᱱᱟ᱾ ᱚᱱᱟᱛᱮ ᱟᱡ ᱨᱮᱱ ᱮᱥᱠᱟᱨ ᱦᱚᱯᱚᱱ ᱩᱱᱤ ᱫᱚ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱚᱠᱚᱭ ᱩᱱᱤ ᱨᱮᱠᱚ ᱯᱟᱹᱛᱭᱟᱹᱣ ᱠᱟᱜ, ᱟᱞᱚ ᱠᱚ ᱜᱩᱡᱩᱜ, ᱵᱤᱪ ᱠᱚᱢ ᱩᱱᱠᱩ ᱫᱚ ᱡᱟᱭᱡᱩᱜᱽ ᱡᱤᱭᱚᱱ ᱠᱚ ᱧᱟᱢ ᱢᱮᱱᱛᱮ ᱤᱥᱥᱚᱨ ᱵᱟᱵᱟ ᱫᱚ ᱩᱱᱤᱭᱟᱜ ᱟᱸᱥ ᱛᱟᱦᱮᱸ ᱠᱟᱱ ᱛᱟᱭᱟ᱾ ᱟᱨ ᱚᱱᱟ ᱟᱸᱥ ᱜᱮ ᱛᱮᱦᱮᱧ ᱟᱵᱚ ᱫᱚ ᱥᱟᱱᱟᱢ ᱠᱚ ᱤᱥᱥᱚᱨ ᱵᱟᱵᱟᱭ ᱢᱮᱛᱟᱵᱚᱱ ᱠᱟᱱᱟ, ᱡᱮᱢᱚᱱ ᱟᱵᱚ ᱫᱚ ᱠᱚᱭᱚᱜ ᱦᱚᱨ ᱨᱮᱵᱚᱱ ᱛᱟᱦᱮᱱ᱾ ᱛᱮᱦᱮᱧ ᱨᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱠᱟᱛᱮ ᱩᱱᱤ ᱫᱚ ᱜᱚᱡ ᱦᱚᱪᱚᱭᱮᱱᱟ, ᱛᱚᱯᱟ ᱦᱚᱪᱚᱭᱮᱱᱟᱭ, ᱟᱨ ᱩᱱᱤ ᱫᱚ ᱯᱮ ᱫᱤᱱ ᱵᱟᱫᱽ ᱨᱮ ᱩᱱᱤ ᱫᱚ ᱪᱤᱠᱟᱹᱭᱮᱱᱟ? ᱡᱤᱣᱮᱫ ᱵᱮᱨᱮᱫ ᱮᱱᱟᱭ᱾ ᱟᱨ 40 ᱫᱤᱱ ᱛᱟᱭᱚᱢ ᱩᱱᱤ ᱫᱚ ᱥᱮᱨᱢᱟ ᱛᱮᱭ ᱪᱟᱞᱟᱣ ᱮᱱᱟ᱾ ᱛᱤᱱ ᱨᱮ ᱩᱱᱤ ᱫᱚ ᱥᱮᱨᱢᱟ ᱛᱮᱭ ᱪᱟᱞᱟᱣ ᱮᱱᱟ, ᱟᱡ ᱨᱮᱱ ᱪᱮᱞᱟ ᱠᱚᱫᱚ ᱩᱱᱠᱩ ᱫᱚ ᱨᱩᱢ ᱨᱮ ᱪᱟᱞᱟᱣ ᱠᱟᱛᱮ ᱠᱚ ᱫᱩᱲᱩᱵ ᱟᱠᱟᱱ ᱛᱟᱦᱮᱱᱟ ᱟᱨ ᱵᱚᱛᱚᱨ ᱥᱟᱞᱟᱜ ᱛᱮ, ᱟᱨ ᱩᱱᱠᱩ ᱫᱚᱠᱚ ᱟᱹᱰᱤ ᱪᱤᱱᱛᱟᱹ ᱨᱮᱠᱚ ᱛᱟᱦᱮᱸ ᱠᱟᱱᱟ ᱟᱨ ᱠᱚ ᱦᱩᱫᱤᱥᱚᱜ ᱠᱟᱱ ᱛᱟᱦᱮᱱᱟ, "ᱟᱵᱚᱨᱮᱱ ᱢᱟᱹᱥᱤ ᱫᱚ ᱛᱮᱦᱮᱧ ᱫᱚᱭ ᱵᱟᱹᱜᱤᱭᱟᱜ ᱵᱚᱱᱟ᱾" ᱢᱮᱱᱠᱷᱟᱱ ᱤᱥᱥᱚᱨ ᱵᱟᱵᱟ ᱫᱚ, ᱯᱨᱚᱵᱷᱩ ᱡᱤᱥᱩ ᱢᱟᱹᱥᱤ ᱫᱚ ᱟᱡ ᱜᱮ ᱠᱷᱩᱫ ᱚᱱᱟ ᱪᱤᱠᱟᱹᱭᱮᱱᱟᱭ, ᱩᱱᱠᱩ ᱥᱟᱢᱟᱝ ᱨᱮ ᱦᱮᱡ ᱠᱟᱛᱮ ᱛᱤᱸᱜᱩᱭᱮᱱᱟ ᱟᱨᱮ ᱢᱮᱛᱟ ᱠᱚ ᱠᱟᱱᱟ, "ᱟᱞᱚᱯᱮ ᱵᱚᱛᱚᱨᱚᱜᱼᱟ, ᱟᱞᱚᱯᱮ ᱵᱚᱛᱚᱨᱚᱜᱼᱟ᱾ ᱤᱧ ᱪᱮᱫ ᱞᱮᱠᱟ ᱯᱮ ᱧᱮᱞ ᱠᱮᱫᱮᱭᱟ ᱥᱮᱨᱢᱟ ᱛᱮ ᱪᱟᱞᱟᱜ, ᱚᱱᱠᱟ ᱜᱮ ᱛᱮᱦᱮᱧ ᱟᱯᱮ ᱦᱚᱸ ᱥᱮᱨᱢᱟ ᱛᱮᱧ ᱤᱫᱤ ᱯᱮᱭᱟ ᱱᱟᱦᱟᱜ᱾" ᱟᱯᱮ ᱫᱚ ᱠᱚᱭᱚᱜ ᱦᱚᱨ ᱨᱮ ᱛᱟᱦᱮᱱ ᱯᱮ, ᱵᱤᱥᱣᱟᱹᱥ ᱨᱮ ᱛᱟᱦᱮᱱ ᱯᱮ, ᱯᱟᱹᱛᱭᱟᱹᱣ ᱨᱮ ᱛᱟᱦᱮᱱ ᱯᱮ ᱟᱨ ᱠᱚᱭ ᱡᱚᱝ ᱨᱮ ᱛᱟᱦᱮᱱ ᱯᱮ᱾ ᱚᱱᱟ ᱟᱸᱥ ᱛᱮᱦᱮᱧ ᱩᱱᱠᱩ ᱫᱚᱭ ᱮᱢ ᱦᱚᱴᱚᱣᱟᱜ ᱠᱚᱣᱟ᱾ ᱚᱱᱟ ᱟᱸᱥ ᱜᱮ, ᱚᱱᱟ ᱠᱟᱛᱷᱟ ᱜᱮ ᱛᱮᱦᱮᱧ ᱟᱵᱚ ᱵᱷᱟᱹᱜᱤ ᱥᱚᱢᱵᱟᱫ ᱢᱟᱛᱟᱭ ᱨᱮᱵᱚᱱ ᱧᱟᱢ ᱠᱮᱭᱟ, ᱢᱮᱛᱟᱭ ᱠᱟᱱᱟ ᱢᱟᱨᱤᱭᱟᱢ, ᱢᱮᱨᱤ ᱢᱮᱛᱟᱭ ᱠᱟᱱᱟ, "ᱟᱞᱚᱢ ᱵᱚᱛᱚᱨᱚᱜᱼᱟ, ᱛᱮᱦᱮᱧ ᱫᱚ ᱟᱢ ᱞᱟᱹᱜᱤᱫ ᱫᱚ ᱵᱷᱟᱹᱜᱤ ᱥᱚᱢᱵᱟᱫ ᱠᱟᱱᱟ, ᱛᱮᱦᱮᱧ ᱫᱚ ᱟᱢ ᱞᱟᱹᱜᱤᱫ ᱫᱚ ᱵᱷᱟᱹᱜᱤ ᱥᱚᱢᱵᱟᱫ ᱠᱟᱱᱟ, ᱚᱱᱟ ᱠᱟᱛᱷᱟ ᱤᱧ ᱫᱚᱧ ᱡᱟᱹᱦᱤᱨᱟᱢ ᱠᱟᱱᱟ, ᱚᱱᱟᱛᱮ ᱟᱞᱚᱢ ᱵᱚᱛᱚᱨᱚᱜᱼᱟ᱾" ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱢᱟᱨᱟᱝ ᱫᱤᱱ ᱚᱠᱟᱴᱟᱜ ᱟᱛᱟᱝ ᱫᱟᱨᱟᱢ ᱟᱸᱥ ᱨᱮ ᱢᱮᱱᱟᱜ ᱵᱚᱱ, ᱵᱷᱚᱨᱥᱟ ᱨᱮ ᱢᱮᱱᱟᱜ ᱵᱚᱱ, ᱠᱚᱭᱚᱜ ᱦᱚᱨ ᱨᱮ, ᱡᱮᱢᱚᱱ ᱱᱮᱥ ᱫᱚ ᱡᱟᱠ ᱡᱚᱢᱚᱠ ᱛᱮ ᱟᱞᱮ ᱫᱚ ᱢᱟᱨᱟᱝ ᱫᱤᱱ ᱫᱚᱞᱮ ᱢᱟᱱᱟᱣᱟ ᱢᱮᱱᱛᱮ᱾ ᱚᱱᱠᱟ ᱜᱮ ᱛᱮᱦᱮᱧ ᱟᱵᱚ ᱦᱚᱸ ᱚᱠᱟᱴᱟᱜ ᱟᱸᱥ ᱡᱚᱝᱟ ᱤᱥᱚᱨ ᱵᱟᱵᱟᱭ ᱮᱢ ᱟᱠᱟᱣᱟᱜ ᱵᱚᱱ, ᱡᱮ ᱩᱱᱤ ᱫᱚᱥᱟᱨ ᱦᱤᱡᱩᱜ ᱨᱮ ᱩᱱᱤ ᱫᱚ ᱱᱤᱛᱚᱜ ᱫᱚ ᱱᱚᱣᱟ ᱫᱷᱟᱹᱨᱛᱤ ᱛᱮᱫᱚ ᱵᱟᱭ ᱦᱤᱡᱩᱜᱼᱟ ᱱᱟᱦᱟᱜ, ᱩᱱᱤ ᱫᱚ ᱨᱤᱢᱤᱞ ᱨᱮ ᱦᱤᱡᱩᱜᱼᱟ᱾ ᱩᱱᱤ ᱫᱚ ᱨᱤᱢᱤᱞ ᱨᱮ ᱦᱤᱡᱩᱜᱼᱟ᱾ ᱟᱨ ᱟᱵᱚ ᱫᱚ ᱛᱤᱱᱟᱹᱜ ᱱᱚᱰᱮ ᱢᱮᱱᱟᱜ ᱵᱚᱱ ᱡᱤᱣᱮᱫ ᱟᱠᱟᱱ, ᱟᱵᱚ ᱫᱚ ᱢᱤᱫ ᱨᱤᱯᱤᱫ ᱨᱮᱵᱚ ᱪᱤᱠᱟᱹᱜ ᱟᱵᱚᱱ? ᱟᱵᱚᱣᱟᱜ ᱦᱚᱲᱢᱚ ᱵᱚᱫᱚᱞ ᱠᱟᱛᱮ ᱟᱵᱚ ᱫᱚ ᱚᱱᱟ ᱥᱮᱨᱢᱟ ᱨᱮ ᱚᱱᱟ ᱨᱤᱢᱤᱞ ᱨᱮᱵᱚᱱ ᱩᱱᱤ ᱤᱥᱚᱨ ᱵᱟᱵᱟ ᱯᱨᱚᱵᱷᱩ ᱡᱤᱥᱩ ᱫᱚᱵᱚᱱ ᱧᱟᱯᱟᱢᱮᱭᱟ ᱱᱟᱦᱟᱜ᱾ ᱟᱨ ᱛᱤᱱᱟᱹᱜ ᱠᱚ ᱜᱚᱡ ᱟᱠᱟᱱ ᱩᱱᱠᱩ ᱠᱚ ᱡᱤᱣᱮᱫ ᱵᱮᱨᱮᱫᱚᱜᱼᱟ᱾ ᱟᱨ ᱤᱱᱟᱹ ᱛᱟᱭᱚᱢ ᱟᱵᱚ ᱫᱚ ᱥᱮᱨᱢᱟ ᱛᱮ ᱡᱤᱥᱩ ᱢᱟᱹᱥᱤ ᱫᱚᱭ ᱤᱫᱤ ᱵᱚᱱᱟ᱾ ᱟᱨ ᱛᱤᱱᱨᱮ ᱥᱮᱨᱢᱟ ᱛᱮ ᱤᱫᱤ ᱵᱚᱱᱟ, ᱤᱱᱟᱹ ᱛᱟᱭᱚᱢ ᱫᱚ ᱪᱤᱠᱟᱹᱜᱼᱟ? ᱱᱚᱣᱟ ᱫᱷᱟᱹᱨᱛᱤ ᱨᱮᱫᱚ ᱪᱤᱠᱟᱹᱜᱼᱟ? ᱥᱚᱭᱛᱟᱱᱟᱜ ᱨᱟᱡᱽ ᱦᱩᱭᱩᱜᱼᱟ, ᱥᱚᱭᱛᱟᱱᱟᱜ ᱨᱟᱡᱽ ᱪᱟᱞᱟᱜᱼᱟ᱾ ᱠᱟᱨᱚᱱ ᱟᱵᱚ ᱥᱟᱱᱟᱢ ᱠᱚᱫᱚ ᱤᱥᱚᱨ ᱵᱟᱵᱟ ᱴᱷᱮᱱ ᱵᱚᱱ ᱛᱟᱦᱮᱱᱟ᱾ ᱚᱱᱟ ᱛᱤᱱᱨᱮ ᱪᱤᱠᱟᱹᱜᱼᱟ? ᱤᱱᱟᱹ ᱛᱟᱭᱚᱢ ᱫᱚ ᱩᱱᱤ ᱥᱚᱭᱛᱟᱱ ᱫᱚ ᱩᱱᱤ ᱫᱚᱭ ᱛᱚᱞ ᱦᱚᱪᱚᱜᱼᱟ᱾ ᱟᱨ ᱤᱱᱟᱹ ᱛᱟᱭᱚᱢ ᱫᱚ ᱪᱤᱠᱟᱹᱜ ᱟᱵᱚᱱ? ᱟᱵᱚ ᱥᱟᱱᱟᱢ ᱠᱚ ᱟᱨᱦᱚᱸ ᱩᱱᱤ ᱢᱟᱹᱥᱤ ᱥᱟᱶᱛᱮ ᱱᱚᱣᱟ ᱫᱷᱟᱹᱨᱛᱤ ᱛᱮᱵᱚᱱ ᱦᱤᱡᱩᱜᱼᱟ᱾ ᱟᱨ ᱟᱵᱚ ᱫᱚ 1000 ᱵᱚᱪᱷᱚᱨ ᱱᱚᱣᱟ ᱫᱷᱟᱹᱨᱛᱤ ᱨᱮ ᱡᱤᱥᱩ ᱛᱩᱞᱩᱡ ᱵᱚᱱ ᱥᱟᱥᱚᱱᱟ᱾ ᱟᱨ ᱩᱱᱤ ᱫᱚ ᱟᱵᱚ ᱫᱚ ᱠᱷᱩᱥᱤ, ᱨᱟᱹᱥᱠᱟᱹ ᱟᱨ ᱦᱩᱞᱟᱹᱥ ᱵᱚᱱ ᱛᱟᱦᱮᱱᱟ, ᱨᱟᱹᱥᱠᱟᱹ ᱨᱮᱛᱮ ᱯᱮᱨᱮᱡ ᱵᱚᱱ ᱛᱟᱦᱮᱱᱟ᱾ ᱚᱱᱟ ᱥᱚᱥᱛᱚᱨᱮ ᱢᱮᱛᱟ ᱵᱚᱱ ᱠᱟᱱᱟ ᱛᱮᱦᱮᱧ᱾ ᱚᱱᱟᱛᱮ ᱢᱮᱱᱮᱫ ᱠᱟᱱᱟ, ᱱᱚᱣᱟ ᱢᱚᱱ ᱵᱟᱲᱮ, ᱱᱤᱭᱟᱹ ᱢᱚᱱ ᱵᱟᱲᱮ ᱟᱯᱮ ᱨᱮ ᱛᱟᱦᱮᱸ ᱠᱟᱱ ᱛᱟᱦᱮᱱ ᱢᱟ᱾ ᱚᱱᱟᱛᱮ ᱛᱮᱦᱮᱧ ᱦᱚᱲᱢᱚ ᱥᱮᱫ ᱞᱮᱠᱟᱛᱮ ᱟᱵᱚ ᱦᱚᱨᱚᱜ ᱵᱟᱸᱫᱮ ᱦᱚᱸ ᱡᱟᱹᱨᱩᱲ ᱜᱮᱭᱟ, ᱦᱚᱲᱢᱚ ᱥᱮᱫ ᱞᱮᱠᱟᱛᱮ ᱟᱵᱚ ᱛᱮᱦᱮᱧ ᱡᱚᱢ ᱧᱩ ᱦᱚᱸ ᱡᱟᱹᱨᱩᱲ ᱜᱮᱭᱟ, ᱦᱚᱲᱢᱚ ᱥᱮᱫ ᱞᱮᱠᱟᱛᱮ ᱛᱮᱦᱮᱧ ᱟᱵᱚ ᱥᱟᱡᱟᱣ ᱥᱟᱯᱲᱟᱣ ᱦᱚᱸ ᱡᱟᱹᱨᱩᱲ ᱜᱮᱭᱟ᱾ ᱢᱮᱱᱠᱷᱟᱱ ᱛᱮᱦᱮᱧ ᱚᱱᱟ ᱠᱷᱚᱱ ᱵᱟᱹᱲᱛᱤ ᱟᱵᱚ ᱫᱚ ᱟᱛᱢᱤᱠ ᱡᱤᱵᱚᱱ ᱨᱮᱭᱟᱜ ᱟᱦᱟᱨ, ᱟᱛᱢᱤᱠ ᱡᱤᱵᱚᱱ ᱨᱮᱭᱟᱜ ᱡᱚᱢ, ᱟᱛᱢᱤᱠ ᱡᱤᱵᱚᱱ ᱨᱮᱭᱟᱜ ᱟᱵᱚ ᱚᱠᱟᱴᱟᱜ ᱟᱸᱥ ᱢᱮᱱᱟᱜ ᱛᱟᱵᱚᱱ, ᱚᱱᱟ ᱫᱚ ᱡᱮᱢᱚᱱ ᱤᱥᱥᱚᱨ ᱵᱟᱵᱟ ᱨᱮ ᱟᱵᱚ ᱵᱷᱚᱨᱥᱟ ᱵᱚᱱ ᱛᱟᱦᱮᱱ, ᱤᱥᱥᱚᱨ ᱵᱟᱵᱟ ᱨᱮ ᱟᱵᱚ ᱛᱟᱺᱜᱤ ᱨᱮᱵᱚᱱ ᱛᱟᱦᱮᱱ, ᱤᱥᱥᱚᱨ ᱵᱟᱵᱟ ᱨᱮ ᱟᱵᱚ ᱠᱚᱭᱚᱜ ᱦᱚᱨ ᱵᱚᱱ ᱛᱟᱦᱮᱱ᱾ ᱛᱮᱦᱮᱧ ᱱᱚᱣᱟ ᱠᱟᱱ ᱜᱮᱭᱟ ᱡᱚᱛᱚ ᱠᱷᱚᱱ ᱢᱟᱨᱟᱝ ᱫᱤᱱ ᱫᱚ, ᱡᱚᱛᱚ ᱠᱷᱚᱱ ᱢᱟᱨᱟᱝ ᱫᱤᱱ ᱫᱚ᱾ ᱛᱮᱦᱮᱧ ᱚᱱᱟᱛᱮ ᱢᱮᱱᱮᱫ ᱠᱟᱱᱟ, ᱟᱹᱰᱤ ᱩᱛᱟᱹᱨ ᱡᱟᱭᱜᱟ ᱨᱮ ᱢᱮᱛᱟ ᱵᱚᱱᱟ᱾ ᱛᱮᱦᱮᱧ ᱟᱵᱚ ᱨᱮᱵᱷᱮᱞᱮᱥᱚᱱ ᱨᱮ ᱢᱮᱱᱮᱫ ᱠᱟᱱᱟ, ᱯᱨᱚᱠᱟᱥᱤᱛ ᱵᱟᱠᱭᱚ ᱨᱮ ᱢᱮᱱᱮᱫ ᱠᱟᱱᱟ, ᱡᱚᱦᱚᱱ ᱥᱚᱫᱚᱨ ᱨᱮ ᱢᱮᱱᱮᱫ ᱠᱟᱱᱟ, ᱞᱩᱠ ᱨᱮ ᱢᱮᱱᱮᱫ ᱠᱟᱱᱟ, ᱛᱮᱦᱮᱧ ᱡᱩᱫᱤ ᱢᱤᱫ ᱛᱮ ᱵᱟᱨᱭᱟ ᱢᱟᱹᱭᱡᱩ ᱡᱩᱫᱤ ᱡᱟᱱᱛᱮ ᱠᱤ ᱨᱤᱫ ᱮ ᱠᱷᱟᱱ, ᱢᱤᱫᱴᱮᱡ ᱤᱫᱤ ᱦᱚᱪᱚᱣᱟ ᱟᱨ ᱢᱤᱫᱴᱮᱡ ᱫᱚ ᱵᱟᱹᱜᱤ ᱦᱚᱪᱚᱣᱟ, ᱢᱤᱫᱴᱮᱡ ᱟᱴᱮᱫ ᱨᱮ ᱢᱤᱫᱴᱮᱡ ᱦᱚᱭ ᱤᱫᱤ ᱦᱚᱪᱚᱣᱟ, ᱢᱤᱫᱴᱮᱡ ᱫᱚ ᱵᱟᱹᱜᱤ ᱦᱚᱪᱚᱣᱟ, ᱢᱤᱫᱴᱮᱡ ᱠᱷᱮᱛ ᱨᱮᱠᱤᱱ ᱠᱟᱹᱢᱤᱭᱟ, ᱢᱤᱫᱴᱮᱡ ᱤᱫᱤ ᱦᱚᱪᱚᱣᱟ, ᱢᱤᱫᱴᱮᱡ ᱫᱚ ᱵᱟᱹᱜᱤ ᱦᱚᱪᱚᱣᱟ᱾ ᱪᱮᱫᱟᱜ? ᱚᱱᱟᱛᱮ ᱟᱵᱚ ᱫᱚ ᱩᱱᱠᱩ 10ᱴᱤ ᱠᱩᱸᱣᱟᱨᱤ, 10ᱴᱤ ᱩᱱᱠᱩ ᱛᱤᱛᱨᱤ ᱠᱩᱲᱤ ᱟᱵᱚ ᱫᱚ ᱟᱹᱰᱤ ᱪᱤᱠᱟ ᱵᱚᱱᱟ, ᱯᱩᱥᱴᱟᱹᱣ ᱛᱮ ᱟᱵᱚ ᱫᱚᱭ ᱢᱮᱛᱟ ᱵᱚᱱ ᱠᱟᱱᱟ, ᱠᱚᱭᱚᱜ ᱦᱚᱨ ᱨᱮ, ᱛᱟᱺᱜᱤ ᱨᱮ ᱡᱮᱢᱚᱱ ᱵᱚᱱ ᱛᱟᱦᱮᱱ, ᱩᱱᱠᱩ ᱞᱤᱞᱦᱤ ᱞᱮᱠᱟ ᱫᱚ ᱡᱮᱢᱚᱱ ᱟᱞᱚᱵᱚᱱ ᱦᱩᱭᱩᱜ᱾ ᱩᱱᱠᱩ ᱞᱤᱞᱦᱤ ᱫᱚ ᱟᱹᱰᱤ ᱵᱩᱫᱟᱱ ᱠᱚ ᱩᱫᱩᱜᱚᱜ ᱠᱟᱱ ᱛᱟᱦᱮᱱᱟ ᱟᱠᱚ ᱛᱮ, ᱢᱮᱱᱠᱷᱟᱱ ᱪᱤᱠᱟᱭᱱᱟ ᱠᱚ? ᱢᱩᱪᱟᱹᱫ ᱨᱮᱠᱚ ᱪᱤᱠᱟᱭᱱᱟ? ᱟᱠᱚ ᱛᱮᱠᱚ ᱮᱲᱮ ᱦᱚᱪᱚᱭᱮᱱᱟ, ᱟᱠᱚ ᱛᱮᱠᱚ ᱯᱟᱹᱥᱩᱲᱮᱱᱟ᱾ ᱟᱨ ᱛᱟᱭᱚᱢ ᱛᱮᱫᱚ ᱠᱚ ᱪᱤᱠᱟᱭᱱᱟ? ᱩᱱᱠᱩ ᱫᱚ ᱫᱷᱟᱢᱯᱟ ᱫᱷᱚᱲᱮ ᱠᱚ ᱧᱤᱨ ᱵᱟᱲᱟᱭᱮᱱᱟ ᱟᱨ ᱠᱚ ᱧᱤᱨ ᱵᱟᱲᱟᱭ ᱠᱟᱱ ᱛᱟᱦᱮᱱᱟ᱾ ᱠᱟᱨᱚᱱ ᱡᱤᱥᱩ ᱢᱟᱹᱥᱤ ᱦᱤᱡᱩᱜ ᱫᱚ ᱛᱷᱚᱲᱟᱭ ᱵᱤᱞᱚᱢ ᱮᱱᱟ, ᱠᱟᱨᱚᱱ ᱩᱱᱤᱭᱟᱜ ᱥᱚᱢᱚᱭ, ᱩᱱᱤᱭᱟᱜ ᱚᱠᱛᱮ ᱫᱚ ᱚᱠᱚᱭ ᱜᱮ ᱵᱟᱵᱚᱱ ᱵᱟᱰᱟᱭᱟ, ᱮᱠᱮᱱ ᱤᱥᱥᱚᱨ ᱵᱟᱵᱟᱭ ᱵᱟᱰᱟᱭᱟ᱾ ᱚᱱᱟᱛᱮ ᱛᱮᱦᱮᱧ ᱟᱵᱚ ᱫᱚ ᱛᱟᱺᱜᱤ ᱨᱮᱵᱚᱱ ᱛᱟᱦᱮᱱ ᱢᱟ᱾ ᱛᱤᱱᱟᱹᱜ ᱵᱚᱱ ᱵᱤᱥᱣᱟᱹᱥ ᱟᱠᱟᱱ, ᱯᱟᱹᱛᱭᱟᱹᱣ ᱟᱠᱟᱱ ᱢᱟᱹᱥᱤ ᱨᱮ, ᱡᱤᱥᱩ ᱨᱮ, ᱤᱥᱥᱚᱨ ᱨᱮ, ᱟᱨ ᱩᱱᱟᱹᱜ ᱜᱮ ᱟᱵᱚ ᱫᱚ ᱪᱤᱠᱟ ᱵᱚᱱ ᱠᱚᱭᱚᱜ ᱦᱚᱨ ᱨᱮᱵᱚᱱ ᱛᱟᱦᱮᱱ ᱢᱟ᱾ ᱤᱥᱥᱚᱨ ᱵᱟᱵᱟ ᱚᱱᱟᱭ ᱢᱮᱱᱮᱫ ᱠᱟᱱᱟᱭ᱾ ᱟᱨ ᱚᱱᱟᱛᱮ ᱢᱮᱛᱟᱭ ᱠᱟᱱᱟ ᱡᱮᱥᱟᱭᱟ, "ᱢᱟ ᱵᱮᱨᱮᱫ ᱢᱮ ᱟᱨ ᱡᱷᱟᱞᱠᱟᱣ ᱢᱮ, ᱢᱟᱨᱥᱟᱞᱚᱜ ᱢᱮ᱾" ᱛᱮᱦᱮᱧ ᱟᱵᱚᱣᱟᱜ ᱜᱷᱟᱨᱚᱸᱡᱽ ᱨᱮ ᱪᱮᱫ ᱞᱮᱠᱟ ᱵᱚᱱ ᱢᱟᱨᱥᱟᱞᱮᱫ ᱠᱟᱱᱟ? ᱛᱮᱦᱮᱧ ᱟᱵᱚᱣᱟᱜ ᱴᱚᱞᱟ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱛᱮᱦᱮᱧ ᱟᱵᱚᱣᱟᱜ ᱢᱟᱱᱰᱮᱨ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱛᱮᱦᱮᱧ ᱟᱵᱚᱣᱟᱜ ᱥᱚᱢᱟᱡᱽ ᱨᱮ, ᱛᱮᱦᱮᱧ ᱟᱵᱚᱣᱟᱜ ᱡᱟᱹᱛ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱚᱱᱟᱛᱮᱭ ᱢᱮᱱᱮᱫ ᱠᱟᱱᱟ, ᱛᱮᱦᱮᱧ ᱤᱥᱥᱚᱨ ᱵᱟᱵᱟᱭ ᱢᱮᱛᱟᱵᱚᱱ ᱠᱟᱱᱟ, "ᱤᱧᱟᱹᱜ ᱛᱤ ᱛᱮ ᱤᱧ ᱚᱠᱚᱭᱮᱢ ᱵᱮᱱᱟᱣ ᱟᱠᱟᱫ ᱯᱮᱭᱟ, ᱤᱧᱟᱹᱜ ᱢᱩᱴᱷᱟᱹᱱ ᱟᱨ ᱢᱩᱨᱜᱟᱹᱱ ᱞᱮᱠᱟᱛᱮ ᱟᱯᱮᱭᱟᱜ ᱦᱚᱲᱢᱚ ᱫᱚ ᱤᱧᱟᱹᱜ ᱫᱚ ᱢᱩᱱᱫᱤᱞ ᱠᱟᱱᱟ" ᱢᱮᱱᱛᱮ ᱢᱮᱱᱮᱫ ᱠᱟᱱᱟ, ᱥᱚᱥᱛᱚᱨᱮ ᱢᱮᱛᱟᱵᱚᱱ ᱠᱟᱱᱟ᱾ ᱚᱱᱟᱛᱮ ᱢᱮᱱᱮᱫ ᱠᱟᱱᱟ, "ᱤᱧ ᱪᱮᱫ ᱞᱮᱠᱟᱧ ᱥᱚᱱᱚᱛ ᱜᱮᱭᱟ, ᱟᱯᱮ ᱦᱚᱸ ᱚᱱᱠᱟ ᱜᱮ ᱥᱚᱱᱚᱛ ᱵᱟᱲᱮ ᱛᱟᱦᱮᱱ ᱯᱮ᱾ ᱟᱨ ᱚᱠᱚᱭ ᱤᱧᱟᱹᱜ ᱢᱩᱱᱫᱤᱞᱮ ᱱᱚᱥᱴᱚᱭᱟ, ᱩᱱᱤ ᱫᱚ ᱤᱧ ᱦᱚᱸᱧ ᱱᱚᱥᱴᱚᱭᱮᱭᱟ᱾" ᱢᱟᱛᱷᱟᱭ ᱨᱮ ᱢᱮᱱᱮᱫ ᱠᱟᱱᱟ, 7 ᱨᱮᱭᱟᱜ ᱢᱩᱪᱟᱹᱫ ᱥᱮᱫ ᱢᱮᱱᱮᱫ ᱠᱟᱱᱟ, ᱡᱚᱛᱚ ᱫᱟᱨᱮ, ᱚᱠᱟᱴᱟᱜ ᱢᱤᱫ ᱠᱮ ᱢᱤᱫ ᱫᱟᱨᱮ ᱵᱷᱟᱜᱮ ᱵᱟᱝ ᱡᱚᱜᱼᱟ ᱫᱚ ᱢᱟᱜ ᱜᱤᱰᱤᱭᱟ, ᱚᱱᱟ ᱦᱮᱞᱮᱡ ᱜᱤᱰᱤᱭᱟ, ᱟᱨ ᱚᱱᱟ ᱫᱚ ᱥᱮᱸᱜᱮᱞ ᱨᱮ ᱠᱷᱟᱫᱽᱞᱤᱜᱼᱟ ᱢᱮᱱᱛᱮ ᱢᱮᱱᱮᱫ ᱠᱟᱱᱟ᱾ ᱚᱱᱟᱛᱮ ᱧᱮᱞ ᱟᱵᱚᱱ ᱛᱮᱦᱮᱧ ᱤᱥᱥᱚᱨ ᱵᱟᱵᱟ ᱫᱚ ᱛᱤᱱᱟᱹᱜ ᱟᱸᱥ ᱠᱟᱱᱟ ᱟᱵᱚ ᱴᱷᱮᱱ᱾ ᱟᱵᱚ ᱥᱟᱱᱟᱢ ᱠᱚ ᱟᱵᱚ ᱫᱚ ᱵᱟᱧᱪᱟᱣ ᱵᱚᱱ ᱞᱟᱹᱜᱤᱫ ᱛᱮ ᱟᱵᱚ ᱤᱥᱥᱚᱨ ᱵᱟᱵᱟ ᱱᱚᱣᱟ ᱫᱷᱟᱹᱨᱛᱤ ᱛᱮ ᱦᱮᱡ ᱞᱮᱱᱟ 2 ᱵᱚᱪᱷᱚᱨ ᱞᱟᱦᱟᱨᱮ᱾ ᱟᱵᱚ ᱡᱚᱛᱚ ᱠᱚ ᱟᱵᱚ ᱫᱚ ᱥᱮᱨᱢᱟ ᱡᱤᱭᱚᱱ ᱛᱮ ᱤᱫᱤ ᱵᱚᱱ ᱞᱟᱹᱜᱤᱫ ᱛᱮ ᱥᱮᱨᱢᱟ ᱨᱟᱡᱽ ᱛᱮ᱾ ᱚᱱᱟᱛᱮ ᱫᱮᱞᱟ ᱛᱮᱦᱮᱧ ᱱᱚᱣᱟ ᱢᱚᱱ ᱟᱵᱚ ᱴᱷᱮᱱ ᱛᱟᱦᱮᱱ ᱢᱟ ᱡᱮ ᱤᱧ ᱦᱚᱸ ᱢᱤᱫ ᱫᱤᱱ ᱩᱱᱤ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱴᱷᱮᱱ ᱤᱧ ᱡᱮᱢᱚᱱᱤᱧ ᱥᱮᱱ ᱫᱟᱲᱮᱭᱟᱜ᱾ ᱠᱟᱨᱚᱱ ᱛᱮᱦᱮᱧ ᱡᱚᱦᱚᱱ ᱨᱮ ᱢᱮᱱᱮᱫ ᱠᱟᱱᱟ, 14 ᱦᱟᱹᱴᱤᱧ ᱨᱮ ᱞᱟᱛᱟᱨ ᱥᱮᱫ ᱵᱚᱱ ᱧᱮᱞ ᱠᱟᱱᱟ, ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱠᱷᱚᱱ ᱡᱤᱣᱮᱫ ᱵᱮᱨᱮᱫ ᱠᱟᱛᱮ ᱛᱤᱱ ᱩᱱᱤ ᱫᱚ ᱥᱮᱨᱢᱟ ᱛᱮᱭ ᱪᱟᱞᱟᱣ ᱮᱱᱟ, ᱩᱱᱤ ᱫᱚ ᱟᱵᱚ ᱞᱟᱹᱜᱤᱫ ᱴᱷᱟᱹᱭ ᱛᱮᱭᱟᱨ ᱞᱟᱹᱜᱤᱫ, ᱟᱨᱮ ᱢᱮᱱ ᱠᱟᱱᱟ, "ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱯᱮ ᱛᱟᱦᱮᱱᱟ" ᱢᱮᱱᱛᱮ᱾ ᱵᱟᱭ ᱢᱮᱱᱮᱫ ᱠᱟᱱᱟ, "ᱤᱧ ᱫᱚ ᱥᱤᱝᱦᱟᱥᱚᱱ ᱨᱤᱧ ᱛᱟᱦᱮᱱᱟ, ᱟᱯᱮ ᱫᱚ ᱞᱟᱛᱟᱨ ᱯᱮ ᱛᱟᱦᱮᱱᱟ", ᱚᱱᱠᱟ ᱫᱚ ᱵᱟᱭ ᱢᱮᱱᱫᱟ᱾ "ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱯᱮ ᱛᱟᱦᱮᱱᱟ᱾" ᱛᱚᱵᱮ ᱛᱤᱱᱟᱹᱜ ᱟᱵᱚ ᱫᱚ ᱵᱷᱟᱹᱜᱟᱱ ᱠᱚ ᱠᱟᱱᱟ ᱵᱚᱱ, ᱛᱤᱱᱟᱹᱜ ᱟᱵᱚ ᱫᱚ ᱵᱞᱮᱥᱮᱰ ᱚᱣᱟᱱ ᱠᱟᱱᱟ ᱵᱚᱱ, ᱚᱱᱟ ᱟᱵᱚ ᱛᱮᱦᱮᱧ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮ ᱫᱮᱞᱟ ᱛᱮᱦᱮᱧ ᱤᱥᱚᱨᱟᱜ ᱵᱷᱟᱹᱜᱤ ᱥᱚᱢᱵᱟᱫ, ᱤᱥᱚᱨᱟᱜ ᱠᱟᱛᱷᱟ ᱞᱮᱠᱟ ᱛᱮᱦᱮᱧ ᱟᱵᱚ ᱪᱮᱦᱟᱣᱱᱟ ᱥᱮ ᱱᱚᱣᱟ ᱩᱫᱽᱜᱟᱹᱣᱱᱟ ᱛᱮᱦᱮᱧ ᱮ ᱮᱢᱟᱵᱚᱱ ᱠᱟᱱᱟ᱾ ᱩᱱᱤ ᱡᱮᱥᱟᱭᱟ ᱫᱚ ᱠᱩᱞ ᱠᱟᱭ ᱠᱟᱱ ᱛᱟᱦᱮᱸᱫ ᱡᱤᱦᱩᱫᱤ ᱛᱟᱠᱚ ᱴᱷᱮᱱ, ᱡᱤᱦᱩᱫᱤ ᱡᱟᱹᱛ ᱴᱷᱮᱱ᱾ ᱢᱮᱱᱠᱷᱟᱱ ᱛᱮᱦᱮᱧ ᱫᱚ ᱤᱥᱚᱨ ᱵᱟᱵᱟᱭ ᱢᱮᱛᱟᱵᱚᱱ ᱠᱟᱱᱟ, ᱟᱢᱨᱮᱱ ᱴᱚᱞᱟ ᱯᱟᱲᱟ ᱨᱮᱱ, ᱟᱢᱨᱮᱱ ᱟᱰᱮ ᱯᱟᱥᱮ ᱨᱮᱱ, ᱟᱢᱨᱮᱱ ᱡᱟᱹᱛ ᱠᱚ ᱛᱟᱞᱟᱨᱮ ᱪᱟᱞᱟᱜ ᱢᱮ, ᱟᱢ ᱵᱮᱨᱮᱫ ᱢᱮ ᱟᱨ ᱪᱟᱞᱟᱜ ᱢᱮ ᱟᱨ ᱡᱷᱟᱞᱠᱟᱣ ᱢᱮ ᱢᱮᱱᱛᱮ ᱢᱮᱱᱮᱫ ᱠᱟᱱᱟ᱾ ᱛᱮᱦᱮᱧ ᱟᱵᱚ ᱠᱚᱨᱮᱱ ᱵᱚᱭᱦᱟ ᱠᱚ, ᱟᱵᱚ ᱠᱚᱨᱮᱱ ᱢᱤᱥᱨᱟ ᱠᱚ, ᱟᱵᱚ ᱠᱚᱨᱮᱱ ᱡᱟᱹᱛ ᱠᱚ, ᱟᱵᱚ ᱨᱮᱱ ᱯᱮᱲᱟ ᱯᱨᱚᱵᱷᱩ ᱠᱚ ᱛᱮᱦᱮᱧ ᱚᱠᱟ ᱰᱟᱦᱟᱨ ᱛᱮᱠᱚ ᱪᱟᱞᱟᱜ ᱠᱟᱱᱟ, ᱛᱮᱦᱮᱧ ᱪᱮᱫ ᱞᱮᱠᱟᱱ ᱚᱵᱚᱥᱛᱷᱟ ᱨᱮ ᱢᱮᱱᱟᱜ ᱠᱚᱣᱟ, ᱪᱮᱫ ᱞᱮᱠᱟᱱ ᱯᱚᱨᱤᱵᱮᱥ ᱨᱮ ᱢᱮᱱᱟᱜ ᱠᱚᱣᱟ, ᱛᱮᱦᱮᱧ ᱟᱵᱚ ᱚᱸᱰᱮ ᱡᱷᱟᱞᱠᱟᱣ ᱫᱟᱲᱮᱭᱟᱜ ᱠᱟᱱᱟ ᱵᱚᱱ ᱥᱮ ᱵᱟᱝ? ᱛᱮᱦᱮᱧ ᱤᱧᱟᱹᱜ ᱜᱷᱟᱨᱚᱸᱡᱽ ᱤᱧ ᱢᱟᱨᱥᱟᱞ ᱫᱟᱲᱮᱭᱟᱜ ᱠᱟᱱᱟ ᱥᱮ ᱵᱟᱝ? ᱛᱮᱦᱮᱧ ᱤᱧᱟᱹᱜ ᱢᱟᱸᱰᱮᱨᱤᱧ ᱢᱟᱨᱥᱟᱞ ᱫᱟᱲᱮᱭᱟᱜ ᱠᱟᱱᱟ ᱥᱮ ᱵᱟᱝ? ᱚᱱᱟ ᱛᱮᱦᱮᱧ ᱟᱵᱚ ᱠᱩᱠᱞᱤ ᱵᱚᱱ ᱫᱚᱦᱚᱭ ᱢᱟ᱾ ᱚᱱᱟᱛᱮ ᱫᱮᱞᱟ ᱛᱮᱦᱮᱧ ᱟᱵᱚ ᱵᱚᱱ ᱛᱷᱚᱲᱟ ᱢᱚᱱ ᱵᱚᱱ ᱟᱹᱪᱩᱨ ᱛᱟᱵᱚᱱ ᱢᱟ, ᱢᱚᱱ ᱵᱚᱱ ᱯᱷᱮᱨᱟᱣ ᱢᱟ᱾ ᱛᱮᱦᱮᱧ ᱱᱚᱣᱟ ᱢᱟᱨᱟᱝ ᱫᱤᱱ ᱟᱛᱟᱝ ᱫᱟᱨᱟᱢ ᱨᱮ ᱮᱠᱮᱱ ᱛᱮᱦᱮᱧ ᱱᱚᱰᱮ ᱵᱚᱱ ᱥᱮᱞᱮᱫ ᱟᱠᱟᱱ ᱢᱚᱛᱚᱡ ᱫᱚ ᱵᱟᱝ, ᱛᱮᱦᱮᱧ ᱱᱚᱰᱮ ᱠᱷᱚᱱ ᱨᱩᱣᱟᱹᱲ ᱪᱟᱞᱟᱣ ᱠᱟᱛᱮ ᱛᱮᱦᱮᱧ ᱠᱚᱭ ᱡᱚᱝ ᱨᱮᱵᱚᱱ ᱮᱦᱚᱵᱚᱜ ᱢᱟ ᱟᱨ ᱚᱱᱟ ᱟᱸᱥ ᱫᱚ ᱟᱵᱚ ᱴᱷᱮᱱ ᱵᱚᱱ ᱫᱚᱦᱚᱭ ᱢᱟ, ᱤᱥᱚᱨ ᱚᱠᱟ ᱴᱷᱮᱱ ᱛᱮᱦᱮᱧ ᱟᱵᱚ ᱴᱷᱮᱱ ᱟᱸᱥ ᱟᱠᱟᱱ᱾ ᱢᱩᱪᱟᱹᱫ ᱤᱭᱟᱹ ᱵᱚᱱ ᱧᱮᱞᱟ, ᱞᱟᱛᱟᱨ ᱥᱮ ᱪᱷᱚᱭᱟᱜ ᱠᱟᱹᱞᱤ ᱵᱚᱱ ᱧᱮᱞᱟ, ᱛᱩᱨᱩᱭᱟᱜ ᱠᱟᱹᱞᱤ ᱪᱮᱫ ᱮ ᱢᱮᱱᱮᱫ ᱠᱟᱱᱟ? ᱚᱱᱮ ᱩᱱᱤ ᱤᱥᱥᱚᱨ ᱨᱮᱭᱟᱜ ᱨᱩᱯ ᱯᱟᱱᱮ ᱛᱟᱦᱮᱸ ᱠᱟᱱ ᱨᱮ ᱤᱥᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟᱫ᱾ ᱱᱚᱰᱮ ᱫᱚᱭ ᱢᱮᱱᱮᱫ ᱠᱟᱱᱟ, ᱤᱝᱞᱤᱥ ᱛᱮ ᱢᱮᱱᱮᱫ ᱠᱟᱱᱟ ᱡᱮ, "He took the servant." ᱚᱱᱟᱭ ᱢᱮᱱᱮᱫ ᱠᱟᱱᱟ, "He took the form of the servant." ᱤᱥᱥᱚᱨ ᱵᱟᱨᱟᱵᱟᱨᱤ ᱛᱟᱦᱮᱸ ᱠᱟᱱᱟ ᱩᱱᱤ ᱤᱥᱥᱚᱨ ᱨᱮᱱ ᱦᱚᱯᱚᱱ ᱫᱚ᱾ ᱥᱮᱨᱢᱟ ᱨᱮ ᱥᱤᱝᱦᱟᱥᱚᱱ ᱨᱮ ᱛᱟᱦᱮᱸ ᱠᱟᱱᱟ, ᱤᱥᱥᱚᱨ ᱵᱟᱨᱟᱠ, ᱤᱥᱥᱚᱨ ᱥᱚᱢᱟᱱᱮ ᱛᱟᱦᱮᱸ ᱠᱟᱱᱟ᱾ ᱡᱚᱦᱚᱱ ᱨᱮ 1 ᱨᱮᱭᱟᱜ 1 ᱨᱮ ᱢᱮᱱᱮᱫ ᱠᱟᱱᱟ, ᱯᱟᱹᱦᱤᱞ ᱨᱮᱫᱚ ᱥᱚᱵᱫᱚ ᱛᱟᱦᱮᱸ ᱠᱟᱱᱟ, ᱟᱲᱟᱝ ᱛᱟᱦᱮᱸ ᱠᱟᱱᱟ, ᱟᱨ ᱚᱱᱟ ᱫᱚ ᱤᱥᱥᱚᱨᱮ ᱛᱟᱦᱮᱸ ᱠᱟᱱᱟ, ᱟᱨ ᱩᱱᱤ ᱫᱚ ᱤᱥᱥᱚᱨ ᱜᱮ ᱛᱟᱦᱮᱸ ᱠᱟᱱᱟᱭ᱾ ᱟᱨ ᱚᱱᱟᱛᱮ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ, ᱵᱟᱭᱵᱮᱞᱮ ᱢᱮᱛᱟ ᱵᱚᱱ ᱠᱟᱱᱟ, ᱛᱮᱦᱮᱧ 2000 ᱵᱚᱪᱷᱚᱨ ᱞᱟᱦᱟᱨᱮ ᱚᱠᱟᱴᱟᱜ ᱫᱚ ᱤᱥᱥᱚᱨ ᱵᱟᱵᱟᱭ ᱱᱚᱣᱟ ᱜᱩᱞᱩ ᱢᱩᱞᱩ ᱫᱷᱟᱹᱨᱛᱤ ᱵᱮᱱᱟᱣ ᱠᱮᱫ, ᱩᱱᱟᱹᱜ ᱢᱚᱡᱽ, ᱩᱱᱟᱹᱜ ᱪᱮᱦᱨᱟᱭ ᱵᱮᱱᱟᱣ ᱠᱮᱫ, ᱩᱱᱤ ᱤᱥᱥᱚᱨ ᱵᱟᱵᱟ ᱜᱮ ᱛᱮᱦᱮᱧ ᱫᱚ ᱟᱡ ᱫᱚ ᱥᱚᱭᱚᱝ ᱱᱚᱣᱟ ᱫᱷᱟᱹᱨᱛᱤ ᱛᱮ ᱦᱮᱡ ᱮᱱᱟ ᱢᱟᱱᱣᱟ ᱨᱩᱯᱟᱱ ᱛᱮ᱾ ᱟᱨ ᱩᱱᱤ ᱫᱚ ᱟᱵᱚ ᱛᱩᱞᱩᱡ ᱮ ᱛᱟᱦᱮᱸᱭᱮᱱᱟ᱾ ᱛᱮᱦᱮᱧ ᱡᱮᱱᱟᱨᱮᱞ ᱞᱮᱠᱟᱛᱮ ᱵᱚᱱ ᱧᱮᱞ ᱞᱮᱠᱷᱟᱱ, ᱵᱩᱡᱷᱟᱹᱣ ᱫᱟᱲᱮᱭᱟᱜ ᱠᱷᱟᱱ, ᱡᱟᱦᱟᱸᱭ ᱡᱩᱫᱤ ᱦᱟᱹᱛᱤ ᱨᱮᱱ ᱢᱟᱹᱦᱩᱛ ᱢᱮᱱᱟᱜ ᱠᱚ ᱠᱷᱟᱡ, ᱩᱱᱠᱩ ᱦᱟᱹᱛᱤ ᱨᱮᱱ ᱢᱟᱹᱦᱩᱛ ᱫᱚ ᱥᱟᱫᱚᱢ ᱫᱚ ᱵᱟᱠᱚ ᱤᱫᱤ ᱠᱚᱣᱟ ᱩᱱᱠᱩ ᱦᱟᱹᱛᱤ ᱥᱟᱵ ᱞᱟᱹᱜᱤᱫ ᱫᱚ᱾ ᱩᱱᱤ ᱦᱟᱹᱛᱤ ᱨᱮᱱ ᱢᱟᱹᱦᱩᱛ ᱫᱚ ᱜᱟᱫᱷᱟ ᱫᱚ ᱵᱟᱭ ᱤᱫᱤᱭᱟ ᱩᱱᱤ ᱦᱟᱹᱛᱤ ᱥᱟᱵᱮ ᱞᱟᱹᱜᱤᱫ ᱫᱚ᱾ ᱩᱱᱤ ᱢᱟᱹᱦᱩᱛ ᱫᱚ ᱤᱫᱤᱭᱟ ᱦᱟᱹᱛᱤ ᱜᱮ, ᱟᱨ ᱩᱱᱤ ᱫᱚ ᱵᱤᱨ ᱛᱮ ᱵᱚᱞᱚᱜᱼᱟ, ᱦᱟᱹᱛᱤ ᱜᱮ ᱥᱟᱵᱮᱭᱟ᱾ ᱛᱮᱦᱮᱧ ᱚᱱᱠᱟ ᱠᱟᱱ ᱜᱮᱭᱟ, ᱩᱱᱤ ᱤᱥᱥᱚᱨ ᱵᱟᱵᱟ ᱫᱚ, ᱩᱱᱤ ᱡᱩᱫᱤ ᱮᱴᱟᱜ ᱨᱩᱯ ᱟᱱᱛᱮ ᱱᱚᱣᱟ ᱫᱷᱟᱹᱨᱛᱤ ᱛᱮ ᱦᱮᱡ ᱞᱮᱱᱠᱷᱟᱱ, ᱩᱱᱤ ᱨᱮ ᱥᱩᱨᱩᱜ ᱫᱚ ᱟᱵᱚ ᱫᱚ ᱚᱦᱚᱵᱚᱱ ᱥᱟᱦᱚᱥ ᱞᱮᱭᱟ, ᱩᱱᱤ ᱴᱷᱮᱱ ᱪᱟᱞᱟᱜ ᱦᱚᱸ ᱚᱦᱚᱵᱚᱱ ᱥᱟᱦᱚᱥ ᱞᱮᱭᱟ, ᱟᱨ ᱩᱱᱤᱭᱟᱜ ᱠᱟᱛᱷᱟ ᱠᱚᱦᱚᱸ ᱚᱦᱚᱵᱚᱱ ᱵᱩᱡᱷᱟᱹᱣ ᱞᱮᱭᱟ᱾ ᱚᱱᱟᱛᱮ ᱩᱱᱤ ᱫᱚᱭ ᱢᱮᱱ ᱠᱮᱫᱟ, "ᱤᱧ ᱫᱚ ᱢᱟᱱᱣᱟ ᱨᱩᱯ ᱛᱮᱜᱮ ᱱᱚᱣᱟ ᱫᱷᱟᱹᱨᱛᱤ ᱛᱤᱧ ᱪᱟᱞᱟᱜᱼᱟ, ᱤᱧ ᱨᱮᱱ ᱮᱥᱠᱟᱨ ᱦᱚᱯᱚᱱᱤᱧ ᱠᱩᱞᱮᱭᱟ, ᱟᱨ ᱤᱧ ᱫᱚ ᱩᱱᱠᱩ ᱫᱚ ᱠᱟᱹᱭ ᱠᱷᱚᱱᱤᱧ ᱵᱟᱧᱪᱟᱣ ᱠᱚᱣᱟ ᱥᱮ ᱠᱟᱹᱭ ᱠᱷᱚᱱᱤᱧ ᱚᱣᱟᱨ ᱠᱚᱣᱟ" ᱢᱮᱱᱛᱮ ᱩᱱᱤᱭ ᱢᱮᱱᱮᱫ ᱠᱟᱱᱟ᱾ ᱟᱨ ᱩᱱᱠᱩ ᱛᱤᱱᱟᱹᱜ ᱠᱚ ᱤᱧ ᱠᱚ ᱟᱛᱟᱝᱤᱧ, ᱩᱱᱠᱩ ᱫᱚ ᱤᱧ ᱨᱮᱱ ᱜᱤᱫᱽᱨᱟᱹ ᱦᱩᱭᱩᱜ ᱨᱮ ᱮᱠᱛᱨᱤᱧ ᱮᱢᱟ ᱠᱚᱣᱟ, ᱟᱨ ᱩᱱᱠᱩ ᱫᱚ ᱡᱟᱭᱡᱩᱜᱽ ᱡᱤᱭᱚᱱ ᱡᱮᱢᱚᱱ ᱠᱚ ᱧᱟᱢ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱵᱚ ᱵᱚᱱ ᱧᱟᱢᱮᱫ ᱠᱟᱱᱟ, ᱩᱱᱤ ᱫᱚ ᱤᱥᱥᱚᱨ ᱵᱟᱨᱟᱠᱮ ᱛᱟᱦᱮᱸ ᱠᱟᱱᱟ, ᱤᱥᱥᱚᱨ ᱥᱚᱢᱟᱱᱮ ᱛᱟᱦᱮᱸ ᱠᱟᱱᱟ, ᱢᱮᱱᱠᱷᱟᱱ ᱩᱱᱤ ᱫᱚ ᱪᱤᱠᱟᱹᱭᱮᱱᱟᱭ? ᱩᱱᱤ ᱫᱚᱭ ᱪᱚᱯᱚᱫ ᱮᱱᱟᱭ ᱢᱮᱱᱛᱮ ᱱᱚᱰᱮ ᱟᱵᱚ ᱥᱚᱥᱛᱚᱨ ᱵᱚᱱ ᱧᱟᱢᱮᱫ ᱠᱟᱱᱟ᱾ ᱚᱱᱮ ᱤᱱᱤ ᱤᱥᱥᱚᱨ ᱨᱮᱭᱟᱜ ᱨᱩᱯ ᱟᱱᱮ ᱛᱟᱦᱮᱸ ᱠᱟᱱ, ᱤᱥᱥᱚᱨ ᱵᱟᱨᱟᱵᱟᱨᱤ ᱛᱟᱦᱮᱱ ᱫᱚ ᱞᱳᱰ ᱡᱚᱝᱟᱜ ᱵᱟᱭ ᱢᱮᱛᱟᱫ᱾ ᱛᱮᱦᱮᱧ ᱟᱵᱚ ᱛᱤᱱᱟᱹᱜ ᱵᱚᱱ ᱢᱟᱹᱥᱤ ᱨᱮᱱ ᱠᱟᱱ, ᱤᱥᱥᱚᱨ ᱨᱮᱱ ᱦᱚᱯᱚᱱ ᱠᱟᱱ ᱵᱚᱱ, ᱛᱮᱦᱮᱧ ᱱᱚᱜᱼᱚ ᱱᱚᱣᱟ ᱜᱩᱱ ᱟᱵᱚ ᱫᱚ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱡᱩᱫᱤ ᱢᱟᱹᱥᱤ ᱨᱮᱱ ᱠᱟᱱ ᱠᱷᱟᱱ ᱵᱚᱱ, ᱚᱱᱟ ᱢᱟᱨᱥᱟᱞ ᱫᱚ ᱡᱮᱢᱚᱱ ᱟᱵᱚ ᱫᱚ ᱜᱚᱴᱟ ᱴᱟᱺᱰᱤ ᱡᱮᱢᱚᱱ ᱢᱟᱨᱥᱟᱞᱚᱜ ᱛᱟᱵᱚᱱ᱾ ᱪᱮᱫ ᱞᱮᱠᱟ ᱟᱵᱚ ᱚᱲᱟᱜ ᱨᱮ ᱪᱤᱠᱟᱹᱭ ᱫᱟᱵᱚᱱ? ᱟᱵᱚ ᱫᱚ ᱫᱤᱣᱦᱟᱹᱭ ᱠᱚᱵᱚᱱ ᱡᱮᱨᱮᱫᱟ, ᱞᱟᱞᱴᱮᱱ ᱠᱚᱵᱚᱱ ᱡᱮᱨᱮᱫᱟ, ᱥᱮ ᱢᱤᱢᱤᱫ ᱢᱟᱨᱥᱟᱞ ᱠᱚᱵᱚᱱ ᱡᱮᱨᱮᱫᱟ᱾ ᱵᱟᱭᱵᱮᱞ ᱯᱩᱥᱴᱟᱹᱣ ᱛᱮ ᱢᱮᱛᱟ ᱵᱚᱱ ᱠᱟᱱᱟ, ᱚᱱᱟ ᱫᱚ ᱴᱮᱵᱩᱞ ᱪᱚᱴ ᱨᱮᱵᱚᱱ ᱫᱚᱦᱚᱭᱟ, ᱥᱮ ᱫᱤᱭᱟᱹᱲᱟ ᱨᱮᱵᱚᱱ ᱫᱚᱦᱚᱭᱟ, ᱥᱮ ᱚᱱᱠᱟᱱ ᱪᱚᱴ ᱡᱟᱭᱜᱟ ᱨᱮᱵᱚᱱ ᱫᱚᱦᱚᱭᱟ, ᱟᱨ ᱡᱮᱢᱚᱱ ᱜᱚᱴᱟ ᱨᱩᱢ ᱥᱮ ᱜᱚᱴᱟ ᱚᱲᱟᱜ ᱫᱚ ᱚᱱᱟ ᱫᱚ ᱢᱟᱨᱥᱟᱞᱚᱜ, ᱟᱨ ᱚᱱᱠᱟᱛᱮ ᱟᱵᱚ ᱚᱲᱟᱜ ᱨᱮᱱ ᱦᱚᱲ ᱡᱚᱛᱚ ᱢᱟᱨᱥᱟᱞ ᱵᱚᱱ ᱧᱟᱢ ᱫᱟᱲᱮᱭᱟᱜ᱾ ᱚᱱᱟᱛᱮ ᱛᱤᱦᱤᱧ ᱟᱢ ᱟᱨ ᱤᱧ ᱫᱚ ᱚᱱᱠᱟ ᱫᱤᱭᱟᱹᱲᱟ ᱞᱮᱠᱟ ᱟᱵᱚ ᱫᱚᱭ ᱵᱮᱵᱚᱦᱟᱨ ᱞᱟᱹᱜᱤᱫ ᱤᱥᱥᱚᱨ ᱫᱚ ᱟᱸᱥ ᱡᱚᱝᱟᱜ ᱢᱮᱱᱟᱜ ᱛᱟᱭᱟ᱾ ᱟᱨ ᱚᱱᱟ ᱟᱸᱥ ᱡᱚᱝᱟᱜ ᱥᱮᱫ ᱛᱮᱜᱮ ᱛᱮᱦᱮᱧ ᱤᱥᱥᱚᱨ ᱵᱟᱵᱟ ᱫᱚ ᱟᱡ ᱨᱮᱱ ᱦᱚᱯᱚᱱᱮ ᱠᱳᱞ ᱠᱮᱫᱮᱭᱟ᱾ ᱟᱨ ᱩᱱᱤ ᱟᱡ ᱨᱮᱱ ᱦᱚᱯᱚᱱ ᱛᱮᱦᱮᱧ ᱪᱮᱠᱟᱭᱮᱱᱟ? ᱩᱱᱤ ᱫᱚ ᱟᱡ ᱜᱮ ᱪᱚᱯᱚᱫ ᱮᱱᱟᱭ᱾ ᱟᱨ ᱚᱠᱟᱨᱮ ᱡᱟᱱᱟᱢ ᱮᱱᱟᱭ? ᱜᱟᱹᱭ ᱜᱚᱲᱟ ᱱᱟᱱᱫᱚᱣᱟ ᱨᱮ᱾ ᱟᱨ ᱩᱱᱤ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱤᱥᱥᱚᱨ ᱠᱚᱨᱮᱱ ᱤᱥᱥᱚᱨᱮ ᱛᱟᱦᱮᱸ ᱠᱟᱱ ᱨᱮᱦᱚᱸ, ᱚᱱᱟ ᱜᱟᱹᱭ ᱜᱚᱲᱟ ᱱᱟᱱᱫᱚᱣᱟ ᱩᱱᱤ ᱫᱚᱭ ᱵᱟᱪᱷᱟᱣ ᱮᱱᱟ᱾ ᱛᱚᱵᱮ ᱛᱮᱦᱮᱧ ᱟᱵᱚ ᱠᱚᱣᱟᱜ ᱪᱟᱹᱞᱤ ᱪᱚᱞᱚᱱ, ᱟᱵᱚ ᱠᱚᱣᱟᱜ ᱜᱩᱱ ᱵᱮᱵᱚᱦᱟᱨ, ᱟᱵᱚ ᱠᱚᱣᱟᱜ ᱨᱚᱲ ᱞᱟᱸᱫᱟ, ᱟᱵᱚ ᱠᱚᱣᱟᱜ ᱫᱩᱲᱩᱵ ᱛᱤᱸᱜᱩ, ᱛᱮᱦᱮᱧ ᱟᱵᱚ ᱫᱚ ᱪᱮᱫ ᱞᱮᱠᱟ ᱟᱵᱚ ᱢᱮᱱᱟᱜ ᱛᱟᱵᱚᱱᱟ? ᱦᱮᱸ, ᱚᱱᱟᱛᱮᱧ ᱢᱮᱱᱮᱫ ᱠᱟᱱᱟ, ᱯᱟᱹᱣᱩᱞᱮ ᱢᱮᱛᱟᱭ ᱠᱟᱱᱟ, ᱟᱡᱨᱮᱱ ᱵᱟᱪᱷᱟᱣ ᱜᱤᱫᱽᱨᱟᱹ ᱛᱟᱭ, "Imitate on me", ᱢᱟᱱᱮ ᱤᱧ ᱞᱮᱠᱟ ᱟᱢ ᱫᱚ ᱦᱩᱫᱤᱥᱚᱜ ᱢᱮ, "आप मेरे लिए, मेरे जैसा बनो", ᱚᱱᱟᱭ ᱢᱮᱛᱟᱭ ᱠᱟᱱᱟ᱾ ᱛᱚ ᱛᱤᱦᱤᱧ ᱟᱵᱚ ᱫᱚ ᱪᱮᱫ ᱞᱮᱠᱟ ᱵᱚᱱ ᱢᱟᱱᱚᱜ ᱠᱟᱱᱟ? ᱛᱤᱦᱤᱧ ᱪᱮᱫ ᱞᱮᱠᱟ ᱟᱵᱚ ᱫᱚᱵᱚᱱ ᱛᱟᱲᱟᱢᱮᱫ ᱠᱟᱱᱟ? ᱚᱠᱚᱭ ᱵᱚᱱ ᱯᱟᱸᱡᱟᱭᱮᱫᱮ ᱠᱟᱱᱟ? ᱛᱤᱦᱤᱧ ᱢᱟᱹᱥᱤᱭᱟᱜ ᱛᱟᱲᱟᱢ ᱛᱮᱵᱚᱱ ᱛᱟᱲᱟᱢᱮᱫ ᱠᱟᱱᱟ? ᱯᱨᱚᱵᱷᱩ ᱞᱮᱠᱟ ᱟᱵᱚ ᱵᱚᱱ ᱜᱩᱱ ᱵᱮᱵᱚᱦᱟᱨᱮᱫ ᱠᱟᱱᱟ? ᱩᱱᱤᱭᱟᱜ ᱜᱩᱱ ᱠᱚ ᱟᱵᱚ ᱴᱷᱮᱱ ᱢᱮᱱᱟᱜᱼᱟ ᱥᱮ ᱵᱟᱹᱱᱩᱜᱼᱟ? ᱛᱮᱦᱮᱧ ᱫᱮᱞᱟ ᱟᱵᱚ ᱟᱵᱚ ᱛᱮᱵᱚᱱ ᱦᱩᱫᱤᱥᱚᱜ ᱢᱟ, ᱟᱵᱚ ᱛᱮᱵᱚᱱ ᱪᱤᱱᱛᱟᱹᱜ ᱢᱟ᱾ ᱛᱮᱦᱮᱧ ᱡᱩᱫᱤ ᱟᱵᱚ ᱱᱚᱝᱠᱟ ᱯᱨᱳᱜᱨᱟᱢ ᱚᱠᱟᱴᱟᱜ ᱢᱟᱨᱟᱝ ᱫᱤᱱ ᱚᱠᱟᱴᱟᱜ ᱟᱵᱚ ᱛᱮᱦᱮᱧ ᱵᱚᱱ ᱢᱟᱱᱟᱣᱮᱫ ᱠᱟᱱ, ᱥᱮ ᱢᱟᱨᱟᱝ ᱫᱤᱱ ᱨᱮᱦᱚᱸ ᱵᱚᱱ ᱟᱵᱚ ᱵᱚᱱ ᱤᱭᱟᱹᱜ ᱠᱟᱱ, ᱡᱟᱦᱟᱸᱭᱴᱟᱜ ᱡᱩᱫᱤ, ᱪᱮᱫ ᱢᱮᱱ ᱠᱮᱭᱟ, ᱩᱱᱤ ᱡᱩᱫᱤ ᱢᱟᱨᱮ ᱢᱟᱨᱮ ᱠᱤᱪᱨᱤᱡ ᱦᱚᱨᱚᱜ ᱤᱫᱤ ᱞᱮᱠᱷᱟᱱ, ᱩᱱᱤ ᱴᱷᱮᱱ ᱥᱟᱯᱳᱡ ᱥᱟᱵ ᱠᱟᱜ, ᱩᱱᱤ ᱴᱷᱮᱱ ᱰᱨᱮᱥ ᱜᱮ ᱵᱟᱹᱱᱩᱜ ᱛᱟᱭᱟ, ᱢᱟᱨᱮ ᱪᱟᱵᱟ ᱠᱟᱛᱮ ᱚᱲᱮᱡ ᱚᱲᱮᱡ ᱦᱚᱨᱚᱜ ᱤᱫᱤ ᱟᱠᱟᱫ, ᱞᱟᱫᱮ ᱤᱫᱤ ᱟᱠᱟᱫ, ᱛᱚᱵᱮ ᱵᱚᱱ ᱢᱮᱱ ᱠᱮᱭᱟ, "ᱦᱮᱸᱫᱟ ᱵᱤᱴᱤ, ᱟᱢ ᱫᱚ ᱵᱟᱠᱚ ᱠᱤᱨᱤᱧᱟᱫ ᱢᱮᱭᱟ? ᱦᱮᱸᱫᱟ ᱵᱟᱹᱵᱩ, ᱟᱯᱮ ᱫᱚ ᱵᱟᱠᱚ ᱠᱤᱨᱤᱧᱟᱫ ᱯᱮᱭᱟ ᱟᱝᱜᱽᱨᱚᱵ ᱠᱚᱫᱚ? ᱵᱚᱪᱷᱚᱨ ᱨᱮᱭᱟᱜ ᱢᱟᱨᱟᱝ ᱫᱤᱱ ᱠᱟᱱᱟ, ᱵᱟᱠᱚ ᱠᱩᱞᱟᱹᱣ ᱞᱮᱫ ᱯᱮᱭᱟ?" ᱦᱮᱸ, ᱟᱵᱚ ᱵᱚᱱ ᱨᱚᱲ ᱠᱚᱣᱟ ᱡᱟᱹᱨᱩᱲ ᱛᱮ᱾ ᱛᱚ ᱚᱱᱟ ᱢᱟᱨᱟᱝ ᱫᱤᱱ ᱨᱮ ᱟᱵᱚ ᱫᱚ ᱡᱚᱛᱚ ᱦᱚᱲ ᱜᱮᱵᱚᱱ ᱟᱥᱚᱜᱼᱟ ᱡᱮ ᱱᱟᱣᱟ ᱠᱤᱪᱨᱤᱡ, ᱱᱟᱣᱟᱱᱟᱜ ᱯᱳᱥᱟᱠ ᱡᱮᱢᱚᱱᱤᱧ ᱦᱚᱨᱚᱜ, ᱟᱨ ᱚᱱᱠᱟᱛᱮ ᱜᱚᱴᱟ ᱨᱟᱹᱥᱠᱟᱹ ᱵᱚᱱ ᱚᱱᱛᱚᱨ ᱛᱮ ᱤᱧ ᱫᱚ ᱢᱟᱨᱟᱝ ᱫᱤᱱ ᱫᱚᱧ ᱨᱟᱹᱥᱠᱟᱹ ᱫᱟᱲᱮᱭᱟᱜ, ᱚᱱᱟ ᱵᱚᱱ ᱠᱷᱚᱡᱚᱜᱼᱟ᱾ ᱚᱱᱠᱟ ᱜᱮ ᱛᱮᱦᱮᱧ ᱱᱩᱭ ᱟᱵᱚᱨᱮᱱ ᱤᱥᱥᱚᱨ ᱨᱮᱱ ᱦᱚᱯᱚᱱ ᱯᱨᱚᱵᱷᱩ ᱡᱤᱥᱩ ᱦᱚᱸ ᱩᱱᱤᱭᱟᱜ ᱫᱚ ᱪᱤᱠᱟᱹᱭᱮᱱᱟᱭ? ᱩᱱᱤ ᱫᱚ ᱢᱟᱱᱣᱟ ᱨᱩᱯ ᱦᱟᱛᱟᱣ ᱠᱟᱛᱮ ᱱᱚᱣᱟ ᱫᱷᱟᱹᱨᱛᱤ ᱛᱮ ᱦᱮᱡ ᱮᱱᱟ᱾ ᱚᱱᱟᱛᱮ ᱛᱮᱦᱮᱧ ᱩᱱᱤ ᱪᱮᱫ ᱞᱮᱠᱟᱭ ᱜᱩᱱ ᱠᱮᱫ, ᱚᱱᱟ ᱜᱩᱱ ᱠᱚ ᱡᱮᱢᱚᱱ ᱟᱵᱚ ᱴᱷᱮᱱ ᱛᱟᱦᱮᱱ, ᱛᱚᱵᱮ ᱠᱚ ᱢᱮᱛᱟ ᱵᱚᱱᱟ, ᱦᱮᱸ, ᱱᱩᱠᱩ ᱫᱚᱠᱚ ᱠᱷᱨᱤᱥᱴᱟᱱ ᱠᱟᱱᱟ, ᱱᱩᱠᱩ ᱫᱚᱠᱚ ᱢᱟᱹᱥᱤ ᱨᱮᱱ ᱠᱟᱱᱟ, ᱱᱩᱠᱩ ᱫᱚᱠᱚ ᱤᱥᱥᱚᱨ ᱨᱮᱱ ᱠᱟᱱᱟ, ᱟᱨ ᱱᱩᱠᱩ ᱫᱚᱠᱚ ᱢᱟᱨᱥᱟᱞ ᱨᱮᱱ ᱠᱟᱱᱟ ᱠᱚ᱾ ᱚᱱᱟᱛᱮ ᱫᱮᱞᱟ ᱛᱮᱦᱮᱧ ᱢᱟᱨᱥᱟᱞ ᱫᱚ ᱚᱠᱚᱭ ᱦᱚᱸ ᱵᱟᱵᱚᱱ ᱟᱹᱲᱤᱥᱟᱜᱼᱟ᱾ ᱚᱠᱟᱨᱮ ᱢᱟᱨᱥᱟᱞ ᱛᱟᱦᱮᱱᱟ, ᱚᱸᱰᱮ ᱫᱚ ᱧᱩᱛ ᱫᱚ ᱵᱟᱝ ᱛᱟᱦᱮᱱᱟ᱾ ᱚᱠᱟᱨᱮ ᱢᱟᱨᱥᱟᱞ ᱛᱟᱦᱮᱱᱟ, ᱚᱸᱰᱮ ᱫᱚ ᱵᱤᱞᱠᱩᱞ ᱧᱩᱛ ᱫᱚ ᱵᱟᱝ ᱛᱟᱦᱮᱱᱟ᱾ ᱛᱮᱦᱮᱧ ᱵᱟᱰᱟᱭ ᱜᱮᱭᱟᱵᱚᱱ, ᱟᱵᱚ ᱡᱚᱛᱚ ᱦᱚᱲ ᱵᱚᱱ ᱧᱮᱞᱮᱫ ᱠᱟᱱ ᱜᱮᱭᱟ, ᱪᱟᱸᱫᱳ ᱨᱟᱠᱟᱵ ᱥᱟᱶᱛᱮ ᱚᱠᱟ ᱥᱮᱡᱚᱜᱼᱟ ᱧᱩᱛ ᱫᱚ, ᱵᱟᱹᱭ ᱵᱟᱹᱭᱛᱮ ᱚᱱᱟ ᱫᱚ ᱚᱴᱟᱝ ᱪᱟᱵᱟᱜᱼᱟ᱾ ᱟᱨ ᱚᱸᱰᱮ ᱫᱚ ᱛᱤᱥ ᱨᱮᱦᱚᱸ ᱵᱟᱝ ᱛᱟᱦᱮᱱᱟ᱾ ᱚᱱᱟᱛᱮ ᱥᱟᱹᱨᱤᱜᱮ ᱛᱮᱦᱮᱧ ᱡᱟᱦᱟᱸ ᱨᱮᱜᱮ ᱛᱟᱦᱮᱱ ᱵᱚᱱ, ᱚᱸᱰᱮ ᱫᱚ ᱡᱮᱢᱚᱱ ᱢᱟᱨᱥᱟᱞᱚᱜᱼᱟ᱾ ᱰᱤ.ᱮᱞ. ᱢᱩᱰᱤ ᱚᱠᱚᱭᱴᱟᱜ ᱫᱚ ᱵᱟᱭᱵᱮᱞ ᱥᱠᱚᱞᱟᱨ ᱮ ᱛᱟᱦᱮᱸ ᱠᱟᱱ, ᱩᱱᱤ ᱢᱮᱱᱮᱫ ᱠᱟᱱ ᱛᱟᱦᱮᱱᱟ, "Kindle your light, let the people see your light." ᱚᱱᱟᱭ ᱢᱮᱱᱮᱫ ᱠᱟᱱᱟ, ᱠᱮᱱᱰᱮᱞ ᱠᱷᱟᱹᱞᱤ ᱥᱟᱵ ᱠᱟᱜ ᱛᱮᱫᱚ ᱵᱟᱝ ᱦᱩᱭᱩᱜᱼᱟ, ᱚᱱᱟ ᱠᱮᱱᱰᱮᱞ ᱫᱚ ᱪᱤᱠᱟ ᱦᱩᱭᱩᱜᱼᱟ? ᱪᱷᱚᱨᱟ ᱦᱩᱭᱩᱜᱼᱟ, ᱡᱩᱞᱟ ᱦᱩᱭᱩᱜᱼᱟ, ᱟᱨ ᱛᱚᱵᱮ ᱮᱱᱛᱮ ᱚᱱᱟ ᱠᱮᱱᱰᱮᱞ ᱫᱚ, ᱚᱱᱟ ᱢᱳᱢᱵᱟᱛᱤ ᱫᱚ ᱪᱤᱠᱟᱹᱜᱼᱟ? ᱡᱩᱞᱩᱜᱼᱟ᱾ ᱚᱱᱟᱛᱮ ᱢᱮᱱᱮᱫ ᱠᱟᱱᱟ, "Kindle your light, let the people see your light." ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ, ᱩᱱᱠᱩ ᱵᱟᱨᱦᱮ ᱠᱚᱨᱮᱱ ᱡᱟᱭᱜᱟ ᱨᱮᱱ ᱦᱚᱲ ᱦᱮᱡ ᱠᱟᱛᱮ ᱩᱱᱠᱩ ᱫᱚ ᱚᱱᱟ ᱠᱚ ᱡᱟᱭᱜᱟ ᱨᱮᱠᱚ ᱛᱟᱦᱮᱱᱟ᱾ ᱛᱚ ᱩᱱᱤ ᱫᱚ ᱚᱱᱠᱟᱱ ᱡᱟᱭᱜᱟ ᱨᱮ ᱪᱟᱞᱟᱣ ᱮᱱᱛᱮ ᱪᱤᱠᱟᱹᱭᱮᱱᱟᱭ? ᱚᱸᱰᱮ ᱛᱟᱦᱮᱸᱭᱮᱱᱟᱭ᱾ ᱛᱚ ᱚᱸᱰᱮᱱ ᱠᱚᱦᱚᱸ ᱟᱹᱰᱤ ᱠᱟᱡᱟᱠ ᱠᱚ ᱠᱩᱥᱤᱭᱮᱱᱟ, ᱦᱚ, ᱛᱮᱦᱮᱧ ᱟᱵᱚ ᱞᱮᱠᱟᱱ ᱦᱚᱲᱮ ᱦᱮᱡ ᱮᱱᱟ᱾ ᱟᱨ ᱚᱸᱰᱮ ᱩᱱᱤ ᱫᱚ ᱛᱟᱦᱮᱸᱭᱮᱱᱟ ᱟᱭᱢᱟ ᱫᱤᱱ᱾ ᱛᱚ ᱛᱟᱦᱮᱸᱭᱮᱱ ᱛᱮ ᱩᱱᱤ ᱫᱚ ᱚᱸᱰᱮᱱᱤᱡ ᱢᱤᱫᱴᱮᱡ ᱠᱩᱲᱤ ᱵᱟᱪᱷᱟᱣ ᱠᱮᱫᱮᱭᱟ᱾ ᱟᱨ ᱩᱱᱤ ᱟᱡᱨᱮᱱ ᱜᱚᱜᱚ ᱵᱟᱵᱟᱭ ᱢᱮᱛᱟᱜ ᱠᱚᱣᱟ, "ᱤᱧ ᱫᱚ ᱟᱯᱮ ᱨᱮᱱ ᱠᱩᱲᱤᱧ ᱵᱟᱯᱞᱟᱭᱮ ᱞᱟᱹᱜᱤᱫ᱾" ᱛᱚ ᱩᱱᱠᱩ ᱦᱚᱸᱠᱚ ᱨᱟᱹᱡᱤᱭᱮᱱᱟ, "ᱴᱷᱤᱠ ᱜᱮᱭᱟ, ᱟᱢ ᱦᱚᱸ ᱟᱞᱮ ᱞᱮᱠᱟ ᱨᱮᱸᱜᱮᱡ ᱦᱚᱲ ᱠᱟᱱᱟ, ᱦᱮᱸ, ᱮᱢᱟᱢᱟᱞᱮ ᱡᱟᱹᱨᱩᱲ᱾" ᱛᱚ ᱩᱱᱠᱩ ᱫᱚ ᱵᱟᱯᱞᱟ ᱨᱮᱭᱟᱜ ᱪᱤᱠᱟ ᱠᱮᱫᱟ ᱠᱚ, ᱫᱷᱩᱢᱫᱷᱟᱢ ᱠᱚ ᱥᱟᱡᱟᱣ ᱥᱟᱯᱲᱟᱣ ᱠᱮᱫᱟ ᱟᱨ ᱠᱚ ᱡᱚᱛᱚᱣᱟᱜ ᱠᱚ ᱴᱷᱤᱠ ᱴᱷᱟᱠ ᱠᱮᱫᱟ᱾ ᱛᱚ ᱵᱟᱯᱞᱟ ᱥᱚᱢᱚᱭ ᱦᱩᱭᱮᱱᱟ ᱟᱨ ᱩᱱᱠᱩ ᱫᱚᱠᱚ ᱵᱟᱯᱞᱟ ᱠᱮᱫ ᱠᱤᱱᱟ᱾ ᱛᱚ ᱛᱷᱚᱲᱟ ᱫᱤᱱ ᱵᱟᱫ ᱛᱚᱵᱮ ᱩᱱᱤ ᱫᱚ ᱦᱚᱧᱦᱟᱨ ᱛᱮᱫ ᱫᱚᱭ ᱢᱮᱛᱟ ᱫᱮᱭᱟ, "ᱵᱟᱵᱟ, ᱟᱹᱰᱤ ᱵᱚᱪᱷᱚᱨᱤᱧ ᱦᱩᱭᱮᱱᱟ ᱱᱚᱛᱮ ᱨᱮ, ᱛᱚ ᱟᱞᱮ ᱚᱲᱟᱜ ᱛᱮᱦᱚᱸ ᱤᱧ ᱫᱚ ᱪᱟᱞᱟᱜ ᱥᱟᱱᱟᱭᱤᱫᱤᱧ ᱠᱟᱱᱟ, ᱛᱚ ᱟᱯᱮ ᱨᱮᱱ ᱦᱚᱯᱚᱱ ᱮᱨᱟ ᱫᱚ ᱟᱞᱮ ᱚᱲᱟᱜ ᱛᱮᱞᱤᱧ ᱤᱫᱤᱭᱮᱭᱟ᱾" ᱛᱚ ᱦᱚᱧᱦᱟᱨ ᱫᱚᱭ ᱢᱮᱛᱟ ᱫᱮᱭᱟ, "ᱴᱷᱤᱠ ᱜᱮᱭᱟ ᱡᱟᱶᱟᱭ, ᱢᱟ ᱪᱟᱞᱟᱣ ᱦᱚᱪᱚᱜ ᱵᱮᱱ᱾ ᱛᱤᱱᱟᱹᱜ ᱫᱤᱱ ᱵᱮᱱ ᱛᱟᱦᱮᱱᱟ?" "ᱟᱹᱰᱤ ᱫᱤᱱ ᱫᱚ ᱵᱟᱝ, ᱟᱹᱰᱤ ᱩᱥᱟᱹᱨᱟ ᱜᱮᱞᱤᱧ ᱨᱩᱣᱟᱹᱲ ᱦᱮᱡ ᱜᱚᱫᱚᱜᱼᱟ ᱱᱟᱦᱟᱜ᱾" ᱛᱚ ᱩᱱᱠᱤᱱ ᱫᱚ ᱢᱚᱴᱨᱟ ᱯᱤᱴᱷᱟᱹ ᱠᱚ ᱰᱩᱸᱵᱩᱜ ᱠᱚ ᱤᱭᱟᱹ ᱠᱟᱛᱮ ᱢᱚᱴᱨᱟ ᱜᱚᱫ ᱠᱤᱱᱟ ᱠᱚ ᱟᱨ ᱠᱚ ᱠᱚᱭᱚᱜ ᱜᱚᱫ ᱠᱟᱜ ᱠᱤᱱᱟ᱾ ᱛᱚ ᱩᱱᱠᱤᱱ ᱫᱚᱠᱤᱱ ᱪᱟᱞᱟᱣ ᱱᱟᱠᱤᱱ, ᱪᱟᱞᱟᱣ ᱱᱟᱠᱤᱱ᱾ ᱛᱚᱵᱮ ᱩᱱᱤ ᱠᱚᱭ ᱡᱚᱝ ᱦᱚᱲ ᱫᱚ, ᱩᱱᱤ ᱨᱮᱸᱜᱮᱡ ᱦᱚᱲ ᱫᱚ, ᱩᱱᱤ ᱨᱟᱡᱟ ᱫᱚ ᱟᱹᱜᱩ ᱠᱮᱫᱮᱭᱟ ᱟᱭᱟᱜ ᱚᱲᱟᱜ ᱛᱮ᱾ ᱛᱚ ᱩᱱᱤ ᱫᱚ ᱚᱠᱟᱛᱮ ᱤᱫᱤ ᱠᱮᱫᱮᱭᱟᱭ? ᱵᱟᱥᱛᱤ ᱛᱮᱫᱚ ᱵᱟᱭ ᱤᱫᱤᱭᱮᱫᱮ ᱠᱟᱱᱟ, ᱦᱟᱱᱮ ᱥᱤᱴᱤ ᱥᱮᱫ ᱟᱹᱭᱩᱨ ᱤᱫᱤᱭᱮᱫᱮ ᱠᱟᱱᱟ, ᱚᱠᱟᱴᱷᱮᱡ ᱥᱚᱦᱚᱨ ᱥᱮᱫ ᱞᱟᱹᱴᱩ ᱞᱟᱹᱴᱩ ᱵᱟᱝᱞᱟ ᱵᱤᱞᱰᱤᱝ ᱠᱚᱠᱚ ᱵᱮᱱᱟᱣ ᱟᱠᱟᱫ, ᱚᱱᱛᱮ ᱤᱫᱤᱭᱮᱫᱮ ᱠᱟᱱᱟ᱾ ᱟᱫᱚᱭ ᱢᱮᱛᱟᱭ ᱠᱟᱱᱟ, "ᱦᱮᱸᱫᱟ ᱡᱩᱨᱤ ᱛᱤᱧ, ᱚᱠᱟ ᱥᱮᱫ ᱮᱢ ᱤᱫᱤᱭᱮᱫᱮ ᱠᱟᱱᱟ? ᱯᱟᱥᱮᱡ ᱰᱟᱦᱟᱨ ᱫᱚᱢ ᱦᱤᱲᱤᱧ ᱟᱠᱟᱫᱼᱟ, ᱟᱢ ᱫᱚ ᱟᱫ ᱟᱠᱟᱱᱟ ᱞᱟᱝ ᱯᱟᱥᱮᱡ᱾ ᱱᱚᱛᱮ ᱠᱟᱱᱟ ᱥᱮ ᱪᱮᱫ ᱟᱢᱟᱜ ᱚᱲᱟᱜ ᱫᱚ?" ᱟᱫᱚᱭ ᱢᱮᱛᱟᱭ ᱠᱟᱱᱟ, "ᱛᱷᱤᱨ ᱠᱚᱜ ᱢᱮᱥᱮ, ᱟᱢ ᱫᱚ ᱦᱤᱡᱩᱜ ᱢᱮ, ᱦᱟᱱᱛᱮ ᱨᱮ ᱢᱮᱱᱟᱜᱼᱟ ᱱᱟᱦᱟᱜ, ᱱᱚᱣᱟ ᱵᱤᱞᱰᱤᱝ ᱦᱚᱱᱟ ᱥᱟᱨᱮ ᱤᱧᱟᱹᱜ ᱚᱲᱟᱜ ᱫᱚ ᱢᱮᱱᱟᱜᱼᱟ᱾" ᱛᱚ ᱩᱱᱠᱤᱱ ᱫᱚ ᱚᱱᱠᱟ ᱜᱮ ᱯᱟᱨᱚᱢ ᱤᱫᱤ ᱠᱮᱫᱟ ᱠᱤᱱ ᱛᱤᱱᱟᱹᱜ ᱜᱟᱱ ᱵᱤᱞᱰᱤᱝ ᱪᱚᱝ᱾ ᱛᱚᱵᱮ ᱚᱱᱟ ᱵᱤᱞᱰᱤᱝ ᱛᱟᱭᱚᱢ ᱨᱮ ᱟᱹᱰᱤ ᱞᱟᱹᱴᱩ ᱵᱤᱞᱰᱤᱝ ᱮᱠᱟᱞ ᱛᱮ ᱜᱞᱟᱥ ᱛᱮ ᱯᱷᱤᱴᱤᱝ ᱟᱠᱟᱱ, ᱮᱠᱫᱚᱢ ᱛᱮ ᱢᱟᱨᱵᱚᱞ ᱛᱮ ᱯᱷᱤᱴᱤᱝ ᱟᱠᱟᱱ ᱚᱱᱠᱟᱱᱟᱜ ᱵᱤᱞᱰᱤᱝ ᱚᱲᱟᱜ ᱠᱤᱱ ᱛᱤᱭᱟᱹᱜ ᱠᱮᱫᱟ᱾ ᱚᱸᱰᱮ ᱠᱤᱱ ᱥᱮᱴᱮᱨ ᱮᱱ ᱠᱷᱟᱱ ᱢᱟ ᱜᱮᱴ ᱴᱷᱮᱡ ᱜᱮ ᱥᱤᱠᱩᱨᱤᱴᱤ ᱢᱮᱱᱟᱜ ᱠᱚᱣᱟ, ᱮᱠᱟᱞ ᱞᱟᱹᱴᱩ ᱞᱟᱹᱴᱩ ᱩᱱᱠᱩ ᱠᱚ ᱴᱩᱯᱨᱤ ᱠᱚ, ᱞᱟᱹᱴᱩ ᱞᱟᱹᱴᱩ ᱦᱳᱴᱮᱞ ᱡᱩᱫᱤ ᱯᱮ ᱪᱟᱞᱟᱜ ᱠᱷᱟᱡ ᱞᱟᱹᱴᱩ ᱞᱟᱹᱴᱩ ᱩᱱᱠᱩ ᱴᱩᱯᱨᱤ ᱠᱚᱣᱟ ᱠᱚ ᱮᱠᱟᱞ ᱛᱮ ᱨᱟᱡᱟ ᱞᱮᱠᱟ᱾ ᱛᱚ ᱩᱱᱠᱩ ᱫᱚ ᱪᱟᱞᱟᱣ ᱥᱟᱶᱛᱮ ᱩᱱᱤ ᱢᱟᱠᱚ ᱧᱮᱞ ᱩᱨᱩᱢ ᱠᱮᱫᱮ, ᱩᱱᱤ ᱨᱟᱡᱟ ᱠᱟᱱᱟᱭ ᱢᱮᱱᱛᱮ, ᱩᱱᱤ ᱫᱚᱠᱚ ᱥᱟᱞᱩᱴ ᱟᱫᱮᱭᱟ᱾ ᱟᱫᱚᱭ ᱢᱮᱛᱟᱭ ᱠᱟᱱᱟ, "ᱦᱮᱸᱫᱟ, ᱪᱮᱫᱟᱜ ᱠᱚ ᱰᱚᱵᱚᱜ ᱟᱞᱟᱝ ᱠᱟᱱᱟ ᱟᱞᱟᱝ ᱫᱚ? ᱦᱮᱸ, ᱪᱮᱫᱟᱜ ᱠᱚ ᱰᱚᱵᱚᱜ ᱟᱞᱟᱝ ᱠᱟᱱᱟ? ᱦᱟᱹᱨ, ᱟᱞᱟᱝ ᱫᱚ ᱯᱮᱲᱟ ᱠᱟᱱᱟ ᱞᱟᱝ ᱵᱟᱝ, ᱥᱟᱺᱜᱤᱧ ᱠᱷᱚᱱ ᱞᱟᱝ ᱦᱮᱡ ᱠᱟᱱᱟ, ᱚᱱᱟᱛᱮ ᱠᱚ ᱰᱚᱵᱚᱜ ᱟᱞᱟᱝ, ᱥᱤᱠᱩᱨᱤᱴᱤ ᱠᱟᱱᱟ ᱠᱚ᱾" ᱛᱚ ᱩᱱᱠᱩ ᱫᱚ ᱜᱮᱴ ᱠᱚ ᱡᱷᱤᱡ ᱟᱫ ᱠᱤᱱᱟ, ᱵᱚᱞᱚᱭᱮᱱᱟ ᱠᱤᱱ᱾ ᱟᱨᱦᱚᱸ ᱫᱚᱥᱟᱨ ᱜᱮᱴ ᱨᱮᱦᱚᱸ ᱚᱱᱠᱟ ᱜᱮ, ᱟᱨᱦᱚᱸ ᱠᱤᱱ ᱯᱟᱨᱚᱢ ᱤᱫᱤᱭᱟ, ᱟᱨᱦᱚᱸ ᱚᱱᱠᱟ ᱜᱮ᱾ ᱛᱚᱵᱮ ᱩᱱᱤ ᱫᱚ ᱠᱩᱞᱤ ᱤᱫᱤᱭᱮ ᱠᱟᱱᱟ, ᱟᱫᱚᱭ ᱢᱮᱛᱟᱭ ᱠᱟᱱᱟ, "ᱢᱟ ᱦᱤᱡᱩᱜ ᱢᱮ, ᱦᱟᱱᱛᱮ ᱨᱮ ᱢᱮᱱᱟᱜᱼᱟ, ᱤᱧᱟᱹᱜ ᱚᱲᱟᱜ ᱫᱚ᱾ ᱛᱚ ᱚᱱᱠᱟ ᱚᱱᱠᱟᱛᱮ, ᱚᱱᱠᱟ ᱚᱱᱠᱟᱛᱮ ᱩᱱᱤ ᱫᱚ ᱮᱠ ᱠᱟᱛᱮ ᱚᱱᱟ ᱫᱚᱞᱟᱱ ᱛᱮ ᱤᱫᱤ ᱠᱮᱫᱮᱭᱟᱭ᱾ ᱥᱚᱱᱟ ᱨᱮᱭᱟᱜ ᱞᱮᱠᱟ ᱫᱚᱞᱟᱱ, ᱮᱠᱟᱞᱛᱮ ᱢᱟᱨᱵᱚᱞ ᱨᱮᱭᱟᱜ ᱡᱷᱟᱠ ᱡᱷᱟᱠ᱾ ᱛᱚᱵᱮ ᱛᱤᱱᱨᱮ ᱩᱱᱠᱤᱱ ᱫᱚ ᱮᱠᱟᱞᱛᱮ ᱢᱩᱪᱟᱹᱫ ᱠᱟᱸᱫᱷᱟ ᱠᱤᱱ ᱛᱤᱭᱟᱹᱜ ᱠᱮᱫᱟ, ᱚᱸᱰᱮ ᱫᱚ ᱟᱨᱦᱚᱸ ᱮᱠᱫᱚᱢ ᱛᱮ ᱟᱹᱰᱤ ᱠᱟᱡᱟᱠ ᱢᱟᱱ ᱢᱟᱱᱚᱛᱟᱱ ᱛᱮᱠᱚ ᱮᱠᱟᱞᱛᱮ ᱰᱚᱵᱚᱜ ᱥᱟᱞᱟᱜ ᱛᱮᱠᱚ, ᱫᱚᱱᱵᱚᱴ ᱥᱟᱞᱟᱜ ᱛᱮᱠᱚ ᱟᱛᱟᱝ ᱫᱟᱨᱟᱢ ᱠᱮᱫ ᱠᱤᱱᱟ᱾ ᱟᱨ ᱩᱱᱠᱤᱱ ᱫᱚ ᱥᱤᱝᱦᱟᱥᱚᱱ ᱨᱮᱠᱚ ᱤᱫᱤ ᱠᱮᱫᱮᱭᱟ᱾ ᱟᱨ ᱚᱸᱰᱮ ᱤᱫᱤ ᱠᱟᱛᱮ ᱩᱱᱠᱤᱱ ᱫᱚ ᱠᱤᱪᱨᱤᱡ, ᱨᱟᱡᱟ ᱨᱮᱭᱟᱜ ᱠᱤᱪᱨᱤᱡ, ᱨᱟᱹᱱᱤ ᱨᱮᱭᱟᱜ ᱠᱤᱪᱨᱤᱡ ᱟᱹᱜᱩ ᱠᱟᱛᱮ ᱠᱚ ᱮᱢᱟᱜ ᱠᱤᱱᱟ᱾ ᱟᱫᱚᱭ ᱢᱮᱛᱟᱭ ᱠᱟᱱᱟ, "ᱱᱚᱜᱼᱚ ᱱᱚᱣᱟ ᱠᱟᱱ ᱜᱮ ᱤᱧᱟᱹᱜ ᱚᱲᱟᱜ ᱫᱚ, ᱮ ᱫᱩᱞᱟᱹᱲᱤᱭᱟᱹ ᱡᱩᱨᱤ ᱛᱤᱧ᱾" ᱦᱮᱸ, ᱟᱫᱚ ᱩᱱᱤ ᱫᱚᱭ ᱢᱮᱛᱟᱭ ᱠᱟᱱᱟ, "ᱦᱟᱭ ᱨᱮ, ᱱᱩᱱ ᱢᱟᱨᱟᱝ ᱦᱚᱲᱮᱢ ᱛᱟᱦᱮᱸ ᱠᱟᱱᱟ ᱟᱢ ᱫᱚ, ᱟᱨ ᱱᱚᱝᱠᱟ ᱨᱩᱯᱟᱱ ᱦᱟᱛᱟᱣ ᱠᱟᱛᱮ, ᱱᱚᱝᱠᱟ ᱟᱢ ᱫᱚ ᱥᱟᱡᱟᱣ ᱥᱟᱯᱲᱟᱣ ᱠᱟᱛᱮ ᱟᱞᱮ ᱴᱷᱮᱱᱮᱢ ᱪᱟᱞᱟᱣ ᱞᱮᱱᱟ᱾ ᱤᱧ ᱫᱚ ᱡᱤᱵᱚᱱ ᱨᱮ ᱛᱤᱥ ᱦᱚᱸ ᱵᱟᱹᱧ ᱟᱸᱥ ᱞᱮᱱᱟ, ᱠᱩᱠᱢᱩ ᱛᱮᱦᱚᱸ ᱵᱟᱹᱧ ᱠᱩᱠᱢᱩ ᱟᱠᱟᱫ ᱛᱟᱦᱮᱱᱟ᱾ ᱟᱢ ᱫᱚ ᱱᱩᱱ ᱢᱟᱨᱟᱝ ᱦᱚᱲᱮᱢ ᱛᱟᱦᱮᱸ ᱠᱟᱱ ᱫᱚ, ᱦᱟᱭ ᱨᱮ, ᱛᱤᱱ ᱢᱟᱨᱟᱝ ᱞᱟᱹᱠᱤ ᱦᱚᱲ ᱠᱟᱹᱱᱟᱹᱧ ᱛᱚᱵᱮ ᱤᱧ ᱫᱚ᱾" ᱟᱫᱚᱭ ᱢᱮᱛᱟ ᱫᱮᱭᱟ, "ᱧᱮᱞ ᱢᱮ, ᱤᱧ ᱫᱚ ᱨᱟᱡᱟᱧ ᱛᱟᱦᱮᱸ ᱠᱟᱱ ᱨᱮ ᱱᱚᱣᱟ ᱠᱚᱨᱮ ᱜᱚᱴᱟᱧ ᱧᱮᱞ ᱞᱮᱫ ᱠᱚᱣᱟ, ᱵᱟᱠᱚ ᱟᱛᱟᱝ ᱞᱤᱫᱤᱧᱟ, ᱵᱟᱠᱚ ᱮᱢᱟᱫᱤᱧᱟ᱾ ᱚᱱᱟᱛᱮ ᱤᱧ ᱫᱚ ᱨᱮᱸᱜᱮᱡ ᱦᱚᱲᱟᱜ ᱨᱩᱯ ᱫᱷᱟᱨᱚᱱ ᱠᱟᱛᱮ, ᱨᱮᱸᱜᱮᱡ ᱦᱚᱲᱟᱜ ᱯᱳᱥᱟᱠ ᱦᱚᱨᱚᱜ ᱠᱟᱛᱮ, ᱚᱱᱠᱟᱱᱟᱜ ᱤᱭᱟᱹ ᱠᱟᱛᱮ ᱤᱧ ᱫᱚᱧ ᱩᱰᱩᱠ ᱪᱟᱞᱟᱣ ᱮᱱᱟ᱾" ᱟᱨ ᱛᱟᱭᱚᱢ ᱛᱮ ᱩᱱᱤ ᱚᱠᱚᱭᱴᱟᱜ ᱟᱡ ᱨᱮᱱ ᱡᱩᱨᱤ ᱛᱟᱭ ᱫᱚ ᱚᱸᱰᱮ ᱛᱟᱦᱮᱸ ᱠᱟᱛᱮ ᱠᱩᱥᱤ ᱨᱟᱹᱥᱠᱟᱹ ᱦᱩᱞᱟᱹᱥ ᱛᱮᱠᱤᱱ ᱛᱟᱦᱮᱸᱭᱮᱱᱟ᱾ ᱟᱨ ᱩᱱᱠᱤᱱ ᱫᱚ ᱥᱚᱝᱥᱟᱨ ᱠᱤᱱ ᱡᱚᱢ ᱠᱮᱫᱟ ᱠᱩᱥᱤ ᱟᱨ ᱨᱟᱹᱥᱠᱟᱹ ᱛᱮ᱾ ᱛᱚᱵᱮ ᱱᱚᱣᱟᱧ ᱢᱮᱛᱟ ᱵᱚᱱ ᱠᱟᱱ ᱨᱮᱭᱟᱜ ᱠᱟᱛᱷᱟ ᱫᱚ ᱱᱚᱣᱟ ᱜᱮ, ᱛᱮᱦᱮᱧ ᱱᱚᱰᱮ ᱤᱥᱥᱚᱨ ᱵᱟᱭᱵᱮᱞ ᱨᱮᱭᱟᱜ ᱠᱟᱛᱷᱟ ᱵᱚᱱ ᱢᱮᱛᱟ ᱵᱚᱱ ᱠᱟᱱᱟ, ᱢᱮᱱᱠᱷᱟᱱ ᱟᱡ ᱫᱚᱭ ᱠᱷᱟᱹᱞᱤᱭᱮᱱᱟ, ᱜᱳᱞᱟᱢ ᱨᱮᱭᱟᱜ ᱨᱩᱯ ᱮ ᱦᱟᱛᱟᱣᱟᱱ ᱛᱮ, ᱢᱟᱱᱣᱟ ᱨᱮᱭᱟᱜ ᱩᱨᱜᱟᱹᱱ ᱮ ᱦᱩᱭᱮᱱ ᱛᱮ᱾ ᱛᱮᱦᱮᱧ ᱤᱥᱥᱚᱨ ᱠᱚᱨᱮᱱ ᱤᱥᱥᱚᱨ, ᱯᱨᱚᱵᱷᱩ ᱠᱚᱨᱮᱱ ᱯᱨᱚᱵᱷᱩ, ᱨᱟᱡᱟ ᱠᱚᱨᱮᱱ ᱨᱟᱡᱟ, ᱩᱱᱤ ᱫᱚ ᱚᱱᱠᱟ ᱜᱮ ᱛᱮᱦᱮᱧ ᱩᱱᱤ ᱪᱤᱠᱟ ᱠᱮᱫᱟ? ᱢᱟᱱᱣᱟ ᱨᱩᱯ ᱮ ᱦᱟᱛᱟᱣ ᱠᱮᱫᱟ, ᱜᱳᱞᱟᱢ ᱨᱩᱯ ᱮ ᱦᱟᱛᱟᱣ ᱠᱮᱫᱟ, ᱟᱨ ᱩᱱᱤ ᱜᱟᱹᱭ ᱜᱚᱲᱟ ᱱᱟᱸᱫᱣᱟ ᱨᱮᱭ ᱡᱟᱱᱟᱢ ᱮᱱᱟ, ᱟᱨ ᱩᱱᱤ ᱫᱚ ᱟᱵᱚᱨᱮᱱ ᱵᱟᱵᱟᱧᱪᱟᱣᱤᱡ ᱠᱟᱱᱟᱭ ᱢᱮᱱᱛᱮ ᱩᱱᱤ ᱫᱚ ᱵᱟᱭᱵᱮᱞ ᱨᱮᱵᱚᱱ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱩᱱᱤ ᱢᱮᱱᱮᱫ ᱠᱟᱱᱟ, ᱚᱠᱚᱭ ᱤᱧ ᱟᱸᱜᱚᱪᱤᱧᱟ, ᱚᱠᱚᱭ ᱤᱧ ᱟᱛᱟᱝ ᱤᱧᱟ, ᱩᱱᱤ ᱫᱚ ᱥᱮᱨᱢᱟ ᱨᱟᱡᱽ ᱮ ᱧᱟᱢᱟ, ᱥᱮ ᱤᱧ ᱨᱮᱱ ᱜᱤᱫᱽᱨᱟᱹ ᱦᱩᱭᱩᱜ ᱨᱮ ᱮᱠᱛᱨᱤᱧ ᱮᱢᱟᱭᱟ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱨᱤ ᱠᱟᱱ ᱜᱮᱭᱟ, ᱛᱮᱦᱮᱧ ᱟᱵᱚ ᱢᱤᱫ ᱠᱮ ᱢᱤᱫ ᱱᱚᱣᱟ ᱵᱟᱧᱪᱟᱣ ᱫᱚ ᱟᱯᱟᱱ ᱟᱹᱯᱤᱱ ᱜᱮ ᱛᱟᱵᱚᱱᱟ᱾ ᱟᱵᱚ ᱥᱟᱱᱟᱢ ᱠᱚ ᱟᱵᱚ ᱡᱤᱥᱩ ᱨᱮ ᱯᱟᱹᱛᱭᱟᱹᱣ ᱡᱟᱹᱨᱩᱲ ᱛᱟᱵᱚᱱᱟ, ᱟᱨ ᱚᱱᱠᱟ ᱛᱮᱜᱮ ᱟᱵᱚ ᱫᱚ ᱥᱮᱨᱢᱟ ᱡᱤᱭᱚᱱ ᱥᱮ ᱤᱭᱟᱹ ᱫᱚ ᱥᱮᱨᱢᱟ ᱥᱩᱞᱩᱠ ᱫᱚᱵᱚᱱ ᱧᱟᱢᱟ᱾ ᱚᱱᱟᱛᱮ ᱛᱮᱦᱮᱧ ᱟᱵᱚ ᱠᱷᱟᱹᱞᱤ ᱢᱟᱨᱟᱝ ᱫᱤᱱ ᱟᱛᱟᱝ ᱫᱟᱨᱟᱢ ᱥᱮ ᱢᱟᱨᱟᱝ ᱫᱤᱱ ᱨᱮ ᱨᱟᱹᱥᱠᱟᱹ ᱥᱮ ᱢᱟᱨᱟᱝ ᱫᱤᱱ ᱨᱮ ᱡᱚᱢ ᱧᱩ, ᱢᱟᱨᱟᱝ ᱫᱤᱱ ᱨᱮ ᱦᱚᱨᱚᱜ ᱵᱟᱸᱫᱮ, ᱚᱱᱟ ᱢᱚᱛᱚᱡ ᱫᱚ ᱵᱟᱝ, ᱚᱱᱟ ᱠᱷᱚᱱ ᱵᱟᱹᱲᱛᱤ ᱤᱥᱥᱚᱨ ᱵᱟᱵᱟ ᱫᱚᱭ ᱢᱚᱱᱮ ᱠᱟᱣᱱᱟ, ᱟᱨ ᱤᱥᱥᱚᱨ ᱵᱟᱵᱟ ᱫᱚ ᱟᱥ ᱡᱚᱝ ᱨᱮ ᱢᱮᱱᱟᱭᱟ, ᱟᱨ ᱚᱱᱟ ᱟᱥ ᱡᱚᱝ ᱥᱮᱫ ᱛᱮᱜᱮ ᱛᱮᱦᱮᱧ ᱱᱚᱣᱟ ᱫᱷᱟᱹᱨᱛᱤ ᱛᱮᱫᱚ ᱩᱱᱤ ᱫᱚᱭ ᱠᱩᱞ ᱞᱮᱫᱮᱭᱟ ᱟᱡ ᱨᱮᱱ ᱦᱚᱯᱚᱱ᱾ ᱚᱱᱟᱛᱮ ᱫᱮᱞᱟ ᱛᱮᱦᱮᱧ ᱟᱵᱚ ᱩᱱᱤ ᱨᱟᱡᱟ ᱪᱮᱫ ᱞᱮᱠᱟᱭ ᱜᱳᱞᱟᱢ ᱞᱮᱠᱟ ᱨᱩᱯ ᱮ ᱦᱟᱛᱟᱣ ᱞᱮᱫ, ᱚᱱᱠᱟ ᱜᱮ ᱛᱮᱦᱮᱧ ᱟᱵᱚ ᱠᱚᱦᱚᱸ ᱵᱚᱱ ᱪᱤᱠᱟ ᱵᱚᱱ ᱱᱤᱫᱷᱟᱹᱱᱚᱜ ᱢᱟ, ᱟᱵᱚ ᱵᱚᱱ ᱪᱤᱠᱟ ᱵᱚᱱ ᱪᱚᱯᱚᱫᱚᱜ ᱢᱟ, ᱟᱵᱚ ᱵᱚᱱ ᱠᱷᱟᱹᱞᱤ ᱢᱟ, ᱟᱨ ᱚᱱᱠᱟᱛᱮ ᱛᱮᱦᱮᱧ ᱟᱵᱚ ᱠᱚᱨᱮᱱ ᱵᱚᱭᱦᱟ ᱴᱷᱮᱱ ᱵᱚᱱ, ᱟᱵᱚ ᱵᱚᱱ ᱪᱟᱞᱟᱜ ᱢᱟ, ᱟᱵᱚ ᱵᱚᱱ ᱥᱮᱞᱮᱫ ᱫᱟᱲᱮᱭᱟᱜ ᱢᱟ᱾ ᱟᱨ ᱚᱱᱠᱟ ᱞᱮᱠᱟᱛᱮ ᱛᱮᱦᱮᱧ ᱟᱵᱚ ᱵᱚᱱ, ᱟᱵᱚ ᱠᱚᱨᱮᱱ ᱵᱚᱭᱦᱟ ᱥᱮ ᱢᱤᱥᱨᱟ ᱠᱚ ᱟᱵᱚ ᱵᱷᱟᱹᱜᱤ ᱥᱚᱢᱵᱟᱫ ᱵᱚᱱ ᱞᱟᱹᱭ ᱫᱟᱲᱮᱭᱟᱠᱚ ᱠᱟᱱᱟ᱾ ᱱᱟᱛᱮ ᱞᱟᱛᱟᱨ ᱥᱮᱫ ᱵᱚᱱ ᱧᱮᱞᱟ, 8 ᱠᱟᱹᱞᱤ ᱨᱮᱵᱚᱱ ᱧᱮᱞᱟ, ᱟᱨ ᱢᱟᱱᱣᱟ ᱨᱮᱭᱟᱜ ᱨᱩᱯᱟᱱ ᱛᱮᱭᱮ ᱧᱮᱞ ᱧᱟᱢ ᱮᱱᱛᱮ ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ ᱛᱮ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱵᱟᱛᱟᱣ ᱠᱮᱫ ᱛᱮ᱾ ᱛᱚᱵᱮ ᱵᱚᱱ ᱧᱮᱞ ᱠᱮᱫᱟ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱨᱤ ᱠᱟᱱ ᱜᱮᱭᱟ, ᱛᱮᱦᱮᱧ ᱩᱱᱤ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱛᱟᱭᱚᱢ ᱩᱱᱤ ᱫᱚ ᱟᱵᱚ ᱠᱚ ᱞᱟᱹᱜᱤᱫ ᱪᱤᱠᱟ ᱠᱮᱫᱟᱭ? ᱩᱱᱤ ᱫᱚᱭ ᱟᱹᱰᱤ ᱢᱟᱨᱟᱝ ᱦᱟᱦᱟᱲᱟ ᱠᱚᱭ ᱠᱟᱹᱢᱤ ᱠᱮᱫᱟ᱾ ᱠᱟᱬᱟ ᱠᱚ, ᱞᱮᱰᱷᱟ ᱠᱚ, ᱠᱷᱚᱨᱫᱟ ᱠᱚ, ᱵᱤᱢᱟᱨ ᱠᱚ, ᱟᱭᱢᱟ ᱞᱮᱠᱟᱱ ᱠᱟᱨᱚᱱᱟ ᱦᱚᱲ ᱠᱚ ᱩᱱᱤ ᱫᱚᱭ ᱪᱤᱠᱟ ᱠᱮᱫ ᱠᱚᱣᱟᱭ? ᱵᱩᱜᱤ ᱠᱮᱫ ᱠᱚᱣᱟ, ᱦᱟᱦᱟᱲᱟᱭ ᱠᱟᱹᱢᱤ ᱠᱮᱫᱟ᱾ ᱟᱨ ᱩᱱᱤᱭᱟᱜ ᱱᱤᱴ ᱞᱮᱠᱟᱛᱮ, ᱥᱚᱢᱚᱭ ᱞᱮᱠᱟᱛᱮ, ᱤᱥᱚᱨ ᱵᱟᱵᱟ ᱚᱠᱟᱴᱟᱜ ᱵᱚᱱᱫᱳᱵᱚᱥᱛ ᱮᱢᱟᱫᱮ ᱛᱟᱦᱮᱸᱫ, ᱚᱱᱟ ᱞᱮᱠᱟᱛᱮ ᱩᱱᱤ ᱫᱚᱭ 3.5 ᱵᱚᱪᱷᱚᱨᱮ ᱠᱟᱹᱢᱤ ᱠᱮᱫᱟᱭ᱾ ᱟᱨ ᱚᱱᱟ ᱠᱟᱹᱢᱤ ᱯᱩᱨᱟᱹᱣ ᱠᱟᱛᱮ ᱥᱮᱨᱢᱟ ᱛᱮ ᱩᱱᱤ ᱫᱚ ᱟᱨᱦᱚᱸᱭ ᱪᱤᱠᱟᱭᱱᱟᱭ? ᱪᱟᱞᱟᱣ ᱮᱱᱟᱭ᱾ ᱦᱮᱸ? ᱟᱨ ᱩᱱᱤ ᱫᱚ ᱟᱵᱚ ᱞᱟᱹᱜᱤᱫ ᱛᱮ ᱪᱤᱠᱟ ᱠᱮᱫᱟᱭ? ᱟᱭᱟᱜ ᱡᱤᱣᱤᱭ ᱮᱢ ᱠᱮᱫᱟ, ᱟᱭᱟᱜ ᱡᱤᱣᱤᱭ ᱟᱞᱟᱭ ᱠᱮᱫᱟ, ᱟᱭᱟᱜ ᱫᱟᱢᱟᱱᱟᱜ ᱢᱟᱭᱟᱢ ᱩᱱᱤ ᱫᱚ ᱠᱨᱩᱥ ᱠᱟᱴ ᱨᱮᱭ ᱮᱢ ᱠᱮᱫᱟ᱾ ᱟᱨ ᱚᱱᱟ ᱫᱚ ᱟᱵᱚ ᱡᱚᱛᱚ ᱟᱵᱚ ᱵᱚᱱ ᱠᱟᱹᱭ ᱟᱠᱟᱱ, ᱚᱱᱟ ᱫᱚ ᱟᱭᱟᱜ ᱥᱚᱛ ᱢᱟᱭᱟᱢ ᱛᱮ ᱪᱤᱠᱟ ᱠᱮᱫ ᱛᱟᱵᱚᱱᱟᱭ? ᱯᱩᱨᱩᱪᱩᱱ ᱠᱮᱫ ᱛᱟᱵᱚᱱᱟᱭ᱾ ᱛᱚᱵᱮ ᱛᱮᱦᱮᱧ ᱟᱵᱚ ᱢᱟᱨᱟᱝ ᱫᱤᱱ ᱵᱚᱱ ᱦᱟᱛᱟᱣ ᱠᱟᱱ ᱱᱚᱣᱟ ᱜᱩᱱ ᱛᱮᱫᱚ, ᱟᱥᱚᱞ ᱛᱮᱫᱚ ᱱᱚᱣᱟ ᱠᱟᱱ ᱜᱮᱭᱟ᱾ ᱛᱮᱦᱮᱧ ᱠᱨᱩᱥ, ᱚᱠᱟᱴᱟᱜ ᱫᱚ ᱠᱨᱩᱥ ᱵᱚᱱ ᱢᱮᱛᱟᱜ ᱠᱟᱱ, ᱦᱮᱸ? ᱛᱮᱦᱮᱧ ᱠᱨᱩᱥ ᱧᱮᱞ ᱛᱮᱫᱚ ᱟᱹᱰᱤ ᱟᱞᱜᱟ ᱜᱮ ᱧᱮᱞᱚᱜᱚᱜᱼᱟ ᱥᱮ ᱢᱚᱡᱽ ᱜᱮ ᱧᱮᱞᱚᱜᱚᱜᱼᱟ, ᱢᱮᱱᱠᱷᱟᱱ ᱚᱱᱟ ᱠᱨᱩᱥ ᱨᱮ ᱜᱚᱜ ᱠᱟᱛᱮ ᱛᱟᱲᱟᱢ ᱫᱚ ᱟᱹᱰᱤ ᱢᱩᱥᱠᱤᱞ ᱜᱮᱭᱟ᱾ ᱚᱱᱟᱛᱮ ᱫᱮᱞᱟ ᱛᱮᱦᱮᱧ ᱟᱵᱚ ᱵᱚᱱ ᱵᱟᱰᱟᱭ ᱢᱟ, ᱤᱧ ᱞᱟᱹᱜᱤᱫ ᱦᱚᱸ ᱩᱱᱤ ᱵᱟᱵᱟᱧᱪᱮ ᱯᱨᱚᱵᱷᱩ ᱡᱤᱥᱩ ᱫᱚ ᱪᱤᱠᱟᱹ ᱞᱮᱱᱟᱭ? ᱩᱱᱤ ᱫᱚ ᱠᱨᱩᱥ ᱠᱟᱴ ᱨᱮ, ᱠᱟᱞᱵᱟᱨᱤ ᱨᱮ ᱩᱱᱤ ᱫᱚᱭ ᱜᱚᱡ ᱮᱱᱟᱭ᱾ ᱟᱨ ᱩᱱᱤ ᱫᱚ ᱤᱧᱟᱹᱜ ᱚᱠᱟᱴᱟᱜ ᱫᱩᱠ, ᱚᱠᱟᱴᱟᱜ ᱦᱟᱨᱠᱮᱛ ᱥᱟᱥᱮᱛ ᱡᱚᱢ ᱨᱮᱭᱟᱜ ᱛᱟᱦᱮᱸ ᱠᱟᱱ, ᱩᱱᱤ ᱫᱚ ᱟᱡ ᱜᱮ ᱜᱚᱜ ᱠᱮᱫᱟᱭ᱾ ᱛᱮᱦᱮᱧ ᱟᱵᱚ ᱠᱚᱨᱮᱱ ᱜᱤᱫᱽᱨᱟᱹ ᱡᱩᱫᱤ ᱡᱟᱦᱟᱸᱴᱟᱜ ᱠᱚ ᱵᱷᱩᱞ ᱞᱮᱠᱷᱟᱱ, ᱵᱟᱹᱲᱤᱡ ᱞᱮᱠᱷᱟᱱ, ᱩᱱᱠᱩ ᱫᱚ ᱚᱠᱟ ᱛᱮᱠᱚ ᱤᱫᱤ ᱠᱚᱣᱟ? ᱡᱮᱞ ᱛᱮᱠᱚ ᱤᱫᱤ ᱠᱚᱣᱟ, ᱛᱷᱟᱱᱟ ᱛᱮᱠᱚ ᱤᱫᱤ ᱠᱚᱣᱟ, ᱠᱟᱹᱭᱫᱤ ᱛᱮᱠᱚ ᱤᱫᱤ ᱠᱚᱣᱟ᱾ ᱟᱨ ᱩᱱᱠᱩ ᱫᱚᱠᱚ ᱪᱤᱠᱟ ᱠᱚᱣᱟ? ᱥᱟᱥᱮᱛ ᱠᱚᱣᱟ ᱠᱚ, ᱥᱟᱹᱡᱟᱹᱭ ᱠᱚᱣᱟ ᱠᱚ᱾ ᱟᱨ ᱤᱱᱟᱹ ᱛᱟᱭᱚᱢ ᱫᱚ ᱪᱤᱠᱟ ᱠᱚᱣᱟ ᱠᱚ? ᱟᱵᱚ ᱫᱚ ᱟᱵᱚᱨᱮᱱ ᱜᱚᱜᱚ ᱵᱟᱵᱟ ᱠᱚ ᱦᱚᱦᱚ ᱵᱚᱱᱟ ᱩᱱᱠᱩ ᱡᱟᱹᱢᱤᱱ ᱠᱚ ᱞᱟᱹᱜᱤᱫ ᱛᱮ᱾ ᱛᱮᱦᱮᱧ ᱡᱩᱫᱤ ᱟᱵᱚ ᱠᱚᱨᱮᱱ ᱜᱤᱫᱽᱨᱟᱹ ᱠᱚ ᱵᱷᱩᱞ ᱞᱮᱠᱷᱟᱱ, ᱵᱟᱹᱲᱤᱡ ᱞᱮᱠᱷᱟᱱ, ᱡᱟᱹᱨᱩᱲ ᱛᱮ ᱟᱵᱚ ᱦᱚᱸ ᱵᱟᱝ ᱫᱚ ᱥᱩᱠᱨᱤ ᱟᱹᱠᱷᱨᱤᱧ ᱠᱟᱛᱮ ᱜᱮ, ᱵᱟᱝ ᱫᱚ ᱰᱟᱝᱨᱟ ᱟᱹᱠᱷᱨᱤᱧ ᱠᱟᱛᱮ ᱜᱮ, ᱵᱟᱝ ᱫᱚ ᱦᱟᱥᱟ ᱡᱟᱭᱜᱟ ᱡᱚᱢᱤ ᱟᱹᱠᱷᱨᱤᱧ ᱠᱟᱛᱮ ᱜᱮ, ᱮᱱᱦᱚᱸ ᱟᱵᱚ ᱠᱚᱨᱮᱱ ᱜᱤᱫᱽᱨᱟᱹ ᱫᱚᱵᱚᱱ ᱪᱤᱠᱟ ᱠᱚᱣᱟ? ᱟᱵᱚ ᱫᱚᱵᱚᱱ ᱡᱟᱹᱢᱤᱱ ᱟᱹᱜᱩ ᱠᱚᱣᱟ᱾ ᱠᱟᱨᱚᱱ ᱟᱵᱚᱨᱮᱱ ᱜᱤᱫᱽᱨᱟᱹ ᱠᱟᱱᱟ ᱠᱚ, ᱡᱟᱦᱟᱸ ᱛᱤᱱᱟᱹᱜ ᱵᱟᱹᱲᱤᱡ ᱟᱠᱟᱫ ᱵᱚᱫᱢᱟᱥ ᱠᱟᱱ ᱨᱮᱦᱚᱸ, ᱠᱟᱨᱚᱱ ᱩᱱᱤ ᱟᱢ ᱨᱮᱭᱟᱜ ᱡᱟᱹᱢᱤᱱ ᱠᱷᱟᱞᱟᱥ ᱨᱮᱭᱟᱜ ᱫᱟᱭᱤᱛ ᱠᱟᱱᱟ᱾ ᱚᱱᱠᱟ ᱜᱮ ᱛᱮᱦᱮᱧ ᱩᱱᱤ ᱤᱥᱥᱚᱨ ᱵᱟᱵᱟ ᱦᱚᱸ ᱛᱮᱦᱮᱧ ᱟᱭᱟᱜ ᱛᱤ ᱛᱮ ᱵᱮᱱᱟᱣ ᱟᱠᱟᱫ ᱵᱚᱱᱟ, ᱟᱭᱟᱜ ᱢᱩᱴᱷᱟᱹᱱ ᱢᱩᱨᱜᱟᱹᱱ ᱞᱮᱠᱟᱛᱮ ᱟᱵᱚ ᱠᱟᱹᱭ ᱨᱮᱵᱚᱱ ᱩᱱᱩᱢ ᱟᱠᱟᱱᱟ, ᱠᱟᱹᱭ ᱨᱮᱵᱚᱱ ᱡᱚᱵᱮ ᱟᱠᱟᱱᱟ, ᱱᱚᱣᱟ ᱧᱩᱛ ᱨᱮᱵᱚᱱ ᱟᱵᱚ ᱫᱚᱵᱚᱱ ᱟᱸᱫᱮ ᱥᱟᱞᱮ ᱟᱠᱟᱱᱟ᱾ ᱚᱸᱰᱮ ᱠᱷᱚᱱ ᱛᱮᱦᱮᱧ ᱟᱵᱚ ᱫᱚ ᱵᱟᱧᱪᱟᱣ ᱵᱚᱱ ᱞᱟᱹᱜᱤᱫ ᱛᱮ ᱢᱟᱨᱥᱟᱞ ᱮ ᱮᱢᱟ ᱵᱚᱱᱟ᱾ ᱟᱨ ᱚᱱᱟ ᱯᱩᱨᱩᱪᱷᱩᱱ ᱠᱚ, ᱠᱟᱹᱭ ᱨᱮᱭᱟᱜ ᱯᱩᱨᱩᱪᱷᱩᱱ ᱞᱟᱹᱜᱤᱫ ᱛᱮ ᱩᱱᱤ ᱫᱚ ᱟᱭᱟᱜ ᱥᱚᱱᱚᱛ ᱢᱟᱭᱟᱢᱮ ᱮᱢ ᱠᱮᱫᱟ᱾ ᱚᱱᱟᱛᱮ ᱢᱮᱱᱮᱫ ᱠᱟᱱᱟ, ᱫᱮᱞᱟ ᱟᱯᱮ ᱫᱚ ᱢᱚᱱ ᱟᱹᱪᱩᱨ ᱛᱟᱯᱮ, ᱢᱚᱱ ᱯᱷᱮᱨᱟᱣ ᱛᱟᱯᱮ᱾ ᱚᱱᱟᱛᱮ ᱫᱮᱞᱟ ᱛᱮᱦᱮᱧ ᱱᱤᱭᱟᱹ ᱥᱚᱢᱚᱭ, ᱱᱤᱭᱟᱹ ᱚᱠᱛᱮ ᱨᱮ ᱛᱮᱦᱮᱧ ᱟᱵᱚ ᱱᱚᱣᱟ ᱢᱟᱨᱟᱝ ᱫᱤᱱ ᱟᱛᱟᱝ ᱫᱟᱨᱟᱢ ᱨᱮ ᱡᱮ ᱱᱚᱰᱮ ᱵᱟᱭᱵᱮᱞ ᱮ ᱟᱵᱚᱭ ᱪᱟᱦᱟᱣᱱᱟ ᱥᱮ ᱟᱵᱚ ᱫᱚ ᱩᱫᱽᱜᱟᱹᱣᱱᱟ ᱮᱢᱟᱵᱚᱱ ᱠᱟᱱᱟ ᱡᱮ ᱤᱥᱥᱚᱨ ᱵᱟᱵᱟ ᱫᱚ ᱟᱵᱚ ᱱᱚᱣᱟ ᱫᱷᱟᱹᱨᱛᱤ ᱛᱮ ᱦᱮᱡ ᱞᱮᱱ ᱫᱚ ᱱᱚᱣᱟ ᱠᱟᱱ ᱜᱮᱭᱟ᱾ ᱚᱱᱟᱛᱮ ᱫᱮᱞᱟ ᱛᱮᱦᱮᱧ ᱱᱚᱰᱮ ᱢᱮᱱᱮᱫ ᱠᱟᱱᱟ, ᱢᱩᱪᱟᱹᱫ ᱥᱮᱫ ᱥᱚᱢᱚᱭ ᱪᱟᱞᱟᱣ ᱤᱫᱤᱭᱮᱱ ᱛᱮ ᱢᱩᱪᱟᱹᱫ ᱥᱮᱫ ᱪᱟᱞᱟᱜ ᱠᱟᱱᱟ᱾ 10-11 ᱠᱟᱹᱞᱤ ᱨᱮ ᱢᱮᱱᱮᱫ ᱠᱟᱱᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱟᱨ ᱞᱟᱦᱟ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱷᱲᱩᱢᱚᱜ ᱟᱨ ᱢᱤᱫ ᱠᱮ ᱢᱤᱫ ᱟᱞᱟᱝ ᱠᱚ ᱟᱸᱜᱚᱪ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱯᱨᱚᱵᱷᱩ ᱠᱟᱱᱟᱭ ᱢᱮᱱᱛᱮ᱾ ᱛᱚ ᱢᱩᱪᱟᱹᱫ ᱫᱤᱱ, ᱢᱩᱪᱟᱹᱫ ᱫᱤᱱ ᱦᱤᱞᱳᱜ ᱛᱤᱱᱨᱮ ᱡᱤᱥᱩ ᱢᱟᱹᱥᱤ ᱚᱱᱮ ᱮᱱᱟᱱᱤ ᱢᱮᱱ ᱠᱮᱫ ᱞᱮᱠᱟ, ᱩᱱᱤ ᱫᱚ ᱨᱤᱢᱤᱞ ᱛᱮ ᱦᱤᱡᱩᱜ ᱱᱟᱦᱟᱜ, ᱟᱵᱚ ᱫᱚ ᱢᱤᱫ ᱨᱤᱯᱤᱫ ᱨᱮᱵᱚᱱ ᱵᱚᱫᱚᱞᱚᱜᱼᱟ, ᱯᱷᱮᱨᱟᱣ ᱟᱵᱚᱱ ᱱᱚᱣᱟ ᱦᱚᱲᱢᱚ ᱫᱚ, ᱠᱟᱨᱚᱱ ᱱᱚᱣᱟ ᱫᱚ ᱠᱟᱹᱭ ᱦᱚᱲᱢᱚ ᱠᱟᱱᱟ, ᱱᱚᱣᱟ ᱫᱚ ᱵᱟᱝ᱾ ᱱᱚᱣᱟ ᱫᱚ ᱪᱮᱫ ᱦᱩᱭᱩᱜ ᱛᱟᱢᱟ? ᱜᱞᱳᱨᱤᱭᱟᱥ ᱵᱚᱰᱤ ᱦᱩᱭᱩᱜ ᱛᱟᱵᱚᱱᱟ, ᱤᱝᱞᱤᱥ ᱛᱮ ᱢᱮᱱᱮᱫ ᱠᱟᱱᱟ ᱜᱞᱳᱨᱤᱭᱟᱥ ᱵᱚᱰᱤ, ᱥᱚᱱᱚᱛ ᱪᱮᱫ ᱦᱩᱭᱩᱜ ᱛᱟᱢᱟ? ᱥᱚᱱᱚᱛ ᱦᱚᱲᱢᱚ ᱦᱩᱭᱩᱜ ᱛᱟᱵᱚᱱᱟ᱾ ᱟᱨ ᱚᱱᱠᱟᱛᱮ ᱟᱵᱚ ᱫᱚ ᱡᱤᱥᱩ ᱢᱟᱹᱥᱤ ᱵᱚᱱ ᱧᱟᱯᱟᱢᱮᱭᱟ ᱥᱮᱨᱢᱟ ᱨᱮ, ᱭᱟ ᱨᱤᱢᱤᱞ ᱨᱮ, ᱟᱨ ᱛᱤᱱᱟᱹᱜ ᱠᱚ ᱛᱚᱯᱟᱣ ᱟᱠᱟᱱ, ᱜᱚᱡ ᱪᱟᱞᱟᱣ ᱟᱠᱟᱱ, ᱩᱱᱠᱩ ᱦᱚᱸᱠᱚ ᱡᱤᱣᱤᱫ ᱵᱮᱨᱮᱫᱚᱜᱼᱟ ᱟᱨ ᱢᱟᱹᱥᱤ ᱠᱚ ᱧᱮᱞᱮᱭᱟ᱾ ᱟᱨ ᱚᱱᱟ ᱛᱟᱭᱚᱢ ᱫᱚ ᱪᱮᱫ ᱦᱩᱭᱩᱜᱼᱟ? ᱵᱤᱪᱟᱹᱨ ᱦᱩᱭᱩᱜᱼᱟ᱾ ᱠᱚᱨᱤᱱᱛᱷᱤᱭᱟᱱ ᱯᱩᱛᱷᱤ ᱨᱮ ᱢᱮᱱᱮᱫ ᱠᱟᱱᱟ, ᱦᱮᱸ, ᱵᱤᱪᱟᱹᱨ ᱦᱩᱭᱩᱜ ᱛᱟᱵᱚᱱᱟ᱾ ᱟᱵᱚ ᱵᱷᱟᱜᱮ ᱵᱚᱱ ᱠᱟᱹᱢᱤ ᱟᱠᱟᱫ, ᱟᱵᱚ ᱵᱟᱹᱲᱤᱡ ᱵᱚᱱ ᱠᱟᱹᱢᱤ ᱟᱠᱟᱫ, ᱚᱱᱟ ᱡᱚᱛᱚ ᱟᱵᱚ ᱫᱚ ᱤᱥᱥᱚᱨ ᱵᱟᱵᱟ ᱫᱚ ᱢᱤᱫ ᱠᱮ ᱢᱤᱫ ᱪᱤᱠᱟ ᱵᱚᱱᱟᱭ, ᱵᱤᱪᱟᱹᱨ ᱪᱚ ᱵᱚᱱᱟᱭ᱾ ᱪᱮᱫ ᱞᱮᱠᱟ ᱟᱵᱚ ᱛᱤᱦᱤᱧ ᱫᱚ ᱵᱷᱳᱴ ᱵᱚᱱ ᱮᱢᱟ, ᱟᱵᱚ ᱵᱚᱱ ᱞᱟᱭᱤᱱ ᱠᱚᱜᱼᱟ, ᱟᱨ ᱟᱯᱟᱱ ᱟᱹᱯᱤᱱ ᱵᱷᱳᱴ, ᱟᱵᱚ ᱫᱟᱢᱟᱱᱟ ᱵᱷᱳᱴ ᱟᱵᱚ ᱫᱚ ᱥᱚᱨᱠᱟᱨ ᱵᱚᱱ ᱮᱢᱟᱭ ᱠᱟᱱᱟ, ᱚᱠᱚᱭ ᱚᱠᱚᱭ ᱟᱵᱚ ᱵᱚᱱ ᱠᱩᱥᱤ ᱠᱟᱣᱫᱮ᱾ ᱚᱱᱠᱟ ᱜᱮ ᱛᱤᱦᱤᱧ ᱫᱚ ᱤᱥᱥᱚᱨ ᱵᱟᱵᱟ ᱟᱵᱚ ᱫᱚᱭ ᱞᱟᱭᱤᱱ ᱵᱚᱱᱟ ᱱᱟᱦᱟᱜ᱾ ᱚᱱᱟᱛᱮ ᱵᱟᱭᱵᱮᱞ ᱨᱮ ᱢᱮᱱᱮᱫ ᱠᱟᱱᱟ, ᱡᱚᱦᱚᱱ ᱥᱚᱫᱚᱨ ᱨᱮ ᱢᱮᱱᱮᱫ ᱠᱟᱱᱟᱭ ᱡᱮ ᱟᱵᱚ ᱫᱚ ᱵᱷᱤᱰᱤ ᱟᱨ ᱢᱮᱨᱚᱢ ᱞᱮᱠᱟ ᱤᱥᱥᱚᱨ ᱵᱟᱵᱟ ᱫᱚ ᱟᱵᱚ ᱫᱚᱭ ᱵᱟᱪᱷᱟᱣ ᱵᱚᱱᱟ ᱦᱟᱸᱜ᱾ ᱢᱩᱪᱟᱹᱫ ᱫᱤᱱ ᱦᱤᱞᱳᱜ ᱫᱚ ᱵᱷᱤᱰᱤ ᱟᱨ ᱢᱮᱨᱚᱢ ᱞᱮᱠᱟᱭ ᱵᱟᱪᱷᱟᱣ ᱵᱚᱱᱟ᱾ ᱛᱮᱦᱮᱧ ᱚᱠᱚᱭᱴᱟᱜ ᱠᱟᱱᱟᱭ ᱢᱮᱨᱚᱢ, ᱚᱠᱚᱭᱴᱟᱜ ᱠᱟᱱᱟᱭ ᱵᱷᱤᱰᱤ᱾ ᱛᱚ ᱵᱷᱤᱰᱤ ᱟᱨ ᱢᱮᱨᱚᱢ ᱨᱮᱭᱟᱜ ᱚᱱᱟ ᱫᱚ ᱟᱵᱚ ᱵᱟᱰᱟᱭ ᱜᱮᱭᱟ ᱡᱮ ᱚᱠᱚᱭ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱢᱩᱪᱟᱹᱫ ᱫᱤᱱ ᱦᱟᱹᱵᱤᱡ ᱛᱮ ᱟᱨ ᱩᱱᱤ ᱞᱟᱹᱜᱤᱫ ᱜᱚᱦᱟᱭ ᱮᱢᱮ ᱠᱟᱱ, ᱩᱱᱤᱭᱟᱜ ᱦᱩᱠᱩᱢ ᱞᱮᱠᱟ ᱠᱟᱛᱷᱟ ᱞᱮᱠᱟᱭ ᱪᱟᱞᱟᱜ ᱠᱟᱱ, ᱩᱱᱤ ᱫᱚᱭ ᱵᱷᱤᱰᱤ ᱠᱟᱱᱟᱭ᱾ ᱟᱨ ᱚᱠᱚᱭᱴᱟᱜ ᱩᱱᱤᱭᱟᱜ ᱠᱟᱛᱷᱟ ᱞᱮᱠᱟ ᱵᱟᱭ ᱪᱚᱞᱚᱱᱮ ᱠᱟᱱ, ᱵᱟᱭ ᱛᱟᱲᱟᱢᱮ ᱠᱟᱱ, ᱵᱟᱭ ᱵᱮᱵᱚᱦᱟᱨᱮ ᱠᱟᱱ, ᱤᱥᱥᱚᱨ ᱵᱚᱛᱚᱨ ᱵᱟᱭ ᱦᱩᱭᱩᱜ ᱠᱟᱱ, ᱩᱱᱤ ᱫᱚᱭ ᱪᱤᱠᱟᱭ? ᱢᱮᱨᱚᱢᱮ ᱦᱩᱭᱩᱜᱼᱟ᱾ ᱵᱟᱰᱟᱭ ᱜᱮᱭᱟ ᱟᱵᱚ ᱡᱚᱛᱚ ᱠᱚ, ᱱᱚᱦᱟᱣᱟᱜ ᱫᱤᱱ ᱨᱮᱫᱚ ᱪᱮᱫ ᱦᱩᱭ ᱞᱮᱱᱟ? ᱤᱥᱚᱨ ᱵᱟᱵᱟ ᱫᱚ ᱞᱟᱦᱟ ᱨᱮᱜᱮᱭ ᱢᱮᱛᱟ ᱠᱚ ᱠᱟᱱ ᱛᱟᱦᱮᱱᱟ, "ᱱᱚᱣᱟ ᱫᱷᱟᱹᱨᱛᱤ ᱫᱚ ᱠᱟᱹᱭ ᱛᱮ ᱯᱮᱨᱮᱡ ᱮᱱᱟ, ᱤᱧ ᱫᱚ ᱱᱚᱣᱟ ᱫᱷᱟᱹᱨᱛᱤ ᱫᱚ ᱰᱩᱵᱟᱹ ᱫᱟᱜ ᱛᱮᱧ ᱱᱟᱥᱟᱣ ᱞᱟᱹᱜᱤᱫ ᱛᱮ, ᱢᱟ ᱟᱯᱮᱭᱟᱜ ᱢᱚᱱ ᱠᱚᱫᱚ ᱟᱹᱪᱩᱨ ᱛᱟᱯᱮ, ᱯᱷᱮᱨᱟᱣ ᱛᱟᱯᱮ᱾" ᱞᱟᱦᱟ ᱠᱷᱚᱱ ᱜᱮ ᱩᱱᱤ ᱫᱚ ᱪᱟᱦᱟᱣᱱᱟ ᱥᱮ ᱞᱟᱹᱭ ᱟᱹᱜᱩ ᱠᱚ ᱠᱟᱱ ᱛᱟᱦᱮᱱᱟ, ᱢᱮᱱᱠᱷᱟᱱ ᱚᱠᱚᱭ ᱜᱮ ᱚᱱᱟ ᱫᱚ ᱵᱟᱠᱚ ᱢᱮᱫ ᱞᱩᱛᱩᱨ ᱟᱫᱟ᱾ ᱟᱹᱰᱤ ᱦᱟᱞᱠᱟ, ᱟᱹᱰᱤ ᱨᱟᱣᱟᱞ ᱠᱚ ᱩᱱᱠᱩ ᱫᱚᱠᱚ ᱵᱩᱡᱷᱟᱹᱣ ᱞᱮᱫᱟ᱾ ᱢᱮᱱᱠᱷᱟᱱ ᱮᱠᱮᱱ ᱢᱤᱫ ᱦᱚᱲ ᱵᱚᱱ ᱧᱟᱢᱮ ᱠᱟᱱᱟ ᱵᱟᱭᱵᱮᱞ ᱨᱮ, ᱩᱱᱤ ᱫᱚ ᱚᱠᱚᱭ ᱠᱟᱱᱟᱭ? ᱱᱚᱦᱟ ᱠᱟᱱᱟᱭ᱾ ᱩᱱᱤ ᱱᱚᱦᱟ ᱦᱟᱲᱟᱢ ᱫᱚ ᱤᱥᱚᱨ ᱵᱚᱛᱚᱨ ᱦᱚᱲᱮ ᱦᱚᱭ ᱛᱟᱦᱮᱸ ᱠᱟᱱᱟ, ᱟᱨ ᱟᱡ ᱨᱮᱱ ᱜᱷᱟᱨᱚᱸᱡᱽ ᱨᱮᱱ ᱠᱚ, ᱩᱱᱠᱩ ᱫᱚ ᱪᱤᱠᱟ ᱤᱥᱚᱨ ᱫᱮᱣᱟ ᱥᱮᱣᱟ ᱨᱮ, ᱤᱥᱚᱨ ᱵᱷᱚᱠᱛᱤ ᱨᱮ ᱟᱹᱰᱤ ᱡᱟᱢᱟᱲ ᱠᱚ ᱛᱟᱦᱮᱸ ᱠᱟᱱᱟ᱾ ᱟᱨ ᱚᱱᱟᱛᱮ ᱱᱚᱦᱟ ᱫᱚᱭ ᱢᱮᱛᱟ ᱫᱮᱭᱟ, "ᱢᱟ ᱱᱚᱦᱟ, ᱟᱢ ᱫᱚ ᱪᱟᱞᱟᱜ ᱢᱮ ᱵᱩᱨᱩ ᱨᱮ ᱟᱨ ᱞᱟᱹᱣᱠᱟᱹ ᱵᱮᱱᱟᱣ ᱢᱮ᱾" ᱟᱨ ᱩᱱᱤ ᱱᱚᱦᱟ ᱦᱚᱸ, ᱩᱱᱤ ᱫᱚ ᱤᱥᱚᱨᱟᱜ ᱠᱟᱛᱷᱟᱭ ᱞᱟᱹᱭ ᱡᱟᱹᱦᱤᱨ ᱠᱚ ᱠᱟᱱ ᱛᱟᱦᱮᱱᱟ᱾ ᱢᱮᱱᱠᱷᱟᱱ ᱛᱤᱨᱮ ᱩᱱᱤ ᱫᱚᱭ ᱢᱮᱛᱟ ᱠᱚ ᱠᱟᱱ ᱛᱟᱦᱮᱱᱟ, ᱩᱱᱨᱮ ᱩᱱᱤ ᱫᱚᱠᱚ ᱱᱤᱥᱲᱟᱹᱣ ᱠᱮᱫᱮᱭᱟ, ᱞᱟᱸᱫᱟ ᱟᱫᱮᱭᱟ ᱠᱚ᱾ ᱢᱮᱛᱟᱭ ᱠᱟᱱᱟ ᱠᱚ, "ᱟᱢ ᱫᱚᱢ ᱪᱤᱠᱟᱹᱭᱮᱱᱟ? ᱟᱣᱩᱴ ᱚᱯᱷ ᱢᱟᱭᱤᱱᱰ", ᱚᱱᱠᱟᱭ ᱢᱮᱛᱟᱭ ᱠᱟᱱᱟ, "ᱟᱢ ᱫᱚᱢ ᱯᱟᱜᱽᱞᱟᱭᱮᱱᱟ ᱥᱮ ᱪᱮᱫ? ᱦᱮᱸ? ᱪᱮᱠᱟ ᱵᱩᱨᱩ ᱨᱮ ᱞᱟᱹᱣᱠᱟᱹ ᱫᱚᱠᱚ ᱵᱮᱱᱟᱣᱟ? ᱟᱨ ᱪᱮᱫᱠᱟ ᱟᱢ ᱫᱚ, ᱪᱮᱠᱟ ᱤᱥᱚᱨ ᱫᱚ ᱟᱢ ᱛᱩᱞᱩᱡ ᱜᱮ ᱠᱷᱟᱹᱞᱤ ᱜᱟᱯᱟᱞ ᱢᱟᱨᱟᱣ ᱠᱟᱱᱟ, ᱟᱞᱮ ᱠᱚ ᱛᱩᱞᱩᱡ ᱫᱚ ᱵᱟᱝ?" ᱩᱱᱤ ᱫᱚ ᱟᱭᱢᱟ ᱞᱮᱠᱟᱱ ᱠᱟᱛᱷᱟ ᱠᱚ ᱢᱮᱛᱟᱣ ᱫᱮᱭᱟ, ᱟᱭᱢᱟ ᱠᱟᱛᱷᱟ, ᱱᱮᱸᱜᱷᱟᱣ ᱠᱟᱛᱷᱟ, ᱱᱤᱥᱲᱟᱹᱣ ᱠᱟᱛᱷᱟ ᱠᱚ ᱢᱮᱛᱟ ᱫᱮᱭᱟ᱾ ᱢᱮᱱᱠᱷᱟᱱ ᱚᱠᱚᱭ ᱜᱮ ᱵᱟᱠᱚ ᱟᱸᱡᱚᱢ ᱞᱮᱫᱟ, ᱵᱟᱠᱚ ᱟᱛᱟᱝ ᱞᱮᱫᱟ᱾ ᱢᱩᱪᱟᱹᱫ ᱫᱤᱱ ᱨᱮ ᱛᱤᱱᱨᱮ ᱩᱱᱤ ᱫᱚ ᱞᱟᱹᱣᱠᱟᱹᱭ ᱵᱮᱱᱟᱣ ᱥᱟᱹᱛ ᱠᱮᱫᱟ, ᱤᱥᱚᱨ ᱵᱟᱵᱟᱭ ᱢᱮᱛᱟ ᱫᱮᱭᱟ, "ᱤᱧ ᱫᱚ ᱱᱤᱛᱚᱜ ᱫᱚ ᱥᱮᱨᱢᱟ ᱠᱷᱚᱱ ᱫᱟᱜ ᱤᱧ ᱠᱩᱞᱮᱫ ᱠᱟᱱᱟ᱾" ᱟᱨ ᱵᱟᱭᱵᱮᱞ ᱵᱚᱱ ᱧᱟᱢᱮᱫ ᱠᱟᱱᱟ, ᱡᱮᱱᱮᱥᱤᱥ 6 ᱦᱟᱹᱴᱤᱧ ᱨᱮᱭᱟᱜ ᱞᱟᱛᱟᱨ ᱥᱮᱫ ᱵᱚᱱ ᱧᱟᱢᱮᱫ ᱠᱟᱱᱟ, ᱰᱩᱵᱟᱹ ᱫᱟᱜ ᱛᱮ ᱥᱟᱱᱟᱢ ᱛᱤᱱᱟᱹᱜ ᱟᱭᱟᱜ ᱛᱤ ᱛᱮ ᱵᱮᱱᱟᱣ ᱞᱮᱫ ᱠᱚᱫᱚᱭ, ᱢᱤᱫ ᱠᱮ ᱢᱤᱫ ᱩᱱᱤ ᱫᱚᱭ ᱪᱤᱠᱟ ᱠᱮᱫ ᱠᱚᱣᱟ, ᱱᱚᱣᱟ ᱫᱷᱟᱹᱨᱛᱤ ᱠᱷᱚᱱᱮ ᱢᱚᱦᱚᱨ ᱢᱮᱴᱟᱣ ᱠᱮᱫ ᱠᱚᱣᱟ᱾ ᱮᱠᱮᱱ ᱱᱚᱦᱟ ᱜᱷᱟᱨᱚᱸᱡᱽ ᱨᱮᱱ ᱠᱚ ᱵᱟᱧᱪᱟᱣᱱᱟ, ᱟᱨ ᱢᱤᱢᱤᱫ ᱱᱚᱦᱟ ᱚᱠᱚᱭ ᱢᱮᱛᱟᱫᱮ ᱛᱟᱦᱮᱸᱫ, ᱩᱱᱠᱩ ᱡᱤᱵᱚ ᱡᱚᱱᱛᱩ ᱠᱚ᱾ ᱚᱱᱟᱛᱮ ᱛᱮᱦᱮᱧ ᱟᱵᱚ ᱠᱚᱦᱚᱸ ᱤᱥᱚᱨ ᱵᱟᱵᱟᱭ ᱪᱟᱦᱟᱣᱱᱟᱭ ᱢᱮᱛᱟᱵᱚᱱ ᱠᱟᱱᱟ, ᱚᱱᱟᱛᱮ ᱡᱮᱥᱟᱭᱟᱭ ᱢᱮᱛᱟᱵᱚᱱ ᱠᱟᱱᱟ, "ᱵᱮᱨᱮᱫ ᱯᱮ, ᱡᱷᱟᱞᱠᱟᱣ ᱯᱮ, ᱢᱟᱨᱥᱟᱞᱚᱜ ᱯᱮ᱾" ᱛᱮᱦᱮᱧ ᱜᱤᱛᱤᱡ ᱟᱠᱟᱱ ᱥᱚᱢᱚᱭ ᱫᱚ ᱵᱟᱝ ᱠᱟᱱᱟ, ᱫᱩᱞᱟᱹᱲᱤᱭᱟᱹ ᱵᱚᱭᱦᱟ ᱢᱤᱥᱨᱟ ᱠᱚ᱾ ᱥᱚᱥᱛᱚᱨ ᱨᱮ ᱚᱱᱟᱛᱮ ᱢᱮᱱᱮᱫ ᱠᱟᱱᱟ, ᱱᱤᱛᱚᱜ ᱫᱚ ᱩᱱᱨᱮ ᱱᱚᱦᱟᱭ ᱢᱮᱛᱟᱫᱮ ᱛᱟᱦᱮᱱᱟ, "ᱤᱧ ᱫᱚ ᱰᱩᱵᱟᱹ ᱫᱟᱜ ᱛᱮᱫᱚ ᱛᱤᱥ ᱨᱮᱦᱚᱸ ᱱᱚᱣᱟ ᱫᱷᱟᱹᱨᱛᱤ ᱫᱚ ᱵᱟᱹᱧ ᱱᱚᱥᱴᱚᱭᱟ᱾" ᱩᱱᱤ ᱫᱚ ᱠᱤᱨᱭᱟᱹ ᱠᱟᱛᱷᱟ, ᱜᱚᱜ ᱠᱟᱛᱷᱟᱭ ᱢᱮᱛᱟᱫᱮ ᱛᱟᱦᱮᱱᱟ᱾ ᱚᱱᱟᱛᱮ ᱱᱤᱛᱚᱜ ᱪᱮᱫ ᱢᱮᱱᱟ? ᱩᱱᱤ ᱫᱚ ᱱᱚᱣᱟ ᱫᱷᱟᱹᱨᱛᱤ ᱛᱮᱫᱚ ᱟᱭᱢᱟ ᱞᱮᱠᱟᱱ ᱨᱩᱣᱟᱹ ᱦᱟᱹᱥᱩ, ᱟᱭᱢᱟ ᱞᱮᱠᱟᱱ ᱵᱤᱢᱟᱨ ᱟᱡᱟᱨ, ᱟᱭᱢᱟ ᱞᱮᱠᱟᱱ ᱠᱟᱨᱚᱱ ᱞᱮᱠᱟᱛᱮ ᱩᱱᱤ ᱫᱚ ᱱᱚᱣᱟ ᱫᱷᱟᱹᱨᱛᱤ ᱨᱮᱱ ᱢᱟᱱᱣᱟ ᱠᱚᱫᱚᱭ ᱱᱚᱥᱴᱚ ᱠᱚᱣᱟ᱾ ᱫᱷᱟᱹᱨᱛᱤ ᱞᱟᱲᱟᱣ ᱞᱮᱠᱟᱛᱮ, ᱵᱤᱢᱟᱨ ᱟᱡᱟᱨ ᱞᱮᱠᱟᱛᱮ ᱛᱮᱦᱮᱧ ᱠᱳᱨᱳᱱᱟ ᱵᱤᱢᱟᱨ ᱫᱚ ᱚᱠᱚᱭ ᱜᱮ ᱵᱟᱵᱚᱱ ᱵᱟᱰᱟᱭ ᱠᱟᱱ ᱛᱟᱦᱮᱱᱟ᱾ ᱧᱩᱛᱩᱢ ᱢᱟ ᱟᱹᱰᱤ ᱢᱚᱡᱽ, ᱠᱳᱨᱳᱱᱟ, ᱦᱮᱸ? ᱛᱤᱱᱟᱹᱜ ᱢᱚᱡᱽ ᱠᱳᱨᱳᱱᱟ, ᱢᱮᱱᱠᱷᱟᱱ ᱱᱚᱣᱟ ᱠᱚ ᱠᱷᱟᱛᱟᱨᱱᱟᱠ ᱟᱨᱦᱚᱸ ᱢᱤᱫᱴᱮᱡ ᱫᱚ ᱦᱤᱡᱩᱜ ᱠᱟᱱᱟ ᱱᱟᱦᱟᱜ᱾ ᱛᱚᱵᱮ ᱵᱚᱱ ᱧᱮᱞ ᱠᱮᱭᱟ, ᱱᱚᱣᱟ ᱵᱟᱭᱵᱮᱞ ᱫᱚ ᱟᱹᱣᱲᱤᱭᱟᱜ ᱫᱚ ᱵᱟᱭ ᱢᱮᱛᱟ ᱵᱚᱱ ᱠᱟᱱᱟ, ᱵᱟᱭᱵᱮᱞ ᱫᱚ ᱟᱹᱣᱲᱤᱭᱟᱜ ᱫᱚ ᱵᱟᱭ ᱞᱟᱹᱭ ᱟᱵᱚᱱ ᱠᱟᱱᱟ᱾ ᱚᱱᱟᱛᱮ ᱫᱮᱞᱟ ᱛᱤᱦᱤᱧ ᱟᱵᱚ ᱫᱚ ᱪᱤᱠᱟ ᱡᱟᱹᱨᱩᱲ ᱛᱟᱵᱚᱱᱟ? ᱵᱮᱨᱮᱫᱚᱜ ᱡᱟᱹᱨᱩᱲ ᱛᱟᱵᱚᱱᱟ, ᱟᱨ ᱛᱟᱲᱟᱢ ᱡᱟᱹᱨᱩᱲ ᱛᱟᱵᱚᱱᱟ, ᱠᱟᱹᱢᱤ ᱡᱟᱹᱨᱩᱲ ᱛᱟᱵᱚᱱᱟ, ᱤᱥᱚᱨᱟᱜ ᱠᱟᱹᱢᱤ ᱡᱟᱹᱨᱩᱲ ᱛᱟᱵᱚᱱᱟ᱾ ᱟᱵᱚᱨᱮᱱ ᱟᱰᱮ ᱯᱟᱥᱮ ᱨᱮᱱ ᱵᱚᱭᱦᱟ ᱠᱚ ᱞᱟᱹᱭ ᱡᱟᱹᱨᱩᱲ ᱛᱟᱵᱚᱱᱟ, ᱠᱟᱨᱚᱱ ᱢᱩᱪᱟᱹᱫ ᱦᱤᱞᱳᱜ ᱟᱵᱚ ᱫᱚ ᱪᱮᱫ ᱦᱩᱭᱩᱜ ᱛᱟᱵᱚᱱᱟ? ᱵᱤᱪᱟᱹᱨ ᱦᱩᱭᱩᱜ ᱛᱟᱵᱚᱱᱟ᱾ ᱩᱱᱤ ᱱᱳᱦᱟ ᱪᱮᱫ ᱞᱮᱠᱟᱭ ᱵᱤᱪᱟᱹᱨ ᱦᱚᱪᱚᱭᱮᱱ, ᱱᱳᱦᱟ ᱟᱨ ᱥᱟᱨᱮᱡ ᱠᱚ᱾ ᱛᱚᱵᱮ ᱛᱮᱦᱮᱧ ᱟᱵᱚ ᱱᱚᱣᱟ ᱟᱞᱚᱵᱚᱱ ᱦᱩᱫᱤᱥᱟ, ᱦᱚ, ᱤᱧ ᱨᱮᱱ ᱵᱟᱵᱟ ᱛᱟᱹᱠᱤᱱ ᱠᱤᱱ ᱜᱤᱨᱡᱟᱹᱜ ᱠᱟᱱᱟ, ᱤᱧ ᱫᱚ ᱵᱟᱹᱧ ᱜᱤᱨᱡᱟᱹ ᱨᱮᱦᱚᱸ ᱴᱷᱤᱠ ᱜᱮᱭᱟ᱾ ᱤᱧ ᱨᱮᱱ ᱜᱚᱜᱚ ᱵᱟᱵᱟ ᱛᱟᱹᱠᱤᱱ ᱯᱨᱳᱜᱨᱟᱢ ᱠᱤᱱ ᱪᱟᱞᱟᱜ ᱠᱟᱱᱟ, ᱤᱧ ᱫᱚ ᱵᱟᱹᱧ ᱜᱤᱨᱡᱟᱹ, ᱵᱟᱹᱧ ᱪᱟᱞᱟᱜ ᱨᱮᱦᱚᱸ ᱴᱷᱤᱠ ᱜᱮᱭᱟ᱾ ᱚᱱᱟ ᱫᱚ ᱚᱱᱠᱟ ᱫᱚ ᱵᱟᱝ ᱠᱟᱱᱟ᱾ ᱛᱮᱦᱮᱧ ᱡᱩᱫᱤ ᱟᱢ ᱨᱮᱱ ᱜᱤᱫᱽᱨᱟᱹ ᱥᱠᱩᱞᱮ ᱯᱟᱲᱦᱟᱜ ᱠᱟᱱ ᱠᱷᱟᱱ, ᱟᱢ ᱵᱟᱵᱟ ᱯᱟᱲᱦᱟᱣ ᱠᱟᱛᱮ ᱟᱢ ᱨᱮᱱ ᱜᱤᱫᱽᱨᱟᱹ ᱫᱚ ᱵᱟᱭ ᱯᱟᱥᱮᱭᱟ, ᱚᱠᱚᱭᱴᱟᱜ ᱯᱨᱤᱱᱥᱤᱯᱟᱞ, ᱚᱠᱚᱭᱴᱟᱜ ᱰᱟᱭᱨᱮᱠᱴᱚᱨ ᱦᱚᱸ᱾ ᱩᱱᱤ ᱜᱤᱫᱽᱨᱟᱹ ᱟᱡ ᱠᱷᱩᱫ ᱛᱮ ᱯᱟᱲᱦᱟᱣ ᱦᱩᱭᱩᱜ ᱛᱟᱭᱟ, ᱠᱩᱲ ᱯᱟᱲ ᱠᱷᱟᱴᱟᱣ ᱦᱩᱭᱩᱜ ᱛᱟᱭᱟ, ᱢᱮᱢᱳᱨᱟᱭᱤᱡᱽ ᱦᱩᱭᱩᱜ ᱛᱟᱭᱟ, ᱟᱨ ᱛᱚᱵᱮ ᱟᱱᱛᱮ ᱩᱱᱤ ᱫᱚ ᱯᱷᱟᱥᱴ ᱰᱤᱵᱤᱡᱚᱱ ᱮ ᱧᱟᱢᱟ, ᱥᱮ ᱩᱱᱤ ᱫᱚ ᱞᱮᱴᱟᱨ ᱮ ᱧᱟᱢᱟ, ᱥᱮ ᱩᱱᱤ ᱫᱚ ᱥᱴᱟᱨ ᱢᱟᱨᱠ ᱮ ᱧᱟᱢᱟ, ᱟᱨ ᱚᱱᱠᱟᱛᱮ ᱩᱱᱤ ᱫᱚ ᱢᱚᱡᱽ ᱵᱮᱥᱴ ᱥᱴᱩᱰᱮᱱᱴ ᱮ ᱦᱩᱭᱩᱜᱼᱟ ᱢᱮᱱᱛᱮ ᱚᱱᱟ ᱫᱚᱭ ᱞᱮᱠᱷᱟᱜᱼᱟ᱾ ᱚᱱᱠᱟ ᱠᱟᱱ ᱜᱮᱭᱟ ᱛᱮᱦᱮᱧ ᱟᱵᱚ ᱫᱚ ᱥᱮᱨᱢᱟ ᱡᱤᱭᱚᱱ ᱨᱮ ᱟᱵᱚ ᱵᱚᱱ ᱧᱟᱢ ᱞᱟᱹᱜᱤᱫ ᱛᱮ ᱟᱵᱚ ᱫᱚ ᱪᱤᱠᱟᱹᱭ ᱡᱟᱹᱨᱩᱲ ᱛᱟᱵᱚᱱᱟ? ᱠᱚᱭ ᱡᱚᱝ ᱨᱮ ᱟᱵᱚ ᱡᱟᱢᱟᱨ ᱛᱟᱦᱮᱱ ᱡᱟᱹᱨᱩᱲ ᱛᱟᱵᱚᱱᱟ, ᱵᱤᱥᱣᱟᱥ ᱡᱤᱵᱚᱱ ᱨᱮ, ᱯᱟᱹᱛᱭᱟᱹᱣ ᱡᱤᱵᱚᱱ ᱨᱮ, ᱟᱨ ᱚᱱᱠᱟᱛᱮ ᱟᱵᱚ ᱫᱚ ᱤᱥᱚᱨᱟᱜ ᱦᱩᱠᱩᱢ ᱞᱮᱠᱟᱛᱮ ᱟᱵᱚ ᱫᱚ ᱪᱟᱞᱟᱜ ᱡᱟᱹᱨᱩᱲ ᱛᱟᱵᱚᱱᱟ᱾ ᱛᱚᱵᱮ ᱚᱱᱟ ᱢᱩᱪᱟᱹᱫ ᱨᱮ ᱟᱵᱚ ᱫᱚ ᱪᱮᱫ ᱦᱩᱭᱩᱜ ᱛᱟᱵᱚᱱᱟ? ᱟᱵᱚ ᱫᱚ ᱵᱤᱪᱟᱹᱨ ᱦᱩᱭᱩᱜᱼᱟ᱾ ᱡᱩᱫᱤ ᱵᱷᱟᱹᱜᱤ ᱵᱚᱱ ᱠᱟᱹᱢᱤ ᱟᱠᱟᱫ ᱠᱷᱟᱱ, ᱟᱵᱚ ᱫᱚ ᱤᱥᱚᱨ ᱵᱟᱵᱟ ᱟᱭᱟᱜ ᱛᱤ ᱛᱮ ᱟᱵᱚ ᱫᱚ ᱪᱤᱠᱟ ᱵᱚᱱᱟ? ᱟᱵᱚ ᱫᱚ ᱥᱤᱨᱳᱯᱷᱟᱭ ᱮᱢᱟ ᱵᱚᱱᱟ, ᱥᱤᱨᱳᱯᱷᱟᱭ ᱮᱢᱟ ᱵᱚᱱᱟ᱾ ᱟᱨ ᱡᱩᱫᱤ ᱟᱵᱚ ᱡᱩᱫᱤ ᱵᱟᱹᱲᱤᱡ ᱵᱚᱱ ᱠᱟᱹᱢᱤ ᱠᱷᱟᱱ, ᱩᱱᱤ ᱵᱤᱨᱩᱫᱷ ᱨᱮ ᱟᱵᱚ ᱵᱚᱱ ᱵᱟᱰᱟᱭ ᱜᱮᱭᱟ, ᱚᱱᱟ ᱫᱚ ᱚᱠᱟᱨᱮ ᱵᱚᱱ ᱪᱟᱞᱟᱜᱼᱟ? ᱦᱟᱱᱮ ᱡᱟᱭᱡᱩᱜᱽ ᱚᱠᱟᱨᱮ ᱡᱩᱞᱩᱜ ᱠᱟᱱ ᱥᱮᱸᱜᱮᱞ ᱨᱮ᱾ ᱚᱱᱟᱛᱮ ᱫᱮᱞᱟ ᱛᱮᱦᱮᱧ ᱱᱚᱣᱟ ᱚᱠᱟᱴᱟᱜ ᱢᱟᱨᱟᱝ ᱫᱤᱱ ᱵᱚᱱ ᱟᱛᱟᱝ ᱫᱟᱨᱟᱢᱮᱫ ᱠᱟᱱ, ᱛᱮᱦᱮᱧ ᱱᱚᱣᱟ ᱢᱟᱨᱟᱝ ᱫᱤᱱ ᱟᱛᱟᱝ ᱫᱟᱨᱟᱢ ᱫᱚ ᱱᱚᱣᱟ ᱜᱮ, ᱛᱮᱦᱮᱧ ᱩᱱᱤ ᱤᱥᱚᱨ ᱵᱟᱵᱟ ᱚᱠᱟᱴᱟᱜ ᱡᱟᱱᱟᱢᱮᱱ ᱥᱮ ᱡᱟᱱᱟᱢ ᱟᱠᱟᱱ, ᱚᱠᱟᱴᱟᱜ ᱫᱚ ᱵᱮᱛᱞᱮᱦᱮᱢ ᱱᱚᱜᱚᱨ ᱨᱮ, ᱫᱟᱹᱣᱩᱫ ᱱᱟᱝᱜᱽᱨᱟᱦᱟ ᱨᱮ, ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ, ᱩᱱᱤ ᱦᱚᱸ ᱫᱮᱞᱟ ᱟᱵᱚᱣᱟᱜ ᱚᱱᱛᱚᱨ ᱨᱮᱵᱚᱱ ᱟᱛᱟᱝ ᱮᱢᱟ, ᱟᱵᱚᱣᱟᱜ ᱚᱱᱛᱚᱨ ᱵᱚᱱ ᱡᱷᱤᱡ ᱟᱭ ᱢᱟ, ᱟᱨ ᱟᱵᱚᱣᱟᱜ ᱚᱱᱛᱚᱨ ᱨᱮᱵᱚᱱ ᱟᱵᱚ ᱵᱚᱱ ᱫᱮᱞᱟᱣᱟᱭ ᱢᱟ, ᱟᱨ ᱚᱱᱠᱟᱛᱮ ᱟᱵᱚ ᱵᱚᱱ ᱱᱚᱣᱟ ᱚᱱᱛᱚᱨ ᱨᱮᱵᱚᱱ ᱡᱟᱱᱟᱢ ᱦᱚᱪᱚᱭᱮ ᱢᱟ᱾ ᱛᱤᱱᱨᱮ ᱡᱤᱥᱩ ᱢᱟᱹᱥᱤ ᱟᱵᱚᱣᱟᱜ ᱚᱱᱛᱚᱨ ᱨᱮ ᱡᱟᱱᱟᱢᱚᱜᱼᱟ, ᱛᱚᱵᱮ ᱚᱱᱟ ᱨᱟᱹᱥᱠᱟᱹ ᱫᱚ ᱵᱤᱱ ᱢᱩᱪᱟᱹᱫ ᱜᱮᱭᱟ᱾ ᱚᱱᱟ ᱨᱟᱹᱥᱠᱟᱹ ᱫᱚ ᱵᱟᱵᱚᱱ ᱥᱟᱢᱵᱲᱟᱣ ᱫᱟᱲᱮᱭᱟᱜᱼᱟ, ᱠᱟᱨᱚᱱ ᱚᱱᱟ ᱦᱚᱲᱢᱚ ᱡᱤᱣᱤ ᱫᱚ ᱱᱚᱥᱴᱚᱜᱼᱟ, ᱢᱮᱱᱠᱷᱟᱱ ᱟᱵᱚᱣᱟᱜ ᱚᱠᱟᱴᱟᱜ ᱵᱷᱤᱛᱨᱤ ᱨᱮ ᱟᱛᱢᱟ ᱢᱮᱱᱟᱜᱼᱟ, ᱱᱚᱣᱟ ᱫᱚ ᱛᱤᱥ ᱨᱮᱦᱚᱸ ᱵᱟᱝ ᱱᱚᱥᱴᱚᱜ ᱛᱟᱵᱚᱱᱟ᱾ ᱚᱱᱟᱛᱮ ᱛᱮᱦᱮᱧ ᱢᱤᱫᱴᱮᱡ ᱟᱹᱰᱤ ᱞᱟᱹᱴᱩ ᱦᱚᱲᱮ ᱢᱮᱱ ᱞᱮᱫᱟ, ᱚᱱᱟ ᱨᱚᱲ ᱠᱟᱛᱮ ᱢᱩᱪᱟᱹᱫ ᱮᱫ ᱛᱟᱵᱚᱱᱟ᱾ ᱵᱟᱰᱟᱭ ᱜᱮᱭᱟᱵᱚᱱ ᱵᱟᱝ ᱡᱚᱛᱚ ᱦᱚᱲ ᱜᱮ ᱴᱟᱭᱴᱟᱱᱤᱠ ᱵᱚᱱ ᱟᱸᱡᱚᱢ ᱠᱟᱜ ᱜᱮᱭᱟ, ᱴᱟᱭᱴᱟᱱᱤᱠ ᱡᱟᱦᱟᱡᱽ ᱟᱸᱡᱚᱢ ᱠᱟᱜ ᱵᱚᱱ? ᱛᱤᱱᱟᱹᱜ ᱦᱚᱲ ᱵᱚᱱ ᱟᱸᱡᱚᱢ ᱠᱟᱜ ᱴᱟᱭᱴᱟᱱᱤᱠ ᱡᱟᱦᱟᱡᱽ? ᱡᱟᱹᱥᱛᱤ ᱠᱟᱛᱮ ᱯᱟᱲᱦᱟᱜ ᱠᱚᱲᱟ ᱠᱩᱲᱤ ᱠᱚ ᱵᱟᱰᱟᱭᱟ᱾ ᱴᱟᱭᱴᱟᱱᱤᱠ ᱡᱟᱦᱟᱡᱽ ᱚᱠᱚᱭᱴᱟᱜ ᱵᱮᱱᱟᱣ ᱞᱮᱫ, ᱩᱱᱤᱭ ᱢᱮᱱ ᱠᱮᱫᱟ, "ᱱᱩᱱ ᱢᱟᱨᱟᱝ ᱡᱟᱦᱟᱡᱽ ᱤᱧ ᱵᱮᱱᱟᱣ ᱠᱮᱫᱟ, ᱫᱷᱟᱹᱨᱛᱤ ᱨᱮ ᱡᱚᱛᱚ ᱠᱷᱚᱱ ᱞᱟᱹᱴᱩ ᱞᱟᱹᱣᱠᱟᱹ, ᱱᱚᱣᱟ ᱫᱚ ᱡᱟᱦᱟᱸ ᱛᱤᱱᱟᱹᱜ ᱰᱩᱵᱟᱹ ᱫᱟᱜ ᱦᱤᱡᱩᱜ ᱨᱮᱦᱚᱸ ᱪᱤᱞᱤ ᱜᱮ ᱵᱟᱭ ᱩᱱᱩᱢ ᱫᱟᱲᱮᱭᱟᱜᱼᱟ᱾ ᱤᱵᱷᱮᱱ ᱤᱥᱥᱚᱨᱮ ᱦᱤᱡᱩᱜ ᱨᱮᱦᱚᱸ ᱱᱚᱣᱟ ᱡᱟᱦᱟᱡᱽ ᱫᱚ ᱵᱟᱭ ᱩᱱᱩᱢ ᱫᱟᱲᱮᱭᱟᱜᱼᱟ᱾" ᱛᱚ ᱪᱮᱫ ᱪᱤᱠᱟᱹᱭᱮᱱᱟ? ᱟᱢᱮᱨᱤᱠᱟ ᱠᱷᱚᱱ ᱚᱸᱰᱮ ᱡᱟᱨᱢᱟᱱ ᱫᱤᱥᱚᱢ ᱛᱮ ᱪᱟᱞᱟᱜ ᱠᱟᱱ ᱛᱟᱦᱮᱱᱟ ᱚᱱᱟ ᱡᱟᱦᱟᱡᱽ ᱫᱚ᱾ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ, ᱚᱠᱟ ᱫᱚ ᱮᱠᱫᱚᱢ ᱡᱟᱞᱟᱯᱩᱨᱤ ᱨᱮ, ᱟᱴᱞᱟᱱᱴᱤᱠ ᱢᱚᱦᱟᱥᱟᱜᱚᱨ ᱨᱮ᱾ ᱚᱱᱟ ᱪᱤᱠᱟᱹᱭᱮᱱᱟ? ᱟᱹᱰᱤ ᱢᱟᱨᱟᱝ ᱢᱤᱫᱴᱮᱡ ᱮᱠᱟᱞ ᱚᱱᱟ ᱟᱭᱤᱥ ᱨᱮᱭᱟᱜ ᱵᱩᱨᱩ ᱵᱮᱱᱟᱣ ᱠᱟᱱ ᱛᱟᱦᱮᱱᱟ, ᱮᱠᱟᱞ ᱛᱮ ᱠᱮᱴᱮᱡ ᱜᱮ ᱟᱭᱤᱥ᱾ ᱚᱱᱟᱨᱮ ᱪᱤᱠᱟᱹᱭᱮᱱᱟ? ᱚᱱᱟ ᱫᱚ ᱴᱷᱚᱠᱠᱚᱨ ᱮᱱᱟ᱾ ᱚᱱᱟ ᱴᱷᱚᱠᱠᱚᱨ ᱮᱱ ᱠᱷᱟᱱ ᱚᱱᱟ ᱪᱤᱠᱟᱹᱭᱮᱱᱟ? ᱚᱱᱟ ᱫᱚ ᱮᱠᱟᱞ ᱛᱮ ᱠᱩᱴᱨᱟᱹᱭᱮᱱᱟ᱾ ᱟᱨ ᱚᱱᱟ ᱨᱮᱠᱚ ᱛᱟᱦᱮᱸ ᱠᱟᱱᱟ ᱢᱳᱨ ᱫᱮᱱ 15,000 ᱦᱚᱲ ᱠᱚ ᱛᱟᱦᱮᱸ ᱠᱟᱱᱟ, 15,000 ᱦᱚᱲ ᱠᱷᱚᱱ ᱰᱷᱮᱨ ᱠᱚ ᱛᱟᱦᱮᱸ ᱠᱟᱱᱟ᱾ ᱠᱟᱨᱚᱱ ᱚᱸᱰᱮ ᱥᱩᱭᱢᱤᱝ ᱯᱩᱞ ᱢᱮᱱᱟᱜᱼᱟ, ᱯᱷᱩᱴᱵᱚᱞ ᱜᱨᱟᱣᱩᱱᱰ ᱢᱮᱱᱟᱜᱼᱟ, ᱥᱤᱱᱮᱢᱟ ᱦᱚᱞ ᱢᱮᱱᱟᱜᱼᱟ, ᱵᱟᱡᱟᱨ ᱢᱮᱱᱟᱜᱼᱟ, ᱡᱚᱛᱚ ᱞᱮᱠᱟᱱᱟᱜ ᱢᱮᱱᱟᱜᱼᱟ᱾ ᱠᱟᱨᱚᱱ ᱚᱱᱟ ᱫᱚ 6 ᱢᱟᱥ, ᱚᱠᱟ ᱫᱚ ᱢᱤᱫ ᱵᱚᱪᱷᱚᱨ ᱡᱳᱲᱟ ᱚᱸᱰᱮ ᱠᱚ ᱡᱚᱢ ᱧᱩ ᱡᱚᱛᱚ ᱞᱮᱠᱟᱱᱟᱜ, ᱥᱠᱩᱞ ᱠᱚ ᱢᱮᱱᱟᱜᱼᱟ, ᱠᱚᱞᱮᱡᱽ ᱠᱚ ᱢᱮᱱᱟᱜᱼᱟ, ᱡᱚᱛᱚ᱾ ᱛᱚ ᱪᱮᱫ ᱪᱤᱠᱟᱹᱭᱮᱱᱟ? ᱚᱱᱟ ᱞᱟᱹᱣᱠᱟᱹ ᱫᱚ ᱨᱟᱹᱯᱩᱫ ᱮᱱᱟ ᱛᱟᱞᱟᱨᱮ᱾ ᱟᱨ ᱚᱸᱰᱮ ᱛᱤᱱᱟᱹᱜ ᱠᱚ ᱛᱟᱦᱮᱸ ᱠᱟᱱ, ᱥᱟᱱᱟᱢ ᱠᱚ ᱩᱱᱩᱢ ᱜᱚᱡ ᱮᱱᱟ᱾ ᱮᱠᱮᱱ 1500 ᱦᱚᱲ ᱠᱚ ᱵᱟᱧᱪᱟᱣ ᱮᱱᱟ᱾ ᱟᱨ ᱴᱟᱭᱴᱟᱱᱤᱠ ᱚᱱᱟ ᱯᱷᱤᱞᱢ ᱯᱮ ᱧᱮᱞ ᱟᱠᱟᱫ ᱠᱷᱟᱱ, ᱩᱱᱠᱩ ᱫᱚᱠᱚ ᱪᱤᱠᱟᱹᱭᱮᱫ ᱠᱟᱱ ᱛᱟᱦᱮᱱᱟ, ᱩᱱᱠᱩ 1500 ᱦᱚᱲ ᱫᱚ ᱤᱥᱥᱚᱨ ᱠᱚ ᱥᱟᱨᱦᱟᱣ ᱥᱮᱨᱮᱧ ᱮᱫ ᱠᱟᱱ ᱛᱟᱦᱮᱱᱟ, "Nearer my God to thee", ᱚᱱᱟ ᱠᱚ ᱥᱮᱨᱮᱧᱮᱫ ᱠᱟᱱ ᱛᱟᱦᱮᱱᱟ᱾ ᱛᱮᱦᱮᱧ ᱟᱵᱚᱣᱟᱜ ᱥᱮᱨᱮᱧ ᱯᱩᱛᱷᱤ ᱠᱚᱨᱮ ᱚᱱᱟ ᱠᱚ ᱢᱮᱱᱟᱜ ᱛᱟᱵᱚᱱᱟ᱾ ᱦᱮᱸ, ᱢᱟᱱᱮ ᱤᱥᱥᱚᱨ ᱫᱚ ᱟᱵᱚ ᱥᱩᱨ ᱨᱮ ᱢᱮᱱᱟᱭᱟ ᱢᱮᱱᱛᱮ ᱚᱱᱟ ᱥᱮᱨᱮᱧ ᱫᱚ᱾ ᱛᱚ ᱧᱮᱞ ᱠᱮᱭᱟ ᱵᱚᱱ, ᱩᱱ ᱢᱟᱨᱟᱝ ᱡᱩᱫᱤ ᱩᱱᱤ ᱵᱮᱱᱟᱣᱤᱡ ᱚᱱᱟᱭ ᱢᱮᱱ ᱞᱮᱫᱟ ᱩᱱᱟᱹᱜ ᱛᱟᱜᱽᱲᱟ ᱛᱮ, ᱢᱮᱱᱠᱷᱟᱱ ᱤᱥᱥᱚᱨ ᱥᱟᱢᱟᱝ ᱨᱮ ᱚᱱᱟ ᱪᱤᱠᱟᱹᱭᱮᱱᱟ? ᱚᱸᱰᱮᱭ ᱨᱟᱹᱯᱩᱫ ᱠᱮᱫᱟ᱾ ᱚᱱᱟᱛᱮ ᱢᱟᱛᱷᱟᱭ ᱨᱮ ᱚᱞ ᱟᱠᱟᱱᱟ, ᱟᱢ ᱡᱩᱫᱤ ᱜᱚᱴᱟ ᱫᱷᱟᱹᱨᱛᱤᱢ ᱦᱟᱢᱮᱴ ᱠᱷᱟᱱ ᱟᱨ ᱟᱢᱟᱜ ᱟᱛᱢᱟ ᱡᱩᱫᱤᱢ ᱱᱚᱥᱴᱚ ᱞᱮᱠᱷᱟᱱ, ᱛᱚᱵᱮ ᱯᱚᱨᱦᱚ ᱫᱚ ᱪᱮᱫ ᱦᱩᱭᱮᱱ ᱛᱟᱢᱟ? ᱦᱮᱸ, ᱱᱮᱵᱩᱠᱟᱫᱱᱮᱡᱟᱨ ᱨᱟᱡᱟ ᱵᱚᱱ ᱵᱟᱰᱟᱭ ᱜᱮᱭᱟ, ᱵᱮᱵᱤᱞᱳᱱ ᱨᱟᱡᱟ ᱨᱮ ᱢᱟᱨᱟᱝ ᱞᱟᱹᱴᱩ ᱨᱟᱡᱟᱭ ᱛᱟᱦᱮᱸ ᱠᱟᱱᱟ᱾ ᱦᱮᱸ, ᱟᱡ ᱪᱮᱫ ᱦᱩᱠᱩᱢᱟ, ᱪᱮᱫ ᱟᱫᱮᱥᱟ, ᱚᱱᱟ ᱜᱮ ᱦᱩᱭᱩᱜ ᱠᱟᱱ ᱛᱟᱦᱮᱱᱟ᱾ ᱢᱮᱱᱠᱷᱟᱱ ᱢᱩᱪᱟᱹᱫ ᱨᱮ ᱥᱮᱫᱨᱟᱠ, ᱟᱵᱮᱫ, ᱢᱮᱥᱟᱠ, ᱩᱱᱠᱩ ᱫᱟᱱᱤᱭᱮᱞ ᱠᱚ ᱥᱟᱢᱟᱝ ᱨᱮ ᱪᱮᱫ ᱦᱩᱭᱮᱱ ᱛᱟᱭᱟ? ᱜᱩᱱᱴᱷᱤ ᱩᱠᱷᱲᱩᱢ ᱦᱩᱭᱮᱱ ᱛᱟᱭᱟ, ᱜᱷᱟᱥ ᱡᱚᱡᱚᱢ ᱦᱩᱭᱮᱱ ᱛᱟᱭᱟ, ᱟᱭᱟᱜ ᱢᱚᱪᱟ ᱛᱮ ᱟᱸᱜᱚᱪ ᱦᱩᱭᱮᱱ ᱛᱟᱭᱟ᱾ ᱫᱟᱱᱤᱭᱮᱞ ᱠᱚᱨᱮᱱ ᱤᱥᱥᱚᱨ ᱫᱚ ᱢᱟᱨᱟᱝ ᱤᱥᱥᱚᱨ ᱠᱟᱱᱟᱭ, ᱫᱟᱲᱮᱭᱟᱱ ᱤᱥᱥᱚᱨ ᱠᱟᱱᱟᱭ, ᱡᱳᱨᱟᱱ ᱤᱥᱥᱚᱨ ᱠᱟᱱᱟᱭ᱾ ᱩᱱᱤ ᱥᱟᱢᱟᱝ ᱨᱮᱫᱚ ᱚᱠᱚᱭ ᱜᱮ ᱢᱟᱱᱣᱟ ᱵᱟᱭ ᱛᱤᱸᱜᱩ ᱫᱟᱲᱮᱭᱟᱜᱼᱟ᱾ ᱟᱨ ᱱᱩᱠᱩ ᱵᱤᱨᱩᱫᱷ ᱛᱮ ᱡᱟᱦᱟᱸᱭ ᱜᱮ ᱨᱚᱲ, ᱩᱱᱤ ᱜᱮ ᱢᱟᱜ ᱜᱚᱡ ᱦᱚᱪᱚ ᱟᱨ ᱡᱮᱨᱮᱫ ᱦᱚᱪᱚᱜᱼᱟ, ᱩᱱᱠᱩ ᱫᱚᱠᱚ ᱥᱟᱱᱟᱢ ᱠᱚ ᱱᱚᱥᱴᱚ ᱦᱚᱪᱚᱜᱼᱟ᱾ ᱛᱚᱵᱮ ᱧᱮᱞ ᱠᱮᱭᱟ ᱵᱚᱱ, ᱮᱱᱟᱝ ᱵᱚᱱ ᱯᱟᱲᱦᱟᱣ ᱠᱮᱫᱟ, ᱢᱤᱫ ᱠᱮ ᱢᱤᱫ ᱜᱩᱱᱴᱷᱤ ᱠᱷᱩᱲᱩᱢᱟ, ᱢᱤᱫ ᱠᱮ ᱢᱤᱫ ᱩᱱᱠᱩ ᱢᱚᱪᱟᱛᱮ ᱠᱚ ᱟᱸᱜᱚᱪᱟ᱾ ᱚᱱᱟᱛᱮ ᱫᱮᱞᱟ ᱛᱮᱦᱮᱧ ᱟᱵᱚ ᱥᱟᱱᱟᱢ ᱠᱚ ᱱᱤᱭᱟᱹ ᱚᱠᱛᱮ ᱨᱮ ᱟᱵᱚ ᱤᱥᱚᱨ ᱵᱚᱱ ᱥᱟᱨᱦᱟᱣᱮᱭᱟ᱾ ᱛᱮᱦᱮᱧ ᱟᱯᱮ ᱥᱟᱱᱟᱢ ᱠᱚ ᱤᱧ ᱦᱚᱸ ᱥᱟᱨᱦᱟᱣ ᱤᱧ ᱮᱢᱟ ᱯᱮ ᱠᱟᱱᱟ, ᱠᱟᱨᱚᱱ ᱟᱹᱰᱤ ᱫᱷᱳᱨᱡᱚ ᱠᱟᱛᱮ ᱮᱛᱚᱦᱚᱵ ᱠᱷᱚᱱ ᱢᱩᱪᱟᱹᱫ ᱦᱟᱹᱵᱤᱡ ᱟᱯᱮ ᱯᱮ ᱫᱩᱲᱩᱵ ᱮᱱᱟ, ᱟᱸᱡᱚᱢ ᱠᱮᱫᱟ ᱯᱮ ᱤᱥᱚᱨᱟᱜ ᱠᱟᱛᱷᱟ᱾ ᱟᱨ ᱛᱮᱦᱮᱧ ᱪᱮᱫ ᱞᱮᱠᱟ ᱤᱥᱚᱨᱟᱜ ᱠᱟᱛᱷᱟ ᱵᱚᱱ ᱟᱸᱡᱚᱢ ᱠᱮᱫ, ᱡᱤᱥᱩ ᱢᱟᱹᱥᱤ ᱚᱠᱟᱨᱮ ᱡᱟᱱᱟᱢ ᱞᱮᱱ ᱵᱮᱛᱞᱮᱦᱮᱢ ᱱᱚᱜᱚᱨ ᱨᱮ, ᱚᱸᱰᱮ ᱫᱚ ᱵᱟᱝ, ᱛᱮᱦᱮᱧ ᱟᱵᱚᱣᱟᱜ ᱚᱱᱛᱚᱨ ᱨᱮ ᱡᱟᱱᱟᱢᱚᱜ ᱡᱟᱹᱨᱩᱲ ᱢᱮᱱᱟᱜᱼᱟ᱾ ᱟᱨ ᱩᱱᱤ ᱡᱤᱥᱩ ᱢᱟᱹᱥᱤ ᱟᱵᱚᱣᱟᱜ ᱚᱱᱛᱚᱨ ᱨᱮ ᱡᱩᱫᱤ ᱡᱟᱱᱟᱢ ᱞᱮᱱᱠᱷᱟᱱ, ᱟᱵᱚ ᱫᱚ ᱱᱚᱝᱠᱟ ᱫᱩᱠ ᱥᱮ ᱟᱵᱚ ᱱᱚᱝᱠᱟ ᱢᱤᱨᱞᱩᱝ ᱥᱮ ᱱᱚᱝᱠᱟ ᱟᱵᱚ ᱪᱤᱱᱛᱟᱹ ᱵᱷᱟᱵᱽᱱᱟ ᱫᱚ ᱵᱟᱵᱚᱱ ᱛᱟᱦᱮᱱᱟ᱾ ᱟᱵᱚᱣᱟᱜ ᱨᱟᱹᱥᱠᱟᱹ ᱫᱚ ᱮᱠᱫᱚᱢ ᱛᱮ ᱥᱟᱨᱮᱲᱚᱜ ᱛᱟᱵᱚᱱᱟ᱾ ᱟᱨ ᱤᱥᱚᱨ ᱫᱚ ᱟᱵᱚ ᱫᱚ ᱡᱟᱦᱟᱸ ᱨᱮᱜᱮ ᱵᱚᱱ ᱥᱟᱨᱦᱟᱣ ᱫᱟᱲᱮᱭᱟᱭᱟ᱾ ᱚᱱᱟᱛᱮ ᱫᱮᱞᱟ ᱛᱮᱦᱮᱧ ᱱᱤᱭᱟᱹ ᱥᱚᱢᱚᱭ ᱨᱮ ᱟᱵᱚ ᱡᱚᱛᱚ ᱠᱚᱵᱚᱱ ᱵᱮᱨᱮᱫᱼᱟ, ᱡᱚᱛᱚ ᱠᱚᱵᱚᱱ ᱛᱤᱸᱜᱩᱜᱼᱟ ᱟᱨ ᱢᱤᱫᱴᱮᱡ ᱤᱧ ᱢᱟᱨᱟᱝ ᱫᱤᱱ ᱧᱩᱛᱩᱢ ᱛᱮᱧ ᱥᱮᱨᱮᱧ ᱛᱟᱵᱚᱱᱟ᱾ ᱟᱨ ᱡᱚᱛᱚ ᱠᱚᱵᱚᱱ ᱥᱮᱨᱮᱧᱟ ᱟᱨ ᱚᱱᱠᱟᱛᱮ ᱤᱥᱚᱨ ᱵᱚᱱ ᱥᱟᱨᱦᱟᱣᱮᱭᱟ᱾